ᱫᱚ ᱱᱚᱣᱟ ᱥᱟᱜᱮᱱ ᱯᱤᱲ ᱨᱮᱱ ᱯᱟᱨᱜᱟᱱᱟ᱾ ᱟᱨ ᱱᱮᱥᱟᱜ ᱯᱤᱲ ᱟᱹᱨᱩ ᱯᱷᱮᱨᱟᱣ ᱫᱚ ᱟᱵᱚ ᱥᱟᱹᱨᱤ ᱫᱷᱚᱨᱚᱢ ᱨᱮᱱᱟᱜ ᱟᱹᱱ ᱟᱹᱨᱤ ᱞᱮᱠᱟᱛᱮ ᱟᱹᱰᱤ ᱡᱟᱸᱠ ᱡᱚᱢᱚᱠ ᱥᱟᱺᱦᱤᱡ ᱦᱩᱭ ᱯᱟᱨᱚᱢᱮᱱᱟ᱾ ᱪᱮᱫᱟᱜ ᱵᱟᱝᱢᱟ ᱱᱚᱣᱟ ᱥᱟᱹᱜᱩᱱ ᱠᱟᱹᱢᱤ ᱦᱚᱨᱟ ᱨᱮ ᱥᱟᱱᱟᱢ ᱢᱟᱹᱡᱷᱤ ᱢᱟᱯᱟᱡᱤ ᱟᱨ ᱢᱟᱹᱡᱷᱤ ᱠᱚᱨᱮᱱ ᱦᱟᱹᱠᱨᱟᱹᱜ ᱫᱟᱯᱟᱞ ᱦᱚᱱ ᱠᱚ ᱦᱚᱯᱚᱱ ᱠᱚ ᱥᱮᱴᱮᱨ ᱠᱚ ᱛᱟᱦᱮᱸ ᱠᱟᱱᱟ᱾ ᱟᱨᱦᱚᱸ ᱥᱮᱴᱮᱨ ᱠᱚ ᱛᱟᱦᱮᱸ ᱠᱟᱱᱟ ᱡᱮᱞᱟ ᱯᱟᱨᱜᱟᱱᱟ, ᱢᱩᱞᱩᱠ ᱯᱟᱨᱜᱟᱱᱟ ᱟᱨ ᱮᱭᱟᱭ ᱜᱚᱴᱮᱱ ᱯᱤᱲ ᱨᱮᱱ ᱯᱤᱲ ᱯᱟᱨᱜᱟᱱᱟ ᱵᱟᱵᱟ ᱛᱟᱠᱚ᱾ ᱟᱨ ᱱᱩᱠᱩ ᱟᱛᱟᱝ ᱫᱟᱨᱟᱢ ᱞᱟᱹᱜᱤᱫ ᱥᱮᱴᱮᱨ ᱠᱚ ᱛᱟᱦᱮᱸ ᱠᱟᱱᱟ ᱥᱟᱨᱡᱚᱢᱰᱤ ᱟᱛᱩ ᱨᱮᱱ ᱨᱩᱥᱤᱠᱟ ᱨᱩᱥᱤᱠᱤᱭᱟᱹ ᱠᱚ᱾ ᱟᱨ ᱱᱚᱣᱟ ᱛᱟᱭᱚᱢ ᱮᱛᱚᱦᱚᱵ ᱮᱱᱟ ᱥᱟᱱᱟᱢ ᱢᱟᱹᱡᱷᱤ ᱢᱟᱯᱟᱡᱤ ᱠᱟᱛᱮ ᱯᱤᱲ ᱠᱩᱢᱩᱴ ᱵᱟᱪᱷᱱᱟᱣ ᱠᱟᱹᱢᱤ ᱦᱚᱨᱟ᱾ ᱟᱨ ᱱᱚᱣᱟ ᱵᱟᱪᱷᱱᱟᱣ ᱨᱮ ᱤᱧ ᱜᱮ ᱫᱚᱥᱟᱨ ᱜᱷᱟᱴ ᱛᱮᱠᱚ ᱪᱷᱟᱹᱴᱭᱟᱹᱨ ᱥᱟᱹᱨᱤ ᱠᱤᱫᱤᱧᱟ᱾ ᱤᱧᱟᱹᱜ ᱧᱩᱛᱩᱢ ᱯᱟᱨᱜᱟᱱᱟ ᱥᱩᱥᱟᱹᱨ ᱢᱩᱨᱢᱩ᱾ ᱟᱫᱚ ᱠᱷᱟᱱ ᱢᱩᱞᱩᱠ ᱯᱟᱨᱜᱟᱱᱟ ᱤᱧ ᱥᱟᱶᱛᱮ ᱥᱟᱯᱟᱵ ᱛᱤᱠᱚ ᱥᱟᱱᱟᱢ ᱠᱚ ᱥᱟᱥᱟᱝ ᱯᱟᱹᱧᱪᱤ ᱛᱮᱭ ᱫᱟᱲᱦᱤ ᱠᱮᱫ ᱞᱮᱭᱟ᱾ ᱱᱚᱣᱟ ᱛᱟᱭᱚᱢ ᱥᱮᱴᱮᱨ ᱟᱠᱟᱱ ᱥᱟᱱᱟᱢ ᱠᱚ ᱡᱚᱨ ᱛᱤ ᱛᱷᱟᱭᱚ ᱠᱟᱛᱮ ᱨᱟᱹᱥᱠᱟᱹ ᱠᱚ ᱥᱚᱫᱚᱨ ᱠᱮᱫᱟ᱾ ᱱᱚᱛᱮ ᱨᱟᱹᱥᱠᱟᱹ ᱛᱮ ᱞᱟᱠᱪᱟᱨ ᱨᱮᱱᱟᱜ ᱛᱩᱢᱫᱟᱹᱜ ᱴᱟᱢᱟᱠ, ᱡᱷᱟᱹᱭ ᱠᱚᱨᱛᱟᱞ, ᱛᱤᱨᱭᱳ ᱵᱟᱱᱟᱢ, ᱥᱟᱠᱣᱟ ᱥᱟᱰᱮᱭᱮᱱᱟ᱾ ᱟᱨ ᱨᱩᱥᱤᱠᱟ ᱨᱩᱥᱤᱠᱤᱭᱟᱹ ᱠᱚᱣᱟᱜ ᱵᱟᱦᱟ ᱮᱱᱮᱡ ᱥᱮᱨᱮᱧ ᱛᱟᱞᱟᱛᱮ ᱱᱮᱥᱟᱜ ᱯᱤᱲ ᱟᱹᱨᱩ ᱯᱷᱮᱨᱟᱣ ᱠᱟᱹᱢᱤ ᱫᱚ ᱥᱟᱨ ᱥᱟᱹᱜᱩᱱ ᱟᱠᱟᱱᱟ, ᱥᱟᱹᱨᱤ ᱥᱟᱹᱜᱩᱱ ᱟᱠᱟᱱᱟ᱾ ᱥᱟᱨ ᱥᱟᱹᱜᱩᱱ ᱫᱚ ᱵᱟᱝᱟ ᱯᱟᱨᱜᱟᱱᱟ ᱵᱟᱵᱟ, ᱥᱟᱨ ᱥᱟᱹᱜᱩᱱ ᱫᱚ ᱵᱟᱝᱟ, ᱚᱥᱟᱹᱜᱩᱱ ᱟᱠᱟᱱᱟ᱾ ᱮᱠᱮᱵᱟᱨᱮ ᱡᱚᱡᱚ ᱴᱟᱢ ᱠᱟᱴᱟ ᱠᱩᱨ ᱩᱛᱟᱹᱨ ᱟᱠᱟᱱᱟ, ᱢᱟᱱᱮ ᱠᱟᱹᱡ ᱠᱟᱹᱡ ᱡᱚᱡᱚ᱾ ᱮᱭ ᱵᱟᱹᱵᱩ, ᱟᱢ ᱫᱚ ᱚᱠᱚᱭ ᱠᱟᱱᱟᱢ? ᱟᱨ ᱚᱠᱟ ᱠᱷᱚᱱᱮᱢ ᱦᱮᱡ ᱟᱠᱟᱱᱟ? ᱚ, ᱤᱧ ᱫᱚ ᱦᱟᱱᱟ ᱡᱚᱡᱚᱰᱤ ᱟᱹᱛᱩ ᱨᱮᱱ ᱠᱟᱹᱱᱟᱹᱧ᱾ ᱟᱨ ᱥᱟᱛᱟᱢ ᱛᱟᱢ ᱫᱚ ᱪᱮᱫ ᱛᱟᱢ? ᱥᱟᱛᱟᱢ ᱛᱟᱢ ᱫᱚ ᱪᱮᱫ? ᱟᱪᱪᱷᱟ ᱛᱚ ᱯᱟᱨᱜᱟᱱᱟ ᱵᱟᱵᱟ, ᱤᱧ ᱫᱚ ᱪᱮᱫ ᱵᱟᱢ ᱧᱮᱞ ᱩᱨᱩᱢᱤᱧ ᱠᱟᱱᱛᱮ? ᱦᱮᱸ? ᱦᱟᱱᱮ ᱪᱟᱞᱟᱣᱮᱱ ᱥᱮᱨᱢᱟ 15 ᱟᱥᱟᱲ, 30 ᱡᱩᱱ, ᱦᱩᱞ ᱢᱟᱦᱟ ᱦᱤᱞᱳᱜ ᱟᱞᱮ ᱟᱹᱛᱩ ᱛᱮᱞᱮ ᱱᱮᱣᱛᱟ ᱟᱹᱜᱩ ᱞᱮᱫ ᱢᱮᱭᱟ᱾ ᱦᱮᱸ᱾ ᱟᱨ ᱵᱩᱜᱤ ᱛᱮᱢ ᱜᱟᱞᱚᱪ ᱠᱮᱫ, ᱢᱟᱱᱮᱢ ᱵᱷᱟᱥᱚᱱ ᱠᱮᱫᱟ ᱯᱟᱨᱜᱟᱱᱟ ᱵᱟᱵᱟ᱾ ᱚ᱾ ᱩᱱ ᱨᱮᱜᱮ ᱛᱚ ᱤᱧ ᱫᱩᱧ ᱩᱨᱩᱢ ᱟᱠᱟᱫ ᱢᱮᱭᱟ᱾ ᱟᱨ ᱟᱢ ᱠᱷᱟᱱ ᱫᱚ ᱤᱧ ᱫᱚ ᱪᱮᱫ ᱵᱟᱢ ᱧᱮᱞ ᱩᱨᱩᱢᱤᱧ ᱠᱟᱱᱟ? ᱯᱟᱨᱜᱟᱱᱟ ᱵᱟᱵᱟ, ᱡᱚᱡᱚ ᱫᱚ ᱮᱠᱮᱵᱟᱨᱮ ᱡᱚᱡᱚ ᱜᱮ ᱛᱟᱦᱮᱱᱟ᱾ ᱟᱪᱪᱷᱟ, ᱛᱟᱦᱞᱮ ᱟᱢ ᱫᱚ ᱪᱮᱫ ᱞᱟᱹᱜᱤᱫ ᱮᱢ ᱦᱮᱡ ᱟᱠᱟᱱᱟ? ᱚᱱᱟ ᱠᱟᱛᱮ ᱞᱟᱹᱭ ᱢᱮᱥᱮ ᱢᱟᱥᱮ᱾ ᱦᱳᱭ ᱯᱟᱨᱜᱟᱱᱟ ᱵᱟᱵᱟ, ᱤᱧ ᱫᱚ ᱱᱚᱣᱟ ᱞᱟᱹᱭ ᱛᱤᱧ ᱦᱮᱡ ᱟᱠᱟᱱᱟ ᱡᱮ ᱟᱞᱮ ᱟᱹᱛᱩ ᱨᱮᱱ ᱨᱮᱝᱴᱟ ᱠᱤᱥᱠᱩ ᱨᱮᱱ ᱦᱚᱯᱚᱱ ᱮᱨᱟ ᱵᱟᱯᱞᱟ ᱠᱟᱹᱢᱤ ᱥᱟᱹᱦᱤᱡᱩᱦᱤ ᱮᱱᱟ᱾ ᱦᱮᱸ᱾ ᱩᱱᱨᱮ ᱟᱞᱮᱨᱮᱱ ᱢᱟᱹᱡᱷᱤ ᱵᱟᱵᱟ ᱨᱩᱯᱚᱥᱨᱤ ᱯᱷᱚᱨᱚᱢ ᱨᱮ ᱵᱟᱭ ᱥᱳᱭ ᱟᱠᱟᱫᱼᱟ᱾ ᱪᱮᱫ ᱵᱟᱭ ᱥᱳᱭ ᱠᱟᱫᱟ? ᱦᱳᱭ ᱯᱟᱨᱜᱟᱱᱟ ᱵᱟᱵᱟ, ᱵᱟᱭ ᱥᱳᱭ ᱟᱠᱟᱫᱼᱟ᱾ ᱢᱟᱥᱮ ᱯᱟᱨᱜᱟᱱᱟ ᱵᱟᱵᱟ, ᱵᱩᱡᱷᱟᱹᱣ ᱵᱮᱱ, ᱱᱚᱣᱟ ᱫᱚ ᱮᱠᱮᱵᱟᱨᱮ ᱡᱚᱡᱚ ᱴᱟᱢᱠᱟ ᱴᱟᱠᱩᱨ ᱩᱛᱟᱹᱨ ᱟᱠᱟᱱ ᱫᱚ᱾ ᱢᱟ ᱮᱱᱠᱷᱟᱱ ᱢᱟᱹᱡᱷᱤ ᱵᱟᱵᱟ, ᱯᱟᱨᱜᱟᱱᱟ ᱵᱟᱵᱟ, ᱤᱧ ᱫᱩᱧ ᱦᱤᱡᱩᱜ ᱠᱟᱱᱟ᱾ ᱟᱨ ᱦᱮᱸ, ᱱᱚᱣᱟ ᱠᱟᱛᱷᱟ ᱠᱚᱫᱚ ᱟᱹᱰᱤ ᱞᱚᱜᱚᱱᱮᱢ ᱥᱤᱜᱤᱞ ᱥᱚᱦᱞᱮ ᱠᱟᱛᱟᱞᱮᱭᱟ, ᱦᱳᱭ ᱥᱮ? ᱴᱷᱤᱠᱟᱹᱱ ᱜᱮᱭᱟ᱾ ᱳᱦ, ᱢᱟᱹᱡᱷᱤ ᱫᱚ ᱟᱛᱳ ᱨᱮᱱ ᱢᱟ ᱥᱟᱱᱟᱢ ᱠᱚᱨᱮᱱ ᱢᱟᱹᱡᱷᱤ, ᱢᱮᱱᱠᱷᱟᱱ ᱱᱤᱛ ᱥᱤᱠᱠᱷᱤᱛᱚ ᱥᱚᱥᱚᱱᱚᱜ ᱟᱹᱨᱩ ᱯᱷᱮᱨᱟᱣ ᱡᱩᱜᱽ ᱨᱮᱦᱚᱸ ᱫᱚᱞ ᱵᱟᱫᱚᱞ ᱪᱮᱫ ᱨᱮ ᱪᱤᱠᱟᱹᱭᱮᱱᱟ? ᱵᱟᱝᱟ, ᱱᱚᱣᱟ ᱠᱚᱫᱚ ᱞᱚᱜᱚᱱ ᱥᱩᱫᱷᱟᱹᱨ ᱥᱩᱥᱟᱹᱨ ᱠᱟᱜ ᱜᱮ ᱞᱟᱜᱟᱣ ᱤᱧᱟᱹ᱾ ᱪᱮᱫᱟᱜ ᱥᱮ ᱟᱛᱳ ᱚᱲᱟᱜ ᱱᱟᱯᱟᱭ ᱵᱟᱝ ᱛᱟᱦᱮᱱ ᱠᱷᱟᱱ ᱫᱤᱥᱚᱢ ᱫᱩᱱᱤᱭᱟᱹ ᱛᱤᱥ ᱦᱚᱸ ᱱᱟᱯᱟᱭ ᱵᱟᱝ ᱛᱟᱦᱮᱸ ᱫᱟᱲᱮᱭᱟᱜᱼᱟ᱾ ᱟᱛᱳ ᱚᱲᱟᱜ ᱜᱮ ᱥᱟᱶᱛᱟ ᱨᱮᱱᱟᱜ ᱵᱷᱤᱛ, ᱟᱨ ᱱᱚᱣᱟ ᱵᱷᱤᱛ ᱠᱮᱴᱮᱡ ᱫᱚᱦᱚ ᱨᱮᱱᱟᱜ ᱞᱟᱹᱠᱛᱤ ᱦᱮᱱᱟᱜ ᱟᱠᱟᱫᱟ᱾ ᱦᱮᱸ, ᱦᱮᱸ, ᱤᱧ ᱫᱚ ᱞᱚᱜᱚᱱᱤᱧ ᱥᱟᱹᱛ ᱥᱟᱯᱲᱟᱜᱼᱟ᱾ ᱟᱨ ᱚᱱᱮ ᱡᱚᱡᱚᱰᱤ ᱨᱮᱱᱟᱜ ᱵᱷᱮᱜᱮᱫ, ᱚᱱᱟ ᱠᱚ ᱥᱟᱫᱚᱨᱤᱧ ᱥᱩᱫᱷᱟᱹᱨ ᱥᱩᱥᱟᱹᱨᱟ᱾ ᱦᱮᱸ, ᱦᱮᱸ, ᱞᱚᱜᱚᱱᱤᱧ ᱥᱟᱹᱛ ᱥᱟᱯᱲᱟᱣ ᱞᱮᱱ ᱜᱮ᱾ ᱟᱨ ᱥᱟᱹᱛ ᱥᱟᱯᱲᱟᱣ ᱠᱟᱛᱮ ᱚᱱᱟ ᱠᱚ ᱰᱷᱤᱞ ᱟᱠᱟᱱ ᱠᱷᱟᱢ ᱠᱷᱩᱱᱴᱤ ᱤᱧ ᱫᱚᱧ ᱜᱟᱫᱟ ᱩᱨᱤᱡ ᱞᱮᱜᱮ᱾ ᱚᱠᱟ ᱨᱮᱱᱟᱜ ᱠᱷᱟᱢ ᱠᱷᱩᱱᱴᱤ ᱫᱚᱢ ᱜᱟᱫᱟ ᱩᱨᱤᱡ ᱞᱟᱹᱜᱤᱫ? ᱵᱤᱴᱤ ᱟᱯᱟᱛ, ᱟᱢᱟᱜ ᱚᱲᱟᱜ ᱨᱮᱱᱟᱜ ᱠᱷᱟᱢ ᱠᱷᱩᱱᱴᱤ ᱢᱟᱲᱟᱝ ᱜᱟᱫᱟ ᱩᱨᱤᱡ ᱢᱮ, ᱵᱩᱡᱷᱟᱹᱣ ᱠᱮᱫᱟᱢ? ᱦᱮᱸ, ᱚᱲᱟᱜ ᱨᱮᱱᱟᱜ ᱠᱷᱟᱢ ᱠᱷᱩᱱᱴᱤᱧ ᱜᱟᱫᱟ ᱩᱨᱤᱡᱟ? ᱱᱚᱣᱟ ᱫᱚ ᱚᱠᱟ ᱚᱠᱛᱚ ᱨᱮᱱᱟᱜ ᱵᱷᱮᱱᱛᱟ ᱠᱟᱛᱷᱟᱢ ᱞᱟᱹᱭ ᱠᱮᱫᱟ ᱵᱤᱴᱤ ᱮᱸᱜᱟᱛ? ᱛᱤᱱᱟᱹᱜ ᱥᱟᱹᱨᱤᱭᱟ ᱥᱮ ᱠᱷᱟᱹᱞᱤᱭᱟ, ᱱᱚᱣᱟ ᱦᱚᱸ ᱵᱩᱡᱷᱟᱹᱣ ᱞᱟᱜᱟᱣ ᱢᱮᱭᱟ᱾ ᱤᱧ ᱵᱩᱡᱷᱟᱹᱣ ᱫᱚ ᱵᱟᱝ ᱞᱟᱜᱟᱣ ᱟᱠᱟᱫ ᱢᱮᱭᱟ ᱵᱤᱴᱤ ᱟᱯᱟᱛ᱾ ᱢᱮᱛᱟᱢ ᱠᱟᱹᱱᱟᱹᱧ, ᱱᱚᱝᱠᱟᱱ ᱯᱟᱨᱜᱟᱱᱟ ᱠᱟᱹᱢᱤ ᱠᱚᱫᱚ ᱵᱟᱹᱜᱤ ᱠᱟᱜ ᱢᱮ᱾ ᱱᱚᱜᱼᱚᱭ ᱧᱮᱞ ᱢᱮᱥᱮ, ᱚᱲᱟᱜ ᱫᱩᱣᱟᱹᱨ, ᱰᱟᱹᱦᱤ ᱴᱟᱺᱰᱤ, ᱚᱠᱟ ᱨᱮᱦᱚᱸ ᱪᱮᱫ ᱜᱮ ᱵᱟᱝ ᱠᱟᱹᱢᱤᱜ ᱠᱟᱱᱟ᱾ ᱟᱢ ᱫᱚ ᱠᱷᱟᱹᱞᱤ ᱫᱟᱬᱟᱱ ᱟᱨ ᱫᱟᱬᱟᱱ, ᱡᱚᱢ ᱧᱩ ᱠᱟᱛᱮ ᱜᱤᱛᱤᱡ ᱡᱤᱨᱟᱹᱣ ᱦᱚᱸ ᱵᱟᱹᱱᱩᱜ ᱟᱠᱟᱫ ᱛᱟᱢᱟ᱾ ᱱᱚᱣᱟ ᱤᱧᱟᱹᱜ ᱠᱟᱛᱷᱟ ᱦᱚᱸ ᱛᱚ ᱵᱩᱡᱷᱟᱹᱣ ᱞᱟᱜᱟᱣ ᱢᱮᱭᱟ᱾ ᱵᱤᱴᱤ ᱮᱸᱜᱟᱛ, ᱤᱧ ᱫᱚ ᱵᱩᱡᱷᱟᱹᱣ ᱠᱟᱛᱮ ᱜᱮ ᱱᱚᱝᱠᱟᱱ ᱠᱟᱹᱢᱤ ᱦᱚᱨᱟ ᱨᱮ ᱯᱟᱹᱣᱲᱤᱧ ᱞᱟᱦᱟᱣ ᱟᱠᱟᱫᱟ᱾ ᱤᱧ ᱫᱚ ᱥᱟᱶᱛᱟ ᱨᱮᱱ ᱞᱟᱹᱣᱲᱤᱭᱟ, ᱚᱜᱚᱢ ᱫᱚᱨᱭᱟ ᱨᱮ ᱩᱠᱩᱞ ᱰᱩᱵᱩᱞᱚᱜ ᱠᱟᱱ ᱥᱟᱶᱛᱟᱧ ᱚᱣᱟᱨ ᱨᱟᱠᱟᱵᱟ᱾ ᱵᱤᱴᱤ ᱟᱯᱟᱛ, ᱟᱯᱮ ᱞᱮᱠᱟᱱ ᱠᱩᱪᱤᱛ ᱢᱚᱱᱮᱭᱟ ᱯᱟᱨᱜᱟᱱᱟ ᱛᱮᱫ ᱫᱚ ᱛᱤᱥ ᱦᱚᱸ ᱥᱟᱶᱛᱟ ᱫᱚ ᱵᱟᱝ ᱢᱟᱨᱥᱟᱞᱚᱜᱼᱟ᱾ ᱚᱱᱟᱛᱤᱧ ᱢᱮᱛᱟᱢ ᱠᱟᱱᱟ, ᱯᱟᱨᱜᱟᱱᱟ ᱠᱟᱛᱮ ᱠᱷᱚᱨᱚᱪ ᱵᱮᱜᱚᱨ ᱪᱮᱫ ᱦᱚᱸ ᱚᱨᱡᱚᱱ ᱵᱟᱹᱱᱩᱜ ᱟᱠᱟᱫ ᱛᱟᱢᱟ᱾ ᱚᱱᱟ ᱵᱟᱫᱟᱞ ᱨᱟᱡᱽᱱᱤᱛᱤ ᱨᱮ ᱱᱮᱛᱟᱢ ᱦᱩᱭ ᱞᱮᱱᱠᱷᱟᱱ ᱴᱟᱠᱟᱢ ᱨᱳᱡᱽᱜᱟᱨ ᱠᱮᱭᱟ, ᱴᱟᱠᱟ, ᱟᱨ ᱢᱟᱹᱱ ᱥᱚᱱᱢᱟᱱ ᱦᱚᱸᱢ ᱧᱟᱢ ᱠᱮᱭᱟ᱾ ᱵᱤᱴᱤ ᱮᱸᱜᱟᱛ, ᱨᱟᱡᱽᱱᱤᱛᱤ ᱨᱮᱱᱟᱜ ᱠᱟᱛᱷᱟ ᱫᱚ ᱤᱧ ᱫᱚ ᱟᱞᱚᱢ ᱞᱟᱹᱭᱟᱹᱧᱟᱹ᱾ ᱚᱱᱠᱟᱱ ᱢᱟᱹᱱ ᱥᱚᱱᱢᱟᱱ ᱨᱮᱱᱟᱜ ᱤᱧᱟᱹᱜ ᱞᱟᱹᱠᱛᱤ ᱵᱟᱹᱱᱩᱜ ᱟᱠᱟᱫᱟ᱾ ᱟᱨ ᱚᱱᱟ ᱠᱚ ᱯᱟᱯ ᱨᱮᱱᱟᱜ ᱴᱟᱠᱟ ᱫᱚ ᱤᱧ ᱫᱚ ᱚᱦᱚᱧ ᱡᱚᱢ ᱦᱟᱡᱟᱢ ᱠᱮᱭᱟ᱾ ᱱᱚᱣᱟ ᱫᱚ ᱵᱩᱡᱷᱟᱹᱣ ᱠᱟᱜ ᱢᱮ ᱵᱤᱴᱤ ᱮᱸᱜᱟᱛ, ᱨᱟᱡᱽᱱᱤᱛᱤ ᱫᱚ ᱮᱲᱮ ᱠᱟᱛᱷᱟ ᱵᱟᱢ ᱞᱟᱹᱭ ᱞᱮᱠᱷᱟᱱ ᱛᱤᱥ ᱦᱚᱸ ᱱᱮᱛᱟ ᱵᱟᱢ ᱦᱩᱭ ᱫᱟᱲᱮᱭᱟᱜᱼᱟ᱾ ᱟᱨ ᱩᱱᱠᱩ ᱫᱤᱠᱩ ᱨᱟᱡᱽᱱᱤᱛᱤᱵᱤᱫ ᱠᱚ ᱟᱵᱚ ᱠᱚ ᱵᱟᱝ ᱠᱚ ᱡᱩᱢᱤᱫ ᱦᱚᱪᱚ ᱟᱵᱚᱱ ᱠᱟᱱᱟ, ᱮᱠᱮᱞ ᱠᱚ ᱪᱷᱤᱛᱤᱨ ᱵᱤᱛᱤᱨ ᱪᱟᱵᱟᱭᱮᱫ ᱵᱚᱱᱟ᱾ ᱛᱟᱦᱞᱮ ᱯᱟᱨᱜᱟᱱᱟ ᱠᱟᱛᱮ ᱫᱚ ᱪᱮᱫ ᱫᱚᱢ ᱪᱤᱠᱟᱹ ᱠᱮᱫᱟ? ᱢᱟᱥᱮ ᱥᱟᱶᱛᱟ ᱥᱮᱱ ᱠᱚᱭᱚᱜ ᱠᱟᱛᱮ ᱧᱮᱞ ᱢᱮ, ᱱᱤᱛᱟᱜ ᱥᱚᱥᱱᱚᱜ ᱟᱹᱨᱩ ᱯᱷᱮᱨᱟᱣ ᱡᱩᱜᱽ ᱨᱮᱦᱚᱸ ᱛᱤᱨᱞᱟᱹ ᱠᱚ ᱪᱮᱫᱟᱜ ᱦᱚᱨ ᱵᱤᱨ ᱨᱮᱠᱚ ᱨᱟᱨᱟᱜ ᱠᱟᱱᱟ? ᱱᱤᱛ ᱦᱚᱸ ᱪᱮᱫᱟᱜ ᱞᱟᱛᱟᱨ ᱨᱮᱜᱮ ᱯᱮ ᱫᱚᱦᱚ ᱟᱠᱟᱫ ᱠᱚᱣᱟ? ᱱᱚᱣᱟ ᱨᱮᱱᱟᱜ ᱛᱮᱞᱟ ᱮᱢᱟᱹᱧ ᱢᱮ, ᱛᱚᱵᱮᱢ ᱥᱟᱹᱛ ᱥᱟᱯᱲᱟᱜ᱾ ᱥᱟᱹᱛ ᱥᱟᱯᱲᱟᱣ? ᱚᱠᱟᱛᱮ ᱪᱟᱞᱟᱜ ᱞᱟᱹᱜᱤᱫ ᱮᱢ ᱥᱟᱹᱛ ᱥᱟᱯᱲᱟᱜ ᱠᱟᱱᱟ? ᱟᱨ ᱟᱵᱮᱱ ᱛᱟᱞᱟᱨᱮ ᱠᱟᱛᱷᱟ ᱨᱟᱯᱟᱪᱟᱜ ᱤᱧ ᱟᱸᱡᱚᱢ ᱠᱮᱫᱟ, ᱪᱮᱫ ᱪᱤᱠᱟᱹᱭᱮᱱ ᱛᱮ? ᱪᱤᱠᱟᱹ ᱫᱚ ᱪᱮᱫ ᱦᱚᱸ ᱵᱟᱝ ᱡᱤᱛᱨᱟᱹᱭ ᱵᱟᱹᱵᱩ, ᱢᱟᱱᱮ ᱤᱧ ᱫᱚᱯᱮ ᱵᱟᱲᱟᱭᱤᱧ ᱜᱮᱭᱟ ᱛᱚ, ᱤᱧ ᱫᱚ ᱱᱚᱣᱟ ᱯᱤᱲ ᱨᱮᱱ ᱯᱟᱨᱜᱟᱱᱟ᱾ ᱟᱫᱚ ᱟᱢ ᱦᱤᱞᱤ ᱛᱟᱹᱞᱤᱧ ᱚᱱᱮ ᱢᱟᱹᱡᱷᱤ ᱯᱟᱨᱜᱟᱱᱟ ᱤᱫᱤ ᱛᱟᱹᱞᱤᱧ ᱥᱚ ᱥᱮᱴᱮᱡ ᱮᱫ ᱛᱟᱦᱮᱸ ᱠᱟᱱᱟ᱾ ᱟᱫᱚ ᱵᱟᱢ ᱨᱤᱞ ᱠᱤᱪᱤᱞ ᱞᱮᱠᱷᱟᱱ ᱱᱟᱯᱟᱭ ᱫᱚᱢ ᱧᱟᱢᱟ ᱪᱤᱠᱟᱹᱛᱮ? ᱠᱟᱛᱷᱟ ᱫᱚ ᱟᱹᱰᱤ ᱡᱚᱛᱷᱟᱛ ᱠᱟᱛᱷᱟ ᱜᱮᱢ ᱞᱟᱹᱭ ᱠᱟᱜᱼᱟ ᱢᱟᱨᱟᱝ ᱫᱟᱫᱟ, ᱢᱮᱱᱠᱷᱟᱱ ᱢᱮᱱᱠᱷᱟᱱ ᱫᱚ ᱪᱮᱫ? ᱠᱟᱛᱷᱟ ᱫᱚ ᱡᱚᱛᱷᱟᱛᱟᱜ ᱠᱟᱱ ᱜᱮᱭᱟ᱾ ᱢᱮᱱᱠᱷᱟᱱ ᱢᱮᱱᱠᱷᱟᱱ ᱚᱱᱟ ᱜᱮᱛᱚ ᱡᱤᱛᱨᱟᱹᱭ ᱵᱟᱹᱵᱩ, ᱟᱢ ᱫᱟᱫᱟ ᱫᱚᱭ ᱢᱮᱛᱟᱦᱟᱭ ᱠᱟᱱᱟ᱾ ᱯᱟᱨᱜᱟᱱᱟ ᱠᱟᱛᱮ ᱫᱚ ᱪᱮᱫ ᱫᱚᱢ ᱪᱤᱠᱟᱹ ᱠᱮᱫᱟ? ᱠᱟᱛᱷᱟ ᱫᱚ ᱟᱹᱰᱤ ᱡᱚᱛᱷᱟᱛ ᱠᱩᱠᱞᱤ ᱠᱟᱱ ᱜᱮᱛᱟᱢᱟ ᱦᱤᱞᱤ᱾ ᱢᱮᱱᱠᱷᱟᱱ ᱱᱚᱣᱟ ᱠᱟᱛᱷᱟ ᱫᱚ ᱩᱭᱦᱟᱹᱨ ᱫᱚᱦᱚ ᱠᱟᱜ ᱢᱮ, ᱟᱛᱩ ᱨᱮ ᱟᱛᱩ ᱢᱟᱹᱡᱷᱤ ᱢᱚᱬᱮ ᱦᱚᱲ, ᱯᱤᱲ ᱨᱮ ᱯᱤᱲ ᱯᱟᱨᱜᱟᱱᱟ, ᱢᱩᱞᱩᱠ ᱨᱮ ᱢᱩᱞᱩᱠ ᱯᱟᱨᱜᱟᱱᱟ, ᱛᱚᱞᱞᱟᱴ ᱨᱮ ᱛᱚᱞᱞᱟᱴ ᱯᱟᱨᱜᱟᱱᱟ, ᱡᱮᱞᱟ ᱨᱮ ᱡᱮᱞᱟ ᱯᱟᱨᱜᱟᱱᱟ, ᱫᱤᱥᱚᱢ ᱨᱮ ᱫᱤᱥᱚᱢ ᱯᱟᱨᱜᱟᱱᱟ, ᱟᱨ ᱥᱟᱶᱛᱮᱱ ᱠᱚ ᱵᱟᱠᱚ ᱛᱟᱦᱮᱱ ᱠᱷᱟᱱ ᱫᱤᱥᱚᱢ ᱰᱤᱰᱤᱦᱟᱹᱛ, ᱡᱮᱜᱮᱛ ᱡᱟᱠᱟᱛ, ᱠᱷᱮᱨᱣᱟᱞ ᱠᱚᱣᱟᱜ ᱞᱟᱹᱭ ᱞᱟᱠᱪᱟᱨ, ᱟᱹᱨᱤᱪᱟᱹᱞᱤ ᱛᱤᱥ ᱦᱚᱸ ᱨᱤᱦᱤᱴ ᱵᱟᱝ ᱛᱟᱦᱮᱸ ᱫᱟᱲᱮᱭᱟᱜᱼᱟ᱾ ᱡᱤᱛᱨᱟᱹᱭ ᱵᱟᱹᱵᱩ, ᱟᱢᱟᱜ ᱠᱟᱛᱷᱟ ᱠᱚ ᱟᱸᱡᱚᱢ ᱠᱟᱛᱮ ᱢᱚᱱᱮ ᱡᱤᱣᱤ ᱨᱮ ᱫᱟᱣ ᱩᱨᱤᱡ ᱟᱹᱫᱤᱧᱟ᱾ ᱟᱪᱪᱷᱟ ᱢᱟᱨᱟᱝ ᱫᱟᱫᱟ, ᱪᱮᱫ ᱞᱟᱹᱜᱤᱫ ᱮᱢ ᱦᱚᱦᱚ ᱟᱹᱫᱤᱧ ᱛᱟᱦᱮᱸ ᱠᱟᱱᱟ? ᱢᱟᱥᱮ ᱚᱱᱟᱜᱮ ᱞᱟᱹᱭ ᱜᱚᱫ ᱟᱹᱧ ᱢᱮ᱾ ᱦᱚᱦᱚ ᱫᱚ ᱪᱮᱫ ᱦᱚᱸ ᱵᱟᱝ, ᱢᱤᱫᱴᱟᱝ ᱞᱟᱹᱠᱛᱤ ᱞᱟᱹᱜᱤᱫ ᱜᱤᱧ ᱦᱚᱦᱚ ᱟᱠᱟᱫ ᱢᱮᱭᱟ᱾ ᱢᱮᱱᱤᱫᱟᱹᱧ, ᱱᱚᱜᱼᱚᱭ ᱟᱢ ᱛᱚ ᱟᱵᱚ ᱟᱛᱳ ᱨᱮᱱ ᱥᱤᱠᱠᱷᱤᱛᱚ, ᱥᱟᱱᱛᱟᱲᱤ ᱛᱮ ᱥᱤᱠᱠᱷᱤᱛᱚ ᱚᱞᱚᱜ ᱜᱤᱫᱟᱹᱨ ᱠᱟᱱᱟᱢ᱾ ᱚᱱᱟᱛᱤᱧ ᱢᱮᱱᱫᱟ, ᱟᱢ ᱟᱛᱮ ᱟᱵᱚ ᱟᱛᱳ ᱨᱮ ᱚᱞᱪᱤᱠᱤ ᱤᱛᱩᱱ ᱟᱥᱲᱟ ᱠᱷᱩᱞᱟᱹᱣ ᱦᱩᱭᱩᱜᱼᱟ᱾ ᱪᱮᱫᱟᱜ ᱥᱮ ᱱᱚᱜᱼᱚᱭ ᱢᱤᱥᱚᱱ 2025 100 ᱥᱮᱨᱢᱟ ᱯᱩᱨᱟᱹᱜ ᱠᱟᱱᱟ, ᱚᱱᱟ ᱥᱤᱜᱤᱞ ᱦᱩᱭᱩᱜ ᱛᱟᱵᱚᱱᱟ, ᱡᱤᱛᱠᱟᱹᱨ ᱦᱩᱭᱩᱜ ᱛᱟᱵᱚᱱᱟ᱾ ᱚᱱᱟᱛᱮ ᱢᱮᱱᱫᱚ, ᱟᱵᱚ ᱫᱚ ᱥᱟᱱᱛᱟᱲᱤ ᱛᱮ ᱮᱢ ᱮ ᱯᱟᱥ ᱠᱚᱲᱟ ᱠᱟᱱᱟᱢ, ᱟᱨ ᱚᱱᱟ ᱛᱮᱜᱮ ᱟᱢ ᱟᱛᱮ ᱥᱟᱱᱟᱢ ᱚᱞᱪᱤᱠᱤ ᱤᱛᱩᱱ ᱟᱥᱲᱟ ᱠᱷᱩᱞᱟᱹᱣ ᱦᱩᱭᱩᱜᱼᱟ ᱟᱵᱚ ᱟᱛᱳ ᱨᱮ᱾ ᱟᱨ ᱥᱟᱱᱟᱢ ᱟᱛᱳ ᱠᱮ ᱟᱛᱳ ᱚᱞᱪᱤᱠᱤ ᱤᱛᱩᱱ ᱟᱥᱲᱟ ᱠᱷᱩᱞᱟᱹᱣ ᱠᱟᱛᱮ ᱟᱵᱚᱣᱟᱜ ᱟᱭᱳ ᱟᱲᱟᱝ ᱛᱮ ᱚᱞᱪᱤᱠᱤ ᱵᱚᱱ ᱥᱮᱬᱟ ᱟᱠᱚᱣᱟ᱾ ᱢᱟᱨᱟᱝ ᱫᱟᱫᱟ, ᱚᱱᱟ ᱫᱚ ᱟᱹᱰᱤ ᱨᱟᱹᱥᱠᱟᱹ ᱨᱮᱱᱟᱜ ᱠᱟᱛᱷᱟ ᱠᱟᱱ ᱜᱮᱭᱟ᱾ ᱚᱱᱟ ᱛᱮᱜᱮ ᱯᱚᱱᱰᱤᱛ ᱨᱚᱜᱷᱩᱱᱟᱛᱷ ᱢᱩᱨᱢᱩᱭ ᱞᱟᱹᱭ ᱠᱟᱜᱼᱟ, ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ ᱡᱟᱦᱟᱸᱭ ᱫᱚ ᱵᱟᱭ ᱧᱮᱞᱟ, ᱟᱢ ᱜᱮᱢ ᱧᱮᱞᱟ᱾ ᱛᱚᱵᱮ ᱱᱚᱣᱟ ᱞᱟᱲᱟᱣᱟᱱ ᱠᱟᱹᱢᱤ ᱨᱮᱫᱚ ᱥᱟᱱᱟᱢ ᱠᱚᱲᱟ ᱠᱩᱲᱤ ᱠᱚ ᱢᱤᱫ ᱠᱟᱛᱮ ᱛᱤᱸᱜᱩ ᱠᱮᱴᱮᱡᱚᱜ ᱦᱩᱭᱩᱜ ᱛᱟᱵᱚᱱᱟ᱾ ᱚᱱᱟ ᱛᱮᱜᱮ ᱛᱚᱧ ᱢᱮᱱᱫᱟ ᱵᱤᱴᱤ ᱟᱯᱟ, ᱟᱢ ᱮᱠᱞᱟ ᱛᱮᱫᱚ ᱵᱟᱢ ᱥᱚᱝᱥᱟᱨ ᱟᱠᱟᱫᱟ᱾ ᱱᱮᱜᱮᱴᱤᱵᱷ ᱟᱨ ᱯᱚᱡᱮᱴᱤᱵᱷ ᱵᱟᱝ ᱡᱚᱲᱟᱣ ᱞᱮᱱᱠᱷᱟᱱ ᱥᱟᱶᱛᱟ ᱫᱚ ᱵᱟᱢ ᱢᱟᱨᱥᱟᱞ ᱫᱟᱲᱮᱭᱟᱜᱼᱟ᱾ ᱦᱮᱞᱮᱭ, ᱚᱠᱟ ᱠᱟᱛᱷᱟ ᱢᱮᱱ ᱠᱟᱛᱮᱧ ᱥᱟᱨᱦᱟᱣ ᱢᱮᱭᱟ, ᱚᱱᱟ ᱨᱮᱱᱟᱜ ᱚᱠᱟ ᱟᱹᱲᱟᱹ ᱜᱮ ᱵᱟᱹᱧ ᱧᱟᱢ ᱫᱟᱲᱮᱭᱟᱜ ᱠᱟᱱᱟ᱾ ᱥᱟᱹᱨᱤᱜᱮ, ᱮᱭᱟᱭ ᱡᱩᱜᱽ ᱠᱷᱚᱱ ᱢᱟᱲᱟᱝ ᱨᱮᱱᱟᱜ ᱠᱟᱛᱷᱟ, ᱞᱮᱜᱮᱢ ᱞᱮᱜᱮᱢ ᱚᱜᱚᱢ ᱫᱚᱨᱭᱟ ᱛᱟᱞᱟ, ᱴᱷᱟᱹᱠᱩᱨ ᱴᱷᱟᱹᱠᱨᱟᱹᱱᱟᱜ ᱠᱟᱹᱨᱤᱜᱚᱞ ᱛᱮ ᱦᱟᱸᱥ ᱦᱟᱸᱥᱤᱞ ᱪᱮᱬᱮ ᱵᱤᱞᱤ ᱠᱷᱚᱱ ᱢᱟᱹᱱᱢᱤ ᱡᱟᱱᱟᱢ ᱯᱤᱞᱪᱩ ᱦᱟᱲᱟᱢ ᱯᱤᱞᱪᱩ ᱵᱩᱲᱦᱤ᱾ ᱩᱱᱠᱤᱱ ᱨᱮᱱ ᱜᱮ ᱯᱚᱯᱚᱝᱲᱟ ᱫᱩᱜ ᱨᱮ ᱫᱚᱦᱚᱭ ᱞᱟᱹᱜᱤᱫ ᱢᱟᱨᱟᱝ ᱵᱩᱨᱩ ᱠᱷᱚᱱ ᱠᱟᱹᱯᱤ ᱜᱚᱜ ᱠᱟᱛᱮ ᱟᱨ ᱡᱟᱦᱮᱨ ᱮᱨᱟ ᱠᱷᱚᱱ ᱫᱟᱹᱣᱲᱟᱹ ᱨᱮ ᱥᱤᱨᱚᱢ ᱡᱚᱱᱚᱜ ᱟᱛᱮ ᱱᱩᱠᱤᱱ ᱵᱟᱱᱟ ᱦᱚᱲᱟᱜ ᱮᱱᱮᱢ ᱟᱵᱚᱣᱟᱜ ᱫᱷᱚᱨᱚᱢ ᱯᱩᱛᱷᱤ ᱡᱚᱢᱥᱤᱢ ᱵᱤᱱᱛᱤ ᱨᱮ ᱥᱟᱢᱟᱱᱚᱢ ᱟᱠᱷᱚᱨ ᱛᱮ ᱚᱞ ᱛᱚᱞ ᱛᱟᱦᱮᱱᱟ᱾ ᱚᱱᱟ ᱛᱮᱜᱮ ᱛᱚ ᱵᱤᱴᱤ ᱟᱯᱟ, ᱢᱟᱨᱟᱝ ᱵᱩᱨᱩᱣᱟᱜ ᱯᱟᱴᱟ ᱫᱚ ᱟᱯᱮ ᱠᱚᱲᱟ ᱠᱚᱴᱷᱮᱱ ᱞᱮ ᱪᱟᱞ ᱦᱚᱴᱚ ᱟᱠᱟᱫᱟ, ᱟᱨ ᱡᱟᱦᱮᱨ ᱟᱭᱳᱣᱟᱜ ᱯᱟᱴᱟ ᱠᱷᱟᱱ ᱟᱞᱮ ᱛᱤᱨᱞᱟᱹ ᱠᱚᱴᱷᱮᱱ ᱞᱮ ᱪᱟᱞ ᱦᱚᱴᱚ ᱟᱠᱟᱫᱟ᱾ ᱚᱱᱟᱛᱮ ᱛᱤᱦᱤᱧ ᱤᱧ ᱟᱵᱮᱱ ᱥᱟᱢᱟᱝ ᱨᱮ ᱠᱤᱨᱟᱹᱧ ᱦᱟᱛᱟᱣ ᱮᱫᱟ᱾ ᱟᱞᱮ ᱦᱚᱸ ᱥᱟᱶᱛᱟ ᱨᱮᱱᱟᱜ ᱚᱡᱽᱨᱟ ᱡᱚᱵᱽᱨᱟ ᱡᱚᱜ ᱯᱷᱟᱨᱪᱟ ᱨᱮᱭᱟᱜ ᱜᱚᱲᱚ ᱥᱚᱯᱚᱦᱚᱫ ᱞᱮ ᱮᱢᱟ᱾ ᱚᱱᱟ ᱛᱮᱜᱮ ᱛᱚ ᱵᱤᱴᱤ ᱮᱸᱜᱟᱛ, ᱢᱟᱨᱮ ᱦᱟᱯᱲᱟᱢ ᱡᱩᱜᱽ ᱨᱮ ᱢᱟᱱᱣᱟ ᱫᱷᱚᱨᱚᱢ ᱠᱚ ᱯᱟᱨᱚᱢ ᱞᱮᱫ ᱨᱮ ᱴᱷᱟᱹᱠᱩᱨ ᱞᱤᱴᱟᱹᱭ ᱢᱮᱛᱟᱫᱮᱭᱟ, ᱢᱟᱱᱣᱟ ᱫᱚ ᱫᱷᱚᱨᱚᱢ ᱵᱮᱨᱮᱫ ᱟᱠᱚ ᱢᱮ, ᱤᱧᱟᱹᱜ ᱵᱩᱴᱟᱹ ᱞᱟᱹᱠ ᱠᱟᱛᱷᱟ ᱞᱟᱹᱭ ᱟᱠᱚ ᱢᱮ᱾ ᱤᱧ ᱜᱮ ᱫᱷᱚᱨᱚᱢ ᱟᱨ ᱤᱧ ᱜᱮ ᱥᱟᱹᱨᱤ᱾ ᱢᱟᱨᱟᱝ ᱫᱟᱫᱟ, ᱟᱫᱚ ᱟᱞᱟᱝ ᱦᱚᱸ ᱵᱟᱝ ᱵᱤᱞᱚᱢ ᱠᱟᱛᱮ ᱞᱚᱜᱚᱱ ᱛᱮ ᱩᱱᱠᱩ ᱱᱟᱦᱟᱜ ᱢᱟᱰᱣᱟ ᱟᱹᱨᱩ ᱯᱷᱮᱨᱟᱣ ᱠᱟᱹᱢᱤ ᱨᱮ ᱵᱟᱹᱭ ᱞᱟᱝ ᱛᱟᱦᱮᱱᱟ ᱫᱟᱫᱟ, ᱵᱟᱹᱭ ᱞᱟᱝ ᱛᱟᱦᱮᱱᱟ᱾ ᱛᱟᱭ ᱜᱮ ᱪᱚᱞᱚ ᱞᱟᱝ, ᱞᱚᱜᱚᱱ ᱞᱟᱝ᱾ ᱦᱳᱭ, ᱤᱧ ᱦᱚᱸ ᱟᱯᱮ ᱚᱲᱟᱜ ᱠᱚᱧ ᱡᱚᱜ ᱯᱷᱟᱨᱪᱟ ᱵᱟᱲᱟ ᱞᱮᱜᱮ᱾ ᱢᱟᱨᱟᱭᱩ, ᱢᱟᱨᱟᱭᱩ, ᱚᱲᱟᱜ ᱨᱮ ᱢᱮᱱᱟᱜ ᱟᱠᱟᱫ ᱵᱤᱱᱟ? ᱦᱳᱭ, ᱵᱟᱹᱦᱩ ᱭᱳ, ᱢᱮᱱᱟᱜ ᱟᱠᱟᱫ ᱞᱤᱧ ᱜᱮᱭᱟ᱾ ᱫᱮᱞᱟ, ᱱᱚᱛᱮ ᱜᱮ ᱫᱩᱲᱩᱵᱚᱜ ᱵᱤᱱ᱾ ᱵᱟᱝᱟ ᱢᱟᱨᱟᱭᱩ, ᱫᱩᱲᱩᱵ ᱫᱚ ᱵᱟᱹᱞᱤᱧ ᱫᱩᱲᱩᱵ ᱠᱟᱱᱟ᱾ ᱢᱮᱱᱫᱟᱞᱤᱧ, ᱱᱚᱛᱮ ᱢᱟᱨᱟᱝᱤᱡ ᱦᱮᱡ ᱟᱠᱟᱱᱟ? ᱩᱠᱩᱨ, ᱵᱟᱭ ᱦᱮᱡ ᱟᱠᱟᱱᱟ᱾ ᱩᱱᱫᱤᱱ ᱫᱚ ᱪᱷᱩᱴᱤ ᱠᱚᱨᱮ ᱦᱮᱡ ᱵᱟᱲᱟᱜ ᱜᱮᱭᱟᱭ ᱟᱨ ᱟᱢ ᱢᱟᱨᱟᱝᱵᱟ ᱥᱟᱞᱟᱜ ᱪᱮᱫ ᱠᱚᱪᱚ ᱠᱤᱱ ᱜᱟᱞᱢᱟᱨᱟᱣ ᱵᱟᱲᱟᱭ ᱜᱮᱭᱟ᱾ ᱢᱟᱥᱮ ᱢᱟᱨᱟᱭᱩ, ᱨᱟᱹᱜᱤ ᱫᱚ ᱵᱟᱢ ᱵᱩᱡᱷᱟᱹᱣᱟ? ᱵᱟᱨ ᱯᱮ ᱢᱟᱦᱟ ᱢᱟᱲᱟᱝ ᱚᱯᱷᱤᱥ ᱠᱷᱚᱱ ᱪᱷᱩᱴᱤ ᱦᱟᱛᱟᱣ ᱠᱟᱛᱮ ᱦᱮᱡ ᱟᱠᱟᱱᱟ᱾ ᱢᱤᱫ ᱜᱷᱟᱹᱲᱤᱡ ᱛᱟᱭᱱᱚᱢ ᱥᱟᱹᱛ ᱥᱟᱯᱲᱟᱣ ᱠᱟᱛᱮ ᱟᱹᱞᱤᱧ ᱨᱮᱱ ᱵᱟᱹᱵᱩ ᱞᱟᱹᱜᱤᱫ ᱡᱟᱢᱟ ᱯᱮᱱᱴ ᱠᱤᱨᱤᱧ ᱞᱟᱹᱭ ᱛᱮ ᱥᱮᱱ ᱟᱠᱟᱱᱟ᱾ ᱱᱤᱛᱚᱜ ᱵᱟᱭ ᱨᱩᱣᱟᱹᱲ ᱠᱟᱱᱟ᱾ ᱱᱚᱜᱼᱚᱭ ᱵᱟᱨ ᱥᱤᱧ ᱦᱩᱭᱮᱱ ᱨᱮᱦᱚᱸ ᱵᱟᱭ ᱨᱩᱣᱟᱹᱲ ᱦᱮᱡ ᱠᱟᱱᱟ᱾ ᱢᱟᱥᱮ ᱟᱫᱚ ᱚᱲᱟᱜ ᱨᱮᱫᱚ ᱫᱟᱹᱭ ᱛᱤᱛᱤ ᱜᱮ ᱵᱟᱹᱱᱩᱜ ᱛᱟᱭᱟ᱾ ᱦᱟᱯᱮ ᱵᱟᱹᱞᱤᱧ ᱜᱟᱞᱢᱟᱨᱟᱣ ᱫᱟ, ᱡᱟᱦᱟᱸ ᱥᱮᱫ ᱨᱮᱜᱮᱞᱤᱧ ᱛᱚᱞᱟᱥ ᱞᱮᱜᱮ᱾ ᱦᱳᱭ, ᱢᱟ ᱛᱚᱵᱮ ᱛᱚᱞᱟᱥ ᱤᱫᱤ᱾ ᱢᱟᱨᱟᱝᱵᱟ, ᱢᱟᱨᱟᱝᱵᱟ, ᱚᱲᱟᱜ ᱨᱮ ᱦᱮᱱᱟᱜ ᱟᱠᱟᱫ ᱢᱮᱭᱟ? ᱟᱢ ᱢᱟᱨᱟᱝᱵᱟ ᱫᱚ ᱵᱟᱹᱱᱩᱜ ᱟᱠᱟᱫᱮᱭᱟ᱾ ᱱᱤᱛᱚᱜ ᱜᱮ ᱢᱟᱨᱟᱝ ᱜᱚᱰᱟ ᱨᱮ ᱜᱟᱞᱢᱟᱨᱟᱣ ᱮ ᱦᱚᱦᱚ ᱟᱠᱟᱫᱟ, ᱚᱱᱛᱮ ᱜᱮᱭ ᱚᱰᱚᱠ ᱪᱟᱞᱟᱣ ᱮᱱᱟ᱾ ᱮᱫᱟᱭᱟ ᱫᱟᱥᱚ ᱵᱟᱹᱵᱩ, ᱟᱢ ᱫᱚ ᱚᱠᱟ ᱠᱚᱨᱮᱢ ᱪᱤᱠᱟᱹ ᱵᱟᱲᱟᱭ ᱠᱟᱱᱟ? ᱚᱲᱟᱜ ᱠᱷᱚᱱᱟᱜ ᱵᱟᱨ ᱯᱮ ᱫᱤᱱ ᱢᱟᱲᱟᱝ ᱮᱢ ᱚᱰᱚᱠ ᱟᱠᱟᱱᱟ, ᱵᱟᱹᱦᱩᱭ ᱯᱟᱸᱡᱟᱭᱮᱫ ᱢᱮᱭᱟ᱾ ᱟᱨ ᱟᱢ ᱫᱚ? ᱢᱟᱨᱟᱝ ᱟᱭᱳ, ᱠᱟᱛᱷᱟ ᱫᱚ ᱴᱷᱤᱠᱟᱹᱱ ᱜᱮᱭᱟ᱾ ᱤᱧ ᱫᱚ ᱟᱹᱰᱤ ᱫᱤᱱ ᱛᱟᱭᱚᱢ ᱪᱟᱹᱠᱨᱤ ᱠᱷᱚᱱᱤᱧ ᱦᱮᱡ ᱟᱠᱟᱱᱟ ᱛᱚ, ᱟᱫᱚ ᱯᱟᱹᱦᱤᱞ ᱢᱟᱨᱮ ᱜᱟᱛᱮ ᱠᱚ ᱥᱟᱶ ᱤᱧ ᱧᱟᱯᱟᱢᱮᱱ ᱠᱷᱟᱱ, ᱟᱫᱚ ᱟᱠᱚᱣᱟᱜ ᱯᱚᱨᱚᱵᱽ ᱞᱮᱥᱟᱲᱦᱮᱫ ᱛᱮ ᱟᱠᱚ ᱟᱹᱛᱩ ᱠᱚ ᱤᱫᱤ ᱠᱤᱫᱤᱧᱟ᱾ ᱟᱫᱚ ᱚᱱᱟᱛᱮ ᱮᱱ ᱦᱤᱞᱳᱜ ᱫᱚ ᱚᱱᱛᱮ ᱨᱮᱜᱮᱧ ᱛᱟᱦᱮᱸᱭᱮᱱᱟ᱾ ᱟᱨ ᱫᱚᱥᱟᱨ ᱦᱤᱞᱳᱜ ᱫᱚ ᱟᱛᱳ ᱨᱮ, ᱜᱟᱛᱮ ᱠᱚ ᱟᱛᱳ ᱨᱮ ᱪᱷᱟᱯᱚᱞ ᱰᱮᱱᱥ ᱠᱚᱢᱯᱤᱴᱤᱥᱚᱱ ᱠᱚ ᱫᱚᱦᱚ ᱞᱮᱫᱟ᱾ ᱟᱨ ᱚᱱᱟ ᱪᱷᱟᱯᱚᱞ ᱰᱮᱱᱥ ᱠᱚᱢᱯᱤᱴᱤᱥᱚᱱ ᱨᱮ ᱤᱧ ᱜᱮ ᱵᱤᱪᱟᱹᱨᱤᱭᱟᱹ ᱞᱮᱠᱟᱛᱮ ᱫᱟᱣ ᱠᱚ ᱮᱢᱟᱫᱤᱧ ᱛᱟᱦᱮᱸ ᱠᱟᱱᱟ᱾ ᱦᱮᱸᱫᱟ ᱵᱟᱹᱵᱩ, ᱪᱷᱟᱯᱚᱞ ᱰᱮᱱᱥ ᱨᱮ ᱥᱟᱭ ᱮᱢ ᱮᱢ ᱠᱮᱫᱟ? ᱱᱚᱝᱠᱟ ᱠᱟᱛᱮ ᱫᱚ ᱟᱵᱚᱣᱟᱜ ᱞᱟᱹᱭᱼᱞᱟᱠᱪᱟᱨ ᱛᱟᱦᱮᱱᱟ ᱪᱤᱠᱟᱹᱛᱮ? ᱟᱵᱚᱣᱟᱜ ᱫᱚ ᱠᱟᱱᱟ ᱴᱟᱢᱟᱠ ᱛᱩᱢᱫᱟᱹᱜ, ᱰᱷᱟᱠ ᱨᱮᱜᱽᱲᱟ, ᱡᱷᱟᱹᱭ ᱠᱚᱨᱛᱟᱞ ᱠᱟᱱ ᱛᱟᱵᱚᱱᱟ᱾ ᱢᱟᱨᱟᱝ ᱟᱭᱳ, ᱚᱱᱟ ᱫᱚ ᱥᱮᱫᱟᱭᱟᱜ ᱠᱟᱱᱟ, ᱢᱮᱱᱠᱷᱟᱱ ᱱᱤᱛᱚᱜ ᱱᱚᱣᱟ ᱟᱹᱨᱩ ᱯᱷᱮᱨᱟᱣ ᱡᱩᱜᱽ ᱨᱮᱫᱚ ᱥᱟᱱᱟᱢ ᱜᱮᱵᱚᱱ ᱟᱹᱨᱩ ᱯᱷᱮᱨᱟᱣ ᱟᱠᱟᱱᱟ᱾ ᱢᱟᱥᱮ ᱟᱫᱚ ᱴᱟᱢᱟᱠ ᱛᱩᱢᱫᱟᱹᱜ ᱦᱟᱢᱟᱞ ᱦᱟᱨᱠᱮᱛ ᱛᱤᱱᱟᱹᱜ ᱟᱫᱚ ᱠᱟᱨᱟᱠᱩᱨ ᱫᱚᱢ ᱜᱚᱜ ᱵᱟᱲᱟᱭᱟ? ᱮ ᱵᱟᱹᱵᱩ, ᱟᱢ ᱫᱚ ᱵᱟᱹᱲᱛᱤ ᱵᱩᱡᱟᱱ ᱜᱤᱫᱟᱹᱨ᱾ ᱟᱢ ᱥᱟᱶ ᱫᱚ ᱚᱦᱚᱧ ᱜᱟᱞᱢᱟᱨᱟᱣ ᱠᱮᱭᱟ᱾ ᱵᱟᱹᱦᱩᱭ ᱯᱟᱸᱡᱟᱭᱮᱫ ᱢᱮᱭᱟ, ᱚᱲᱟᱜ ᱥᱮᱱ ᱜᱮ ᱪᱟᱞᱟᱜ ᱢᱮ᱾ ᱦᱮᱸ, ᱢᱟᱨᱟᱝ ᱟᱭᱳ, ᱤᱧᱟᱹᱜ ᱫᱚ ᱦᱚᱞᱟ ᱧᱤᱫᱟᱹ ᱵᱮᱸᱜᱮᱫ ᱦᱮᱱᱟᱜ ᱟᱠᱟᱫ ᱛᱤᱧᱟᱹ ᱛᱚ, ᱟᱫᱚ ᱫᱚᱢᱮ ᱡᱟᱹᱯᱤᱫ ᱥᱟᱱᱟᱧ ᱠᱟᱱᱟ᱾ ᱚᱱᱟ ᱵᱟᱦᱨᱮ ᱵᱟᱨᱮᱱᱫᱟ ᱥᱮᱫ ᱨᱮ ᱠᱟᱹᱴᱤᱡ ᱤᱧ ᱡᱟᱹᱯᱤᱫ ᱡᱤᱨᱟᱹᱣ ᱧᱚᱜ ᱞᱮᱱ ᱜᱮ᱾ ᱮ ᱵᱟᱹᱵᱩ, ᱟᱢ ᱡᱟᱦᱟᱸ ᱞᱮᱠᱟᱢ ᱵᱩᱡᱟ, ᱚᱱᱠᱟ ᱜᱮ ᱠᱟᱹᱢᱤ ᱢᱮ᱾ ᱤᱧ ᱦᱚᱸ ᱦᱟᱯᱮ ᱚᱲᱟᱜ ᱨᱮᱱᱟᱜ ᱠᱟᱹᱢᱤ ᱠᱚᱧ ᱧᱮᱞ ᱞᱮᱜᱮ᱾ ᱛᱟᱭ ᱛᱚ, ᱛᱟᱭ ᱛᱚ, ᱪᱮᱫ ᱨᱮ ᱪᱤᱠᱟᱹᱭᱮᱱᱟ? ᱪᱮᱫ ᱨᱮ ᱪᱤᱠᱟᱹᱭᱮᱱ ᱛᱮ ᱜᱩᱰ ᱜᱩᱰ, ᱜᱩᱰ ᱜᱩᱰ ᱥᱟᱰᱮᱭᱮᱱᱟ? ᱳᱦᱳ, ᱥᱮᱨᱢᱟ ᱨᱮ ᱥᱤᱧ ᱪᱟᱸᱫᱳᱣᱟᱜ ᱢᱟᱨᱥᱟᱞ ᱛᱟᱨᱟᱥ ᱦᱮᱸᱫᱮ ᱨᱮᱦᱟᱞᱟ ᱨᱤᱢᱤᱞ ᱛᱮ ᱮᱥᱮᱫ ᱟᱠᱟᱱ ᱛᱮ ᱥᱮᱨᱢᱟ ᱠᱷᱚᱱ ᱡᱷᱟᱨ ᱡᱷᱟᱨ ᱫᱟᱜ ᱮ ᱡᱟᱹᱲᱤ ᱠᱮᱫᱟ᱾ ᱟᱨ ᱚᱱᱟ ᱥᱚᱨᱚᱜ ᱥᱮᱨᱢᱟ ᱨᱮᱱᱟᱜ ᱦᱩᱰᱩᱨ ᱵᱤᱡᱽᱞᱤ ᱛᱮ ᱟᱪᱠᱟ ᱜᱤᱧ ᱵᱮᱨᱮᱫ ᱜᱚᱫ ᱮᱱᱟ᱾ ᱫᱷᱟᱹᱴ, ᱡᱚᱛᱚᱣᱟᱜ ᱪᱟᱵᱟᱭᱮᱱᱟ᱾ ᱛᱤᱱᱟᱹᱜ ᱨᱟᱹᱥᱠᱟᱹ ᱜᱤᱧ ᱠᱩᱠᱢᱩ ᱡᱚᱝ ᱠᱟᱱ ᱛᱟᱦᱮᱸᱫ᱾ ᱨᱚᱠᱮᱴ ᱜᱟᱹᱰᱤ ᱨᱮ ᱫᱮᱡ ᱠᱟᱛᱮ ᱨᱟᱡᱽᱫᱷᱟᱱᱤ ᱱᱤᱭᱩ ᱫᱤᱞᱞᱤᱧ ᱥᱮᱱ ᱟᱠᱟᱱᱟ᱾ ᱟᱨ ᱨᱩᱣᱟᱹᱲ ᱚᱠᱛᱮ ᱠᱳᱞᱠᱟᱛᱟ ᱨᱮᱱ ᱢᱤᱫ ᱟᱹᱰᱤ ᱪᱚᱨᱚᱠ ᱫᱤᱠᱩ ᱠᱩᱲᱤ ᱤᱧ ᱯᱟᱱᱛᱮ ᱨᱮ ᱫᱩᱲᱩᱵ ᱠᱟᱛᱮ ᱨᱟᱦᱞᱟ ᱪᱮᱛᱟᱱ ᱪᱮᱛᱟᱱ ᱛᱮᱞᱤᱧ ᱢᱟᱞᱠᱟᱣ ᱵᱟᱲᱟᱭ ᱠᱟᱱᱟ᱾ ᱛᱤᱱᱟᱹᱜ ᱨᱟᱹᱥᱠᱟᱹ, ᱛᱤᱱᱟᱹᱜ ᱦᱟᱦᱟᱲᱟ, ᱪᱮᱫ ᱨᱟᱹᱥᱠᱟᱹᱧ ᱠᱩᱠᱢᱩ ᱡᱚᱝ ᱠᱟᱱ ᱛᱟᱦᱮᱸᱫ᱾ ᱦᱮᱭᱟ ᱫᱟᱥᱚ, ᱧᱮᱞᱮᱫ ᱢᱤᱭᱟᱹᱧ, ᱨᱟᱹᱥᱠᱟᱹ ᱛᱮ ᱦᱚᱲᱢᱚ ᱥᱟᱱᱟᱢ ᱜᱟᱭᱜᱚᱢ ᱩᱛᱟᱹᱨ ᱜᱚᱫᱚᱜ ᱠᱟᱱ ᱛᱟᱢᱟ᱾ ᱢᱮᱱᱠᱷᱟᱱ ᱵᱟᱰᱟᱭ ᱫᱟᱲᱮᱭᱟᱜ ᱟᱹᱧ, ᱛᱮᱦᱮᱧ ᱱᱚᱣᱟ ᱠᱷᱮᱨᱣᱟᱞ ᱥᱟᱶᱛᱟ ᱨᱮᱱᱟᱜ ᱢᱩᱦᱤᱢ ᱫᱤᱱ ᱨᱮᱦᱚᱸ ᱪᱮᱫᱟᱜ, ᱪᱮᱫ ᱨᱮᱱᱟᱜ ᱟᱢᱟᱜ ᱚᱱᱟ ᱨᱟᱹᱥᱠᱟᱹ? ᱢᱩᱦᱤᱢ ᱫᱤᱱ ᱢᱟᱱᱮ? ᱟᱢ ᱫᱚ ᱚᱠᱟ ᱠᱟᱛᱷᱟᱢ ᱢᱮᱢᱮᱱ ᱞᱟᱹᱜᱤᱫᱚᱜ ᱠᱟᱱᱟ ᱭᱟ ᱡᱤᱛᱨᱟᱹᱭ? ᱦᱮᱸ ᱫᱟᱭᱟ, ᱟᱢ ᱱᱤᱛᱚᱜ ᱦᱚᱸ ᱵᱟᱢ ᱵᱩᱡᱷᱟᱹᱣ ᱫᱟᱲᱮᱭᱟᱜ ᱠᱟᱱᱟ? ᱱᱚᱛᱮ ᱯᱚᱥᱪᱤᱢ ᱱᱟᱠᱷᱟ ᱠᱷᱚᱱ ᱦᱚᱭ ᱫᱟᱜ ᱨᱤᱢᱤᱞ ᱥᱟᱶᱛᱮ ᱵᱤᱡᱽᱞᱤ ᱢᱟᱞᱠᱟᱜ ᱠᱟᱱᱟ, ᱫᱟᱜ ᱫᱚ ᱡᱚᱨᱚᱜ ᱠᱟᱱ ᱡᱷᱟᱨ ᱡᱷᱟᱨ᱾ ᱱᱚᱛᱮ ᱦᱩᱫᱤᱥ ᱵᱟᱹᱱᱩᱜ ᱛᱟᱢᱟ, ᱥᱟᱶᱛᱟ ᱥᱟᱹᱲᱤᱢ ᱡᱷᱟᱸᱡᱽᱨᱟ ᱜᱮᱛᱟᱢ᱾ ᱢᱟᱥᱮ ᱟᱫᱚ ᱯᱟᱹᱨᱥᱤ ᱚᱞᱪᱤᱠᱤ ᱥᱟᱶᱦᱮᱫ ᱢᱩᱨᱟᱹᱭ ᱫᱚ ᱛᱤᱥ ᱫᱚᱢ ᱫᱟᱵ ᱛᱟᱢ? ᱭᱟ ᱛᱤᱢᱤᱱ ᱫᱤᱱ ᱱᱚᱝᱠᱟ ᱫᱚᱢ ᱛᱟᱦᱮᱱ ᱡᱟᱛᱟᱨ ᱠᱷᱟᱛᱟᱨ, ᱩᱱᱠᱩ ᱮᱴᱟᱜ ᱦᱚᱲᱟᱜ ᱥᱟᱛᱮ ᱞᱟᱛᱟᱨ? ᱞᱟᱸᱫᱟ ᱦᱚᱪᱚ ᱠᱤᱫᱤᱧᱟᱢ ᱭᱟ ᱡᱤᱛᱨᱟᱹᱭ, ᱞᱟᱸᱫᱟ ᱦᱚᱪᱚ ᱠᱤᱫᱤᱧᱟᱢ᱾ ᱟᱢᱟᱜ ᱚᱱᱟ ᱠᱟᱛᱷᱟ ᱠᱚ ᱟᱸᱡᱚᱢ ᱠᱟᱛᱮ ᱤᱧᱟᱹᱜ ᱪᱮᱫ ᱢᱚᱱᱮ ᱦᱩᱭᱮᱱ ᱛᱤᱧᱟᱹ ᱵᱟᱲᱟᱭᱟᱢ? ᱪᱮᱫ ᱢᱚᱱᱮ ᱦᱩᱭᱮᱱ ᱛᱟᱢᱟ ᱭᱟ? ᱢᱚᱱᱮ ᱦᱩᱭᱩᱜ ᱠᱟᱱ ᱛᱤᱧᱟᱹ ᱟᱢ ᱫᱚ ᱚᱱᱟ ᱨᱟᱸᱪᱤ ᱨᱮᱱᱟᱜ ᱯᱟᱜᱽᱞᱟ ᱜᱟᱨᱚᱫ ᱠᱷᱚᱱ ᱧᱤᱨ ᱦᱮᱡ ᱠᱟᱛᱮ ᱤᱧ ᱥᱟᱶᱮᱢ ᱜᱟᱞᱢᱟᱨᱟᱜ ᱠᱟᱱᱟ᱾ ᱛᱟᱨ ᱢᱟᱱᱮ? ᱛᱟᱨ ᱢᱟᱱᱮ ᱫᱚ ᱦᱩᱭᱩᱜ ᱠᱟᱱᱟ, ᱛᱮᱦᱮᱧᱟᱜ ᱱᱚᱝᱠᱟᱱᱟᱜ ᱨᱟᱹᱥᱠᱟᱹ ᱫᱤᱱ ᱨᱮ ᱡᱟᱦᱟᱸᱭ ᱢᱩᱦᱤᱢ ᱫᱤᱱᱮ ᱢᱮᱛᱟᱜᱼᱟ, ᱩᱱᱤ ᱫᱚ ᱯᱟᱜᱽᱞᱟ ᱵᱮᱜᱚᱨ ᱪᱤᱞᱤᱢ ᱢᱮᱛᱟᱭᱟ? ᱪᱮᱫᱟᱜ ᱥᱮ ᱛᱮᱦᱮᱧ ᱵᱷᱟᱨᱚᱛ ᱫᱤᱥᱚᱢ ᱯᱷᱩᱨᱜᱟᱹᱞ ᱟᱠᱟᱱᱟ, ᱥᱟᱱᱛᱟᱞᱤ ᱵᱷᱟᱥᱟ ᱨᱮ 8 ᱥᱤᱰᱩᱞ ᱨᱮ ᱫᱟᱣ ᱮ ᱧᱟᱢ ᱟᱠᱟᱫᱟ᱾ ᱥᱠᱩᱞ, ᱠᱚᱞᱮᱡᱽ, ᱚᱯᱷᱤᱥ, ᱟᱫᱟᱞᱚᱛ, ᱵᱷᱳᱴ ᱮᱢᱟᱱ ᱠᱚᱨᱮ ᱟᱹᱭᱫᱟᱹᱨ ᱚᱞ ᱟᱠᱟᱱᱟ᱾ ᱡᱟᱹᱛ ᱯᱟᱹᱨᱤᱥ ᱨᱮᱱᱟᱜ ᱵᱤᱪᱟᱹᱨ ᱵᱟᱹᱱᱩᱜ ᱟᱠᱟᱫᱟ᱾ ᱱᱚᱣᱟ ᱫᱤᱥᱚᱢ ᱨᱮ ᱥᱟᱱᱟᱢ ᱜᱮ ᱥᱚᱢᱟᱱ, ᱢᱤᱫ ᱢᱟᱭᱟᱢ, ᱢᱤᱫ ᱡᱟᱹᱛᱤ᱾ We the people of India, ᱢᱮᱱᱮ ᱟᱵᱚ ᱫᱚ ᱥᱟᱱᱟᱢ ᱜᱮ ᱵᱷᱟᱨᱚᱛᱵᱟᱥᱤ᱾ ᱠᱟᱛᱷᱟ ᱛᱮᱫ ᱫᱚ ᱥᱟᱹᱨᱤᱭᱟᱜ ᱠᱟᱱ ᱨᱮᱦᱚᱸ, ᱠᱟᱛᱷᱟ ᱨᱮᱭᱟᱜ ᱯᱮᱴᱮᱡ ᱛᱮᱫ ᱦᱚᱸ ᱢᱮᱱᱟᱜᱼᱟ᱾ ᱪᱮᱫᱟᱜ ᱥᱮ ᱥᱟᱹᱨᱤᱜᱮ ᱡᱩᱫᱤ ᱵᱷᱟᱨᱚᱛ ᱫᱤᱥᱚᱢ ᱯᱷᱩᱨᱜᱟᱹᱞ ᱟᱠᱟᱱᱟ, ᱮᱱᱛᱮ ᱠᱷᱟᱱ ᱢᱟᱥᱮ ᱟᱢᱜᱮ ᱩᱭᱦᱟᱹᱨ ᱠᱟᱛᱮ ᱧᱮᱞ ᱢᱮ, ᱟᱢᱜᱮ ᱡᱩᱫᱤ ᱟᱹᱫᱤᱢ ᱟᱹᱫᱤᱵᱟᱹᱥᱤ, ᱛᱚᱵᱮ ᱠᱷᱟᱱ ᱪᱮᱫᱟᱜ ᱥᱚᱝᱵᱤᱫᱷᱟᱱ ᱨᱮ ᱚᱞ ᱢᱮᱱᱟᱜ ᱟᱵᱚᱣᱟᱜ ᱯᱷᱤᱯᱛᱷ ᱥᱤᱰᱩᱞ ᱟᱨ 2006 ᱵᱚᱱᱟᱫᱷᱤᱠᱟᱨ ᱟᱭᱤᱱ ᱱᱤᱛ ᱦᱚᱸ ᱵᱟᱝ ᱞᱟᱹᱜᱩ ᱞᱮᱱᱟ? ᱚᱱᱟ ᱞᱮᱠᱟᱛᱮ ᱛᱮᱦᱮᱧ ᱜᱮᱨᱟᱢ ᱥᱚᱵᱷᱟ ᱵᱮᱱᱟᱣ ᱞᱟᱹᱜᱤᱫ ᱠᱩᱨᱩᱢᱩᱴᱩᱜ ᱠᱟᱱᱟ᱾ ᱟᱨ ᱛᱮᱦᱮᱧ ᱟᱵᱚᱣᱟᱜ ᱵᱤᱨ ᱵᱩᱨᱩ ᱨᱮ, ᱵᱤᱨ ᱵᱩᱨᱩ ᱡᱟᱦᱟᱸ ᱵᱚᱱ ᱡᱚᱛᱚᱱ ᱫᱚᱦᱚ ᱟᱠᱟᱫ, ᱚᱱᱟ ᱛᱮᱦᱮᱧ ᱯᱚᱥᱪᱤᱢ ᱢᱮᱫᱽᱱᱤᱯᱩᱨ, ᱡᱷᱟᱲᱜᱨᱟᱢ, ᱵᱟᱸᱠᱩᱲᱟ ᱨᱮᱱᱟᱜ ᱵᱤᱨ ᱵᱩᱨᱩ ᱨᱮ ᱵᱚᱛᱚᱨᱟᱱ ᱡᱤᱵᱽ ᱡᱤᱭᱟᱹᱞᱤ ᱟᱹᱥᱩᱞ ᱠᱚ ᱞᱟᱹᱜᱤᱫ ᱛᱮᱦᱮᱧ ᱚᱵᱷᱚᱭᱟᱨᱚᱱᱭᱚ ᱢᱮᱱᱮᱫ ᱤᱞᱤᱯᱷᱮᱱᱴ ᱨᱤᱡᱟᱨᱵᱷ ᱛᱮᱭᱟᱨ ᱞᱟᱹᱜᱤᱫ ᱯᱟᱥ ᱟᱠᱟᱱᱟ᱾ ᱟᱨ ᱱᱚᱣᱟ ᱠᱚ ᱢᱩᱫᱽᱨᱮ ᱯᱟᱲᱟᱣ ᱟᱠᱟᱱ ᱚᱲᱟᱜ ᱫᱩᱣᱟᱹᱨ ᱦᱟᱥᱟ ᱡᱟᱭᱜᱟ ᱵᱟᱹᱜᱤ ᱠᱟᱛᱮ ᱛᱤᱦᱤᱧ ᱟᱵᱚ ᱥᱟᱦᱟᱜ ᱠᱚ ᱢᱮᱛᱟ ᱵᱚᱱ ᱠᱟᱱᱟ᱾ ᱮᱱᱛᱮ ᱨᱮᱦᱚᱸ ᱠᱤ ᱟᱢᱮᱢ ᱞᱟᱹᱭᱟ ᱟᱵᱚ ᱵᱚᱱ ᱯᱷᱩᱨᱜᱟᱹᱞ ᱟᱠᱟᱱᱟ? ᱟᱨ ᱦᱚᱸᱭᱟ ᱧᱮᱞ ᱢᱮ, ᱯᱚᱥᱪᱤᱢ ᱵᱟᱝᱞᱟ ᱥᱚᱨᱠᱟᱨ ᱥᱟᱱᱛᱟᱲ ᱟᱹᱫᱤᱵᱟᱹᱥᱤ ᱠᱚ ᱱᱟᱥᱟᱣ ᱠᱚ ᱞᱟᱹᱜᱤᱫ ᱵᱤᱨᱵᱷᱩᱢ ᱨᱮᱱᱟᱜ ᱫᱮᱣᱪᱟ ᱯᱟᱪᱟᱢᱤ ᱨᱮᱱᱟᱜ ᱟᱹᱛᱩ ᱡᱟᱦᱮᱨ ᱛᱷᱟᱱ ᱠᱚ ᱩᱡᱟᱹᱲ ᱠᱟᱛᱮ ᱛᱤᱦᱤᱧ ᱚᱸᱰᱮ ᱠᱚᱭᱞᱟ ᱠᱷᱟᱫᱟᱱᱮ ᱛᱮᱭᱟᱨ ᱞᱟᱹᱜᱤᱫ᱾ ᱱᱚᱣᱟ ᱞᱟᱹᱭᱛᱮ ᱛᱤᱦᱤᱧ ᱛᱤᱱᱟᱹᱜ ᱞᱟᱲᱟᱣᱱᱟ ᱪᱟᱞᱟᱜ ᱠᱟᱱᱟ, ᱢᱟᱭᱟᱢ ᱞᱤᱸᱜᱤᱜ ᱠᱟᱱᱟ᱾ ᱟᱹᱭᱫᱟᱹᱨ ᱞᱟᱹᱜᱤᱫ ᱡᱩᱫᱤ ᱡᱤᱣᱤ ᱪᱟᱞᱟᱜᱼᱟ, ᱢᱟᱭᱟᱢ ᱞᱤᱸᱜᱤᱜᱼᱟ, ᱮᱱᱛᱮ ᱨᱮᱦᱚᱸ ᱠᱤ ᱟᱢᱮᱢ ᱞᱟᱹᱭᱟ ᱟᱵᱚ ᱵᱚᱱ ᱯᱷᱩᱨᱜᱟᱹᱞ ᱟᱠᱟᱱᱟ ᱢᱮᱱᱛᱮ? ᱛᱷᱤᱨᱚᱜ ᱢᱮᱭᱟ ᱡᱤᱛᱨᱟᱹᱭ, ᱤᱧ ᱵᱩᱡᱷᱟᱹᱣ ᱫᱚ ᱵᱟᱝ ᱞᱟᱜᱟᱣ ᱢᱮᱭᱟ᱾ ᱮᱭᱟ ᱡᱤᱛᱨᱟᱹᱭ, ᱩᱱᱟᱹᱜ ᱜᱮ ᱡᱩᱫᱤ ᱫᱤᱥᱚᱢ ᱨᱮᱱᱟᱜ ᱠᱷᱚᱵᱚᱨᱮᱢ ᱫᱚᱦᱚᱭᱮᱫᱟ, ᱛᱚᱵᱮ ᱠᱷᱟᱱ ᱪᱤᱠᱟᱹᱛᱮ ᱵᱟᱢ ᱵᱟᱲᱟᱭᱟ ᱡᱮ ᱚᱱᱟ ᱫᱤᱥᱚᱢ ᱨᱮᱱ ᱢᱟᱹᱱᱢᱤ ᱠᱚᱣᱟᱜ ᱦᱟᱥᱟ ᱡᱟᱭᱜᱟ ᱨᱮᱱᱟᱜ ᱡᱚᱛᱷᱟᱛ ᱫᱟᱢ ᱠᱷᱚᱱ ᱦᱚᱸ ᱵᱟᱹᱲᱛᱤ ᱫᱟᱢ ᱠᱚ ᱮᱢᱟ ᱠᱚ ᱞᱟᱹᱜᱤᱫ ᱠᱚ ᱜᱚᱴᱟ ᱵᱩᱴᱟᱹ ᱟᱠᱟᱫᱟ? ᱟᱨᱦᱚᱸ ᱜᱷᱟᱨᱚᱸᱡᱽ ᱯᱤᱪᱷᱤ ᱢᱤᱫ ᱦᱚᱲ ᱠᱟᱛᱮ ᱪᱟᱹᱠᱨᱤ ᱠᱚ ᱮᱢᱟ ᱠᱚ ᱞᱟᱹᱜᱤᱫ ᱠᱚ ᱜᱚᱴᱟ ᱵᱩᱴᱟᱹ ᱟᱠᱟᱫᱟ᱾ ᱮᱱᱛᱮ ᱨᱮᱦᱚᱸ ᱡᱩᱫᱤ ᱵᱟᱫᱤᱢ ᱛᱤᱸᱜᱩᱱᱟ, ᱛᱚᱵᱮ ᱵᱟᱝᱠᱷᱟᱱᱮ ᱜᱚᱡ ᱢᱮ, ᱵᱟᱝᱠᱷᱟᱱᱮ ᱪᱮᱛᱟ ᱛᱩᱨ ᱵᱟᱪᱷᱟᱭ ᱞᱚᱦᱚᱱ ᱩᱛᱟᱹᱨ ᱢᱮᱭᱟ ᱫᱚ ᱵᱟᱝᱟ᱾ ᱥᱟᱵᱟᱥ, ᱥᱟᱵᱟᱥ ᱫᱟᱥᱚ ᱢᱟᱱᱰᱤ, ᱥᱟᱵᱟᱥ᱾ ᱭᱟ, ᱟᱢ ᱥᱟᱱᱛᱟᱲ ᱦᱩᱭ ᱠᱟᱛᱮ ᱱᱚᱣᱟ ᱠᱟᱛᱷᱟᱢ ᱢᱮᱱ ᱫᱟᱲᱮᱭᱟᱫᱟ? ᱴᱷᱤᱠ ᱜᱮᱭᱟ, ᱮᱱᱛᱮ ᱨᱮᱦᱚᱸ ᱟᱢᱤᱧ ᱩᱭᱦᱟᱹᱨᱟᱢ ᱠᱟᱱᱟ᱾ ᱵᱟᱵᱟ ᱛᱤᱞᱠᱟᱹ, ᱵᱤᱨᱥᱟ ᱢᱩᱱᱰᱟ, ᱥᱤᱫᱩ ᱠᱟᱹᱱᱩ, ᱯᱷᱩᱞᱳ ᱡᱷᱟᱱᱚ ᱛᱟᱠᱚᱣᱟᱝ ᱠᱟᱛᱷᱟ ᱠᱚ᱾ ᱡᱟᱱᱟᱢ ᱫᱤᱥᱚᱢ ᱯᱷᱩᱨᱜᱟᱹᱞ ᱞᱟᱹᱜᱤᱫ ᱡᱤᱣᱤ ᱠᱚ ᱟᱞᱟᱭ ᱠᱟᱜᱼᱟ᱾ ᱱᱟᱹᱭ ᱜᱟᱰᱟ ᱫᱟᱜ ᱞᱮᱠᱟ ᱢᱟᱭᱟᱢ ᱞᱤᱸᱜᱤ ᱟᱠᱟᱱᱟ᱾ ᱫᱟᱹᱭ ᱢᱟᱹᱭ ᱵᱟᱹᱦᱩ ᱟᱭᱳ ᱛᱟᱠᱚᱣᱟᱜ ᱥᱤᱧ ᱧᱤᱫᱟᱹ ᱢᱮᱫ ᱫᱟᱜ ᱡᱚᱨᱚ ᱟᱠᱟᱱᱟ᱾ ᱮᱱᱛᱮ ᱨᱮᱦᱚᱸ ᱥᱠᱩᱞ, ᱠᱚᱞᱮᱡᱽ, ᱚᱯᱷᱤᱥ, ᱟᱫᱟᱞᱚᱛ ᱠᱚᱨᱮ ᱩᱠᱩᱨᱟᱱ ᱩᱱᱠᱩᱣᱟᱜ ᱜᱩᱱ ᱢᱟᱹᱱ ᱥᱟᱨᱦᱟᱣ? ᱞᱟᱹᱭ ᱫᱟᱲᱮ ᱠᱮᱭᱟᱢ, ᱨᱤᱡᱟᱨᱵᱷ ᱥᱤᱴ ᱮᱞᱟᱠᱟ ᱨᱮᱦᱚᱸ ᱪᱮᱫᱟᱜ ᱵᱟᱹᱱᱩᱜ ᱟᱠᱟᱫ ᱛᱟᱵᱚᱱᱟ ᱛᱩᱨᱩᱭ ᱥᱟ ᱦᱟᱹᱴᱤᱧ ᱯᱚᱫ ᱥᱮ ᱪᱟᱹᱠᱨᱤ ᱧᱟᱢ ᱨᱮᱱᱟᱜ ᱦᱚᱠ ᱟᱹᱭᱫᱟᱹᱨ? ᱟᱨ ᱦᱚᱸᱭᱟ ᱵᱟᱲᱟᱭ ᱫᱚᱦᱚ ᱠᱟᱜ ᱢᱮ, ᱟᱨ ᱯᱩᱨᱩᱞᱤᱭᱟᱹ ᱡᱮᱞᱟ ᱨᱮ ᱢᱮᱱᱟᱜ ᱟᱡᱚᱫᱤᱭᱟᱹ ᱵᱩᱨᱩ ᱨᱮ ᱥᱚᱨᱠᱟᱨ ᱛᱤᱦᱤᱧ 10,000 ᱠᱳᱴᱤ ᱴᱟᱠᱟ ᱨᱮᱱᱟᱝ ᱴᱷᱩᱲᱜᱟᱹ ᱯᱟᱨ ᱯᱨᱚᱡᱮᱠᱴ ᱮ ᱦᱟᱛᱟᱣ ᱟᱠᱟᱫᱟ᱾ ᱚᱱᱟᱨᱮ ᱴᱷᱩᱲᱜᱟᱹ ᱵᱟᱝ ᱫᱚ ᱠᱟᱱᱴᱷᱟᱲ ᱫᱟᱜ ᱠᱚ ᱛᱚᱞ ᱞᱮᱠᱷᱟᱱ ᱚᱱᱟ ᱟᱲᱮ ᱯᱟᱥᱮ ᱨᱮᱱ ᱟᱭᱢᱟ ᱦᱚᱲ ᱠᱚ ᱦᱟᱞᱮ ᱰᱟᱞᱮ ᱪᱟᱵᱟᱜᱼᱟ᱾ ᱱᱚᱣᱟ ᱞᱟᱹᱭᱛᱮ ᱱᱤᱛ ᱦᱚᱸ ᱞᱟᱲᱟᱣᱱᱟ ᱪᱟᱞᱟᱜ ᱠᱟᱱᱟ᱾ ᱛᱚᱵᱮ ᱠᱤ ᱟᱢᱮᱢ ᱞᱟᱹᱭ ᱠᱮᱭᱟ ᱱᱚᱣᱟ ᱠᱤ ᱥᱚᱨᱠᱟᱨᱟᱜ ᱱᱟᱯᱟᱭ ᱠᱟᱹᱢᱤ ᱠᱟᱱᱟ ᱢᱮᱱᱛᱮ? ᱮ ᱡᱤᱛᱨᱟᱹᱭ, ᱥᱚᱨᱠᱟᱨᱟᱜ ᱵᱤᱨᱩᱫᱷ ᱨᱮ ᱠᱟᱛᱷᱟᱢ ᱨᱚᱨᱚᱲ ᱠᱟᱱᱟ᱾ ᱤᱧ ᱦᱚᱸᱧ ᱞᱟᱹᱭ ᱛᱟᱨᱟᱢ ᱠᱟᱱᱟ, ᱜᱷᱩᱴᱩ ᱠᱷᱟᱨᱟᱝ ᱠᱚᱭᱚᱜ ᱠᱟᱛᱮ ᱦᱚᱨ ᱫᱚ ᱛᱟᱲᱟᱢ ᱢᱮ᱾ ᱜᱷᱩᱴᱩ ᱠᱷᱟᱨᱟᱝ ᱥᱚᱞᱦᱮ ᱞᱟᱹᱜᱤᱫ ᱜᱮ ᱛᱟᱭᱟ ᱛᱮᱦᱮᱧ ᱟᱵᱚ ᱞᱮᱠᱟᱱ ᱡᱩᱣᱟᱹᱱ ᱠᱚᱲᱟ ᱠᱩᱲᱤ ᱞᱟᱹᱠᱛᱤᱜ ᱠᱟᱱ ᱛᱟᱵᱚᱱᱟ᱾ ᱥᱩᱫᱷᱟᱹᱨ ᱥᱩᱥᱟᱹᱨ ᱠᱩᱨᱩᱢᱩᱴᱩᱜ ᱠᱟᱱᱟ ᱜᱟᱛᱮ ᱜᱟᱶᱛᱟ ᱦᱚᱲ ᱠᱚ ᱪᱮᱸᱜᱷᱟᱣ ᱠᱚᱨᱮᱱᱟᱜ᱾ ᱚᱱᱟᱛᱮ ᱤᱧᱟᱹᱜ ᱢᱮᱢᱮᱱ ᱛᱮᱱᱟᱜ ᱫᱚᱭᱟ, ᱱᱤᱛ ᱦᱚᱸ ᱭᱟ ᱚᱠᱛᱚ ᱢᱮᱱᱟᱜᱼᱟ, ᱵᱷᱟᱹᱜᱤ ᱴᱷᱤᱠ ᱩᱭᱦᱟᱹᱨ ᱠᱟᱛᱮᱢ ᱧᱮᱞᱟ, ᱵᱷᱟᱹᱜᱤ ᱴᱷᱤᱠ ᱩᱭᱦᱟᱹᱨ ᱠᱟᱛᱮᱢ ᱧᱮᱞᱟ᱾ ᱮ ᱡᱤᱛᱨᱟᱹᱭ, ᱦᱟᱯᱮ ᱛᱤᱸᱜᱩ ᱞᱮᱱ ᱢᱮ᱾ ᱪᱟᱞᱟᱜ ᱢᱟᱲᱟᱝ ᱤᱧᱟᱹᱜ ᱩᱭᱦᱟᱹᱨ ᱵᱷᱟᱵᱽᱱᱟ ᱨᱮᱱᱟᱜ ᱠᱟᱛᱷᱟ ᱠᱚ ᱟᱸᱡᱚᱢ ᱛᱟᱨᱟᱭ ᱢᱮ᱾ ᱮᱭᱟ, ᱟᱢ ᱡᱟᱦᱟᱸ ᱦᱚᱠ ᱟᱹᱭᱫᱟᱹᱨ ᱥᱮ ᱠᱷᱮᱨᱣᱟᱞ ᱠᱚ ᱢᱩᱫᱽᱨᱮ ᱥᱟᱶᱛᱟ ᱥᱩᱥᱟᱹᱨ ᱨᱮᱱᱟᱜ ᱠᱟᱛᱷᱟᱢ ᱩᱭᱦᱟᱹᱨ ᱮᱫᱟ, ᱚᱱᱟ ᱠᱚᱫᱚ ᱥᱚᱨᱚᱜ ᱥᱮᱨᱢᱟ ᱨᱮᱱᱟᱜ ᱠᱩᱠᱢᱩ ᱞᱮᱠᱟᱜᱮ᱾ ᱵᱟᱥᱛᱚᱵ ᱨᱮ ᱱᱚᱣᱟ ᱫᱚ ᱛᱤᱥ ᱦᱚᱸ ᱵᱟᱢ ᱥᱟᱹᱨᱤ ᱦᱚᱪᱚ ᱫᱟᱲᱮᱭᱟᱜᱼᱟ ᱡᱤᱛᱨᱟᱹᱭ, ᱛᱤᱥ ᱦᱚᱸ ᱵᱟᱢ ᱥᱟᱹᱨᱤ ᱦᱚᱪᱚ ᱫᱟᱲᱮᱭᱟᱜᱼᱟ᱾ ᱡᱟᱦᱟᱸ ᱠᱷᱮᱨᱣᱟᱞ ᱥᱟᱶᱛᱟ ᱨᱮᱱᱟᱜ ᱟᱹᱱ ᱟᱹᱨᱤ ᱨᱮᱱᱟᱜ ᱴᱷᱤᱠᱟᱹᱱ ᱵᱟᱹᱱᱩᱜ ᱟᱱᱟ, ᱴᱷᱤᱠᱟᱹᱱ ᱵᱟᱹᱱᱩᱜ ᱟᱱᱟ, ᱫᱷᱚᱨᱚᱢ ᱨᱮᱱᱟᱜ ᱴᱷᱤᱠᱟᱹᱱ, ᱚᱱᱟ ᱥᱟᱶᱛᱟ ᱨᱮ ᱱᱚᱝᱠᱟᱱ ᱩᱭᱦᱟᱹᱨ ᱵᱷᱟᱵᱽᱱᱟ ᱫᱚ ᱪᱤᱠᱟᱹᱛᱮᱢ ᱟᱹᱜᱩᱭᱮᱫᱟ ᱡᱤᱛᱨᱟᱹᱭ? ᱟᱨ ᱡᱩᱫᱤᱢ ᱟᱹᱜᱩᱭᱮᱫ ᱜᱮᱭᱟ, ᱛᱚᱵᱮ ᱠᱷᱟᱱ ᱩᱭᱦᱟᱹᱨ ᱫᱚᱦᱚ ᱠᱟᱜ ᱢᱮ, ᱫᱚᱥᱟᱨ ᱵᱟᱨ ᱫᱚ ᱤᱧ ᱥᱤᱠᱷᱟᱹᱣ ᱫᱚ ᱟᱞᱚᱢ ᱦᱤᱡᱩᱜᱼᱟ, ᱵᱩᱡᱽ ᱠᱮᱫᱟᱢ? ᱟᱨ ᱵᱟᱝᱠᱷᱟᱱ ᱵᱷᱟᱹᱜᱤᱭᱟᱜ ᱫᱚ ᱵᱟᱝ ᱦᱩᱭᱩᱜ ᱛᱟᱢᱟ᱾ ᱮᱭᱟ ᱡᱤᱛᱨᱟᱹᱭ, ᱤᱧ ᱫᱚ ᱵᱟᱢ ᱩᱨᱩᱢ ᱞᱤᱫᱤᱧᱟ᱾ ᱤᱧ ᱫᱚ ᱚᱠᱚᱭ? ᱮᱭᱟ, ᱤᱧ ᱫᱚᱧ ᱦᱩᱭᱩᱜ ᱠᱟᱱᱟ ᱥᱟᱭᱮᱱᱥ ᱥᱴᱩᱰᱮᱱᱴ᱾ ᱵᱟᱲᱟᱭ ᱜᱮᱭᱟᱢ ᱛᱚ ᱥᱟᱭᱮᱱᱥ ᱨᱮᱱᱟᱜ ᱮᱱᱮᱢ? ᱱᱤᱛᱚᱜᱟᱜ ᱡᱩᱜᱽ ᱨᱮ ᱥᱟᱭᱮᱱᱥ ᱪᱮᱫ ᱵᱟᱭ ᱪᱤᱠᱟᱹ ᱫᱟᱲᱮᱭᱟᱜ ᱠᱟᱱᱟ ᱭᱟ? ᱟᱨ ᱟᱯᱮ ᱞᱮᱠᱟᱱ ᱥᱟᱱᱛᱟᱲᱤ ᱛᱮ ᱚᱞ ᱯᱟᱲᱦᱟᱣ ᱠᱟᱛᱮ ᱪᱮᱫ ᱯᱮ ᱪᱤᱠᱟᱹ ᱫᱟᱲᱮᱭᱟᱫᱟ ᱭᱟ ᱡᱤᱛᱨᱟᱹᱭ? ᱪᱮᱫ ᱯᱮ ᱪᱤᱠᱟᱹ ᱫᱟᱲᱮᱭᱟᱫᱟ? ᱟᱱᱰᱟᱨᱥᱴᱮᱱᱰ? ᱥᱟᱵᱟᱥ, ᱥᱟᱵᱟᱥ ᱫᱟᱥᱚ ᱢᱟᱱᱰᱤ, ᱥᱟᱵᱟᱥ᱾ ᱭᱟ, ᱛᱤᱦᱤᱧ ᱟᱢ ᱥᱟᱱᱛᱟᱲ ᱠᱚᱲᱟ ᱦᱩᱭ ᱠᱟᱛᱮ ᱛᱤᱦᱤᱧ ᱟᱵᱚ ᱟᱭᱳ ᱟᱲᱟᱝ ᱚᱞ ᱪᱤᱠᱤᱢ ᱟᱹᱲᱤᱥ ᱟᱫᱟ ᱭᱟ᱾ ᱮᱭᱟ, ᱤᱧ ᱚᱠᱟᱭ ᱠᱟᱛᱷᱟᱧ ᱢᱮᱛᱟᱢ ᱠᱟᱱ ᱫᱚ, ᱚᱱᱟ ᱵᱟᱝ ᱩᱭᱦᱟᱹᱨ ᱠᱟᱛᱮ ᱩᱭᱦᱟᱹᱨ ᱟᱫᱮᱭᱟᱢ ᱥᱟᱭᱮᱱᱥ ᱨᱮᱭᱟᱜ ᱠᱟᱛᱷᱟ᱾ ᱴᱷᱤᱠᱟᱹᱱ ᱜᱮᱭᱟ, ᱮᱱᱛᱮ ᱨᱮᱦᱚᱸ ᱟᱢ ᱛᱤᱦᱤᱧ ᱟᱢ ᱡᱟᱦᱟᱸ ᱥᱟᱭᱮᱱᱥ ᱨᱮᱱᱟᱜ ᱜᱚᱨᱚᱵ ᱛᱮ ᱛᱤᱦᱤᱧ ᱡᱟᱹᱛᱤ ᱫᱷᱚᱨᱚᱢ ᱠᱷᱮᱨᱣᱟᱞ ᱥᱟᱶᱛᱟᱢ ᱟᱹᱲᱤᱥᱟᱜ ᱠᱟᱱᱟ᱾ ᱮᱭᱟ ᱫᱟᱥᱚ, ᱩᱭᱦᱟᱹᱨ ᱛᱟᱦᱮᱱ ᱛᱟᱢ ᱢᱟ, ᱚᱱᱟ ᱥᱟᱛᱮ ᱨᱮᱱᱟᱜ, ᱥᱟᱶᱛᱟ ᱨᱮᱱᱟᱜ ᱥᱟᱛᱮ ᱞᱟᱛᱟᱨ ᱨᱮᱜᱮ ᱢᱤᱫ ᱫᱤᱱ ᱵᱟᱝ ᱢᱤᱫ ᱫᱤᱱ ᱚᱸᱵᱟᱜ ᱤᱠᱲᱩᱢ ᱠᱟᱛᱮ, ᱨᱟᱜ ᱨᱚᱫᱷᱚᱱ ᱠᱟᱛᱮ, ᱟᱢ ᱫᱚ ᱤᱠᱟᱹ ᱦᱟᱛᱟᱣ ᱛᱮᱜᱮ ᱦᱩᱭᱩᱜ ᱛᱟᱢᱟ ᱭᱟ, ᱤᱠᱟᱹ ᱦᱟᱛᱟᱣ ᱜᱮ ᱦᱩᱭᱩᱜ ᱛᱟᱢᱟ᱾ ᱟᱪᱪᱷᱟ ᱢᱟᱹᱡᱷᱤ ᱵᱟᱵᱟ, ᱦᱳᱭ᱾ ᱛᱮᱦᱮᱧᱟᱜ ᱚᱞᱪᱤᱠᱤ ᱤᱛᱩᱱ ᱡᱷᱤᱡ ᱟᱠᱷᱲᱟ ᱨᱮ ᱥᱟᱱᱟᱢ ᱠᱚᱢ ᱥᱮᱴᱮᱨ ᱟᱠᱟᱫ ᱠᱚ ᱛᱟᱵᱚᱱᱟ ᱛᱚ? ᱦᱳᱭ ᱡᱤᱛᱨᱟᱹᱭ ᱵᱟᱹᱵᱩ, ᱯᱟᱨᱜᱟᱱᱟ ᱵᱟᱵᱟᱣᱟᱜ ᱫᱩᱫᱮᱞᱟ ᱟᱨ ᱟᱢᱟᱜ ᱜᱚᱲᱚ ᱥᱚᱯᱚᱦᱚᱫ ᱞᱮᱠᱟᱛᱮ ᱱᱤᱭᱟᱹ ᱟᱞᱮ ᱴᱚᱴᱷᱟ ᱨᱮᱱ ᱫᱚ ᱥᱟᱱᱟᱢ ᱠᱚᱜᱮᱧ ᱦᱚᱦᱚ ᱥᱮᱴᱮᱨ ᱟᱠᱟᱫ ᱠᱚᱣᱟ᱾ ᱟᱪᱪᱷᱟ, ᱟᱪᱪᱷᱟ᱾ ᱦᱮᱸ, ᱦᱮᱸ, ᱵᱟᱵᱟ ᱠᱚ, ᱤᱧ ᱦᱚᱸ ᱞᱚᱜᱚᱱᱤᱧ ᱥᱮᱴᱮᱨ ᱜᱚᱫ ᱮᱱ ᱜᱮᱭᱟ᱾ ᱠᱟᱹᱴᱤᱡ ᱤᱧ ᱵᱤᱞᱚᱢ ᱮᱱᱟ, ᱪᱮᱫᱟᱜ ᱥᱮ ᱱᱚᱝᱠᱟ ᱜᱮ ᱟᱨᱦᱚᱸ ᱦᱟᱱᱟ ᱦᱮᱸᱥᱟᱨᱰᱤ ᱟᱛᱳ ᱨᱮ, ᱥᱟᱨᱡᱚᱢ ᱴᱚᱞᱟ ᱟᱛᱳ ᱠᱚᱨᱮ ᱱᱚᱝᱠᱟ ᱜᱮ ᱚᱞᱪᱤᱠᱤ ᱤᱛᱩᱱ ᱟᱥᱲᱟᱧ ᱠᱷᱩᱞᱟᱹᱣ ᱦᱚᱴᱚ ᱠᱟᱜ ᱠᱟᱱᱟ᱾ ᱚᱱᱟᱛᱮ ᱠᱟᱹᱴᱤᱡ ᱤᱧ ᱵᱤᱞᱚᱢ ᱜᱚᱫ ᱮᱱ ᱜᱮᱭᱟ᱾ ᱴᱷᱤᱠᱟᱹᱱ ᱜᱮᱭᱟ, ᱢᱟ ᱥᱟᱱᱟᱢ ᱠᱚ ᱫᱩᱲᱩᱵ ᱛᱟᱵᱚᱱ ᱯᱮ᱾ ᱟᱪᱪᱷᱟ ᱡᱤᱛᱨᱟᱹᱭ ᱵᱟᱹᱵᱩ, ᱛᱟᱦᱞᱮ ᱚᱞ ᱯᱟᱲᱦᱟᱣ ᱠᱟᱹᱢᱤ ᱦᱚᱨᱟ ᱫᱚ ᱞᱚᱜᱚᱱ ᱮᱛᱚᱦᱚᱵ ᱛᱟᱵᱚᱱ ᱢᱮ᱾ ᱦᱮᱸ, ᱴᱷᱤᱠᱟᱹᱱ ᱜᱮᱭᱟ᱾ ᱱᱚᱣᱟ ᱞᱟᱦᱟᱨᱮ ᱛᱮᱦᱮᱧ ᱟᱵᱚ ᱥᱮᱴᱮᱨ ᱟᱠᱟᱱ ᱱᱩᱭ ᱯᱟᱨᱜᱟᱱᱟ ᱵᱟᱵᱟ ᱠᱟᱹᱴᱤᱡ ᱪᱩᱞᱩᱝ ᱠᱷᱟᱴᱚ ᱢᱟᱪᱷᱟᱛᱮ ᱢᱤᱫ ᱵᱟᱨ ᱠᱟᱛᱷᱟᱭ ᱞᱟᱹᱭ ᱟᱸᱡᱚᱢ ᱟᱵᱚᱱ ᱨᱮᱜᱮ, ᱛᱟᱨᱯᱚᱨᱮ ᱵᱚᱱ ᱮᱛᱚᱦᱚᱵᱟ᱾ ᱱᱚᱣᱟ ᱚᱞᱪᱤᱠᱤ ᱤᱛᱩᱱ ᱟᱥᱲᱟ ᱨᱮ ᱥᱮᱴᱮᱨ ᱟᱠᱟᱱ ᱢᱟᱹᱡᱷᱤ ᱵᱟᱵᱟ, ᱡᱤᱛᱨᱟᱹᱭ ᱵᱟᱹᱵᱩ ᱟᱨ ᱥᱟᱶᱛᱟ ᱫᱚᱨᱚᱫᱤᱭᱟᱹ ᱫᱟᱹᱭ ᱢᱟᱹᱭ ᱥᱟᱱᱟᱢ ᱠᱚ, ᱢᱟᱨᱟᱝ ᱠᱚᱫᱚ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢ ᱮᱢ ᱠᱟᱛᱮ ᱢᱤᱫ ᱵᱟᱨ ᱠᱟᱛᱷᱟᱧ ᱞᱟᱹᱭᱮᱫ ᱛᱟᱵᱚᱱᱟ᱾ ᱱᱚᱜᱼᱚᱭ ᱛᱚᱵᱚᱱ ᱟᱵᱚ ᱫᱚᱵᱚᱱ ᱵᱟᱲᱟᱭᱟ, 2025 100 ᱥᱮᱨᱢᱟ ᱯᱩᱨᱟᱹᱜ ᱠᱟᱱᱟ᱾ ᱚᱱᱟ 100 ᱥᱮᱨᱢᱟ ᱯᱩᱨᱟᱹᱣ ᱞᱟᱥᱟᱲᱦᱮᱫ ᱛᱮ ᱟᱵᱚ ᱫᱚ ᱥᱟᱱᱟᱢ ᱠᱚᱜᱮ ᱟᱵᱚ ᱟᱭᱳ ᱟᱲᱟᱝ ᱚᱞᱪᱤᱠᱤ ᱛᱮ ᱚᱞᱚᱜ ᱯᱟᱲᱦᱟᱜ ᱵᱚᱱ ᱥᱮᱬᱟᱭᱟ᱾ ᱛᱚᱵᱮ ᱟᱹᱱᱤᱡ ᱠᱷᱟᱱ ᱜᱮ ᱠᱷᱮᱨᱣᱟᱞ ᱢᱟᱹᱱᱢᱤᱭᱟᱜ ᱩᱯᱨᱩᱢ ᱵᱚᱱ ᱡᱤᱭᱟᱹᱣ ᱫᱚᱦᱚ ᱫᱟᱲᱮᱭᱟᱜᱼᱟ᱾ ᱟᱨ ᱱᱚᱜᱼᱚᱭ ᱛᱚᱵᱚᱱ ᱧᱮᱞ ᱮᱫᱟ, ᱤᱭᱩᱴᱤᱭᱩᱵ ᱪᱮᱱᱮᱞ ᱠᱚᱨᱮ ᱵᱤᱵᱷᱤᱱᱱᱚ ᱨᱚᱠᱚᱢ ᱩᱪᱷᱟᱹᱱ ᱩᱰᱩᱠᱚᱜ ᱠᱟᱱᱟ, ᱢᱮᱱᱠᱷᱟᱱ ᱩᱪᱷᱟᱹᱱ ᱠᱟᱛᱮ ᱫᱚ ᱵᱟᱝ ᱦᱩᱭᱩᱜᱼᱟ᱾ ᱚᱱᱟ ᱞᱟᱹᱜᱤᱫ ᱛᱮ ᱚᱞ ᱯᱟᱲᱦᱟᱣ ᱠᱟᱹᱢᱤ ᱨᱮ ᱟᱬᱜᱚᱱ ᱦᱩᱭᱩᱜᱼᱟ᱾ ᱚᱱᱟᱛᱮ ᱥᱟᱜᱮᱱ ᱯᱤᱲ ᱠᱷᱚᱱ ᱫᱚ ᱜᱚᱴᱟ ᱵᱩᱴᱟᱹᱣ ᱟᱠᱟᱱᱟ, ᱟᱵᱚ ᱫᱚ ᱩᱪᱷᱟᱹᱱ ᱫᱚ ᱵᱟᱝᱟ, ᱥᱚᱡᱷᱮ ᱢᱚᱡᱷᱮ ᱠᱟᱹᱢᱤ ᱦᱚᱨᱟ ᱨᱮᱵᱚᱱ ᱟᱬᱜᱚᱱᱟ᱾ ᱚᱱᱟ ᱛᱮᱜᱮ ᱱᱚᱣᱟ ᱟᱹᱛᱩ ᱠᱷᱚᱱ ᱫᱚ ᱱᱩᱭ ᱡᱤᱛᱨᱟᱹᱭ ᱵᱟᱹᱵᱩ ᱜᱮ ᱢᱟᱪᱮᱫ ᱞᱮᱠᱟ ᱛᱮᱫᱚ ᱜᱚᱴᱟ ᱵᱩᱴᱟᱹ ᱦᱩᱭ ᱠᱟᱱᱟ᱾ ᱢᱟ ᱮᱱᱠᱷᱟᱱ ᱟᱫᱚ ᱵᱮᱥᱤ ᱵᱟᱹᱧ ᱞᱟᱹᱭᱮᱫ ᱛᱟᱵᱚᱱᱟ, ᱥᱟᱱᱟᱢ ᱠᱚ ᱟᱨ ᱢᱤᱫ ᱫᱷᱟᱣ ᱡᱚᱦᱟᱨ ᱮᱢ ᱠᱟᱛᱮ ᱜᱮ ᱤᱧᱟᱹᱜ ᱠᱟᱛᱷᱟ ᱫᱚ ᱱᱚᱰᱮ ᱜᱤᱧ ᱢᱩᱪᱟᱹᱫ ᱮᱫᱟ᱾ ᱟᱹᱰᱤ ᱫᱟᱢᱟᱱ ᱫᱟᱢᱟᱱ ᱠᱟᱛᱷᱟᱭ ᱞᱟᱹᱭ ᱟᱸᱡᱚᱢᱟᱫ ᱵᱚᱱᱟ ᱟᱵᱚᱨᱮᱱ ᱯᱟᱨᱜᱟᱱᱟ ᱵᱟᱵᱟ᱾ ᱟᱫᱚ ᱟᱵᱚ ᱦᱚᱸ ᱵᱟᱝ ᱵᱤᱞᱚᱢ ᱠᱟᱛᱮ ᱛᱮᱦᱮᱧ ᱠᱷᱚᱱ ᱜᱮ ᱱᱚᱣᱟ ᱚᱞ ᱠᱟᱹᱢᱤ ᱫᱚᱵᱚᱱ ᱮᱛᱚᱦᱚᱵᱟ᱾ ᱴᱷᱤᱠᱟᱹᱱ ᱜᱮᱭᱟ, ᱛᱟᱦᱞᱮ ᱢᱟ ᱚᱱᱟ ᱯᱚᱛᱚᱵ ᱠᱚᱫᱚ ᱚᱴᱟᱜ ᱛᱟᱵᱚᱱ ᱯᱮ ᱟᱨ ᱢᱤᱫ ᱥᱟᱶᱛᱮ ᱯᱮ ᱞᱟᱹᱭ ᱛᱟᱵᱚᱱᱟ᱾ ᱚ, ᱚᱛ, ᱚ, ᱚᱝ, ᱚᱞ, ᱟ, ᱟᱠ, ᱟᱡ, ᱟᱢ, ᱟᱹᱣ, ᱤ, ᱤᱥ, ᱤᱦ, ᱤᱧ, ᱤᱨ, ᱩ, ᱩᱪ, ᱩᱫ, ᱩᱲ, ᱩᱭ, ᱮ, ᱮᱯ, ᱮᱱ, ᱮᱲ, ᱢᱩ ᱴᱩᱰᱟᱹᱜ, ᱜᱟᱹᱞᱟᱹ ᱴᱩᱰᱟᱹᱜ, ᱨᱮᱞᱟ, ᱯᱷᱟᱨᱠᱟ, ᱚᱰ᱾ ᱛᱟᱦᱞᱮ ᱛᱮᱦᱮᱧ ᱫᱚ ᱱᱤᱱᱟᱹᱜ ᱦᱟᱹᱵᱤᱡ ᱜᱮᱵᱚᱱ ᱯᱟᱲᱦᱟᱣᱟ᱾ ᱱᱚᱝᱠᱟ ᱜᱮ ᱫᱤᱱᱟᱹᱢ ᱱᱤᱭᱟᱹ ᱚᱠᱛᱚ ᱨᱮ ᱥᱟᱱᱟᱢ ᱠᱚᱯᱮ ᱥᱮᱴᱮᱨᱚᱜ ᱛᱟᱵᱚᱱᱟ᱾ ᱛᱮᱦᱮᱧ ᱞᱮᱠᱟ ᱫᱚ ᱱᱚᱰᱮ ᱜᱮᱵᱚᱱ ᱢᱩᱪᱟᱹᱫ ᱠᱟᱫᱟ᱾ ᱦᱮᱞᱳ, ᱢᱟᱭ ᱰᱟᱨᱞᱤᱝ᱾ ᱦᱮᱸ, ᱴᱷᱤᱠᱟᱹᱱ ᱜᱮᱭᱟ, ᱮᱠᱟᱞ ᱵᱟᱹᱧ ᱦᱤᱲᱤᱧ ᱟᱠᱟᱫᱟ ᱟᱞᱟᱝᱟᱜ ᱧᱟᱯᱟᱢ ᱨᱚᱯᱚᱲ ᱠᱟᱛᱷᱟ᱾ ᱳ, ᱞᱚᱜᱚᱱ ᱥᱟᱹᱛ ᱥᱟᱯᱲᱟᱣ ᱠᱟᱛᱮ ᱦᱤᱡᱩᱜ ᱢᱮ, ᱟᱨ ᱤᱧ ᱦᱚᱸ ᱥᱟᱹᱛ ᱥᱟᱯᱲᱟᱣ ᱠᱟᱛᱮ ᱞᱚᱜᱚᱱᱤᱧ ᱪᱟᱞᱟᱜ ᱠᱟᱱᱟ ᱟᱞᱟᱝᱟᱜ ᱧᱟᱯᱟᱢ ᱨᱚᱯᱚᱲ ᱴᱷᱟᱶ ᱨᱮ᱾ ᱳ, ᱵᱮᱥᱤ ᱟᱫᱚ ᱵᱟᱹᱧ ᱜᱟᱞᱢᱟᱨᱟᱣ ᱮᱫᱟ, ᱤᱧ ᱵᱟᱵᱟᱭ ᱦᱤᱡᱩᱜ ᱠᱟᱱᱟ, ᱦᱮᱸ᱾ ᱦᱮᱸᱫᱟᱭ ᱵᱟᱹᱵᱩ, ᱟᱢ ᱫᱚ ᱚᱠᱟ ᱠᱚᱨᱮ ᱵᱟᱢ ᱯᱷᱳᱱ ᱵᱟᱲᱟᱭᱮᱫ ᱟᱨ ᱚᱠᱟᱨᱮᱢ ᱛᱟᱦᱮᱸ ᱠᱟᱱᱛᱮ? ᱦᱳᱭ, ᱵᱟᱨ ᱯᱮ ᱥᱤᱧ ᱢᱟᱲᱟᱝ ᱨᱮ ᱚᱯᱷᱤᱥ ᱪᱷᱩᱴᱤ ᱠᱟᱛᱮᱢ ᱦᱮᱡ ᱟᱠᱟᱱᱟ ᱟᱨ ᱟᱢ ᱫᱚ ᱚᱲᱟᱜ ᱨᱮ ᱛᱷᱟᱹᱭ ᱛᱷᱤᱛᱤ ᱵᱟᱹᱱᱩᱜ ᱟᱠᱟᱫ ᱛᱟᱢᱟ᱾ ᱟᱫᱚ ᱚᱱᱟ ᱛᱮᱜᱮ ᱵᱟᱹᱦᱩ ᱛᱚᱭ ᱯᱟᱸᱡᱟᱭᱮᱫ ᱢᱮᱭᱟ, ᱱᱚᱣᱟ ᱠᱟᱛᱷᱟ ᱫᱚᱢ ᱵᱟᱲᱟᱭᱟ ᱥᱮ ᱵᱟᱝ? ᱵᱟᱵᱟ, ᱟᱢᱟᱜ ᱠᱟᱛᱷᱟ ᱠᱚ ᱟᱸᱡᱚᱢ ᱠᱟᱛᱮᱧ ᱵᱷᱟᱹᱲᱩᱢᱵᱷᱟᱜ ᱩᱛᱟᱹᱨ ᱮᱱᱟ᱾ ᱢᱤᱛᱟᱹᱧ ᱠᱟᱱᱟᱢ ᱯᱷᱳᱱ ᱨᱮᱱᱟᱜ ᱠᱟᱛᱷᱟ, ᱢᱤᱛᱟᱹᱧ ᱠᱟᱱᱟ ᱵᱟᱨ ᱯᱮ ᱫᱤᱱ ᱚᱲᱟᱜ ᱨᱮ ᱵᱟᱹᱱᱩᱢᱟ, ᱟᱨᱦᱚᱸ ᱢᱤᱛᱟᱹᱧ ᱠᱟᱱᱟ ᱵᱟᱹᱦᱩᱭ ᱯᱟᱸᱡᱟᱭᱮᱫ ᱢᱮᱭᱟ᱾ ᱱᱚᱣᱟ ᱫᱚ ᱚᱠᱟ ᱞᱮᱠᱟᱱ ᱠᱟᱛᱷᱟ ᱵᱟᱵᱟ? ᱵᱟᱲᱟᱭ ᱫᱚᱦᱚ ᱠᱟᱜ ᱢᱮ ᱵᱟᱵᱟ, ᱱᱚᱣᱟ ᱫᱚ ᱰᱤᱡᱤᱴᱟᱞ ᱡᱩᱜᱽ ᱠᱟᱱᱟ᱾ ᱯᱷᱳᱱ ᱵᱮᱜᱚᱨ ᱚᱠᱟ ᱠᱟᱹᱢᱤ ᱜᱮ ᱵᱟᱝ ᱥᱤᱜᱤᱞᱚᱜᱼᱟ᱾ ᱵᱤᱪᱠᱚᱢ ᱤᱧ ᱫᱚ ᱟᱹᱰᱤ ᱫᱤᱱ ᱛᱟᱭᱚᱢ ᱪᱟᱹᱠᱨᱤ ᱠᱷᱚᱱᱤᱧ ᱦᱮᱡ ᱟᱠᱟᱱᱟ ᱛᱚ, ᱟᱫᱚ ᱤᱧ ᱨᱮᱱ ᱢᱟᱨᱮ ᱜᱟᱛᱮ ᱠᱚ ᱥᱟᱶ ᱤᱧ ᱧᱟᱯᱟᱢᱮᱱ ᱠᱷᱟᱱ ᱟᱫᱚ ᱟᱠᱚᱣᱟᱜ ᱯᱚᱨᱚᱵᱽ ᱞᱮᱥᱟᱲᱦᱮᱫ ᱛᱮ ᱮᱱ ᱦᱤᱞᱳᱜ ᱫᱚ ᱟᱠᱚ ᱟᱹᱛᱩ ᱛᱮᱠᱚ ᱤᱫᱤ ᱠᱤᱫᱤᱧᱟ᱾ ᱟᱫᱚ ᱪᱮᱫ ᱪᱤᱠᱟᱹᱭᱮᱱᱟ ᱵᱟᱵᱟ, ᱚᱱᱟᱛᱮ ᱤᱧ ᱵᱟᱹᱦᱩᱭ ᱯᱟᱸᱡᱟᱧ ᱠᱟᱱᱟ? ᱪᱮᱫᱟᱜ ᱤᱧ ᱯᱟᱸᱡᱟᱭ ᱢᱟ? ᱟᱢᱟᱜ ᱪᱮᱫ ᱜᱮ ᱵᱩᱡᱽ ᱵᱟᱹᱱᱩᱜ ᱟᱠᱟᱫ ᱛᱟᱢᱟ? ᱩᱱᱟᱹᱜ ᱫᱤᱱ ᱛᱟᱭᱱᱚᱢ ᱚᱯᱷᱤᱥ ᱠᱷᱚᱱᱮᱢ ᱦᱮᱡ ᱟᱠᱟᱱᱟ, ᱟᱨ ᱛᱤᱦᱤᱧ ᱫᱚ ᱚᱱᱟ ᱦᱤᱞᱳᱜ ᱜᱮ ᱟᱢ ᱫᱚ ᱵᱟᱹᱵᱩ ᱞᱟᱹᱜᱤᱫ ᱡᱟᱢᱟ ᱯᱮᱱᱴ ᱠᱤᱨᱤᱧ ᱞᱟᱹᱭᱛᱮ ᱡᱟᱢᱛᱩᱲᱤᱭᱟᱹ ᱵᱟᱡᱟᱨᱮᱢ ᱥᱮᱱ ᱟᱠᱟᱱᱟ, ᱟᱨ ᱛᱤᱦᱤᱧ ᱫᱚ, ᱛᱤᱦᱤᱧ ᱫᱚᱠᱟᱱ ᱫᱟᱹᱱᱤ ᱫᱚᱢ ᱧᱟᱢ ᱠᱮᱫᱟ, ᱟᱨ ᱩᱠᱩᱨ ᱛᱟᱢ ᱡᱟᱢᱟ ᱯᱮᱱᱴ ᱫᱚ? ᱟᱨ ᱱᱩᱭ ᱢᱤᱫᱴᱟᱝ ᱢᱤᱫ ᱫᱩᱸᱫᱷᱤ, ᱦᱟᱱᱟ ᱱᱚᱣᱟ ᱟᱹᱛᱷᱟᱹᱲᱟ ᱟᱞᱚᱢ ᱵᱚᱠᱟᱜᱼᱟ, ᱵᱟᱝᱠᱷᱟᱱ ᱧᱮᱞᱟᱢ ᱢᱤᱫ ᱛᱷᱟᱯᱟ ᱞᱟᱝ ᱮᱢᱟᱢᱟ᱾ ᱟᱨ ᱵᱟᱝᱠᱷᱟᱱ ᱤᱧ ᱫᱚ ᱟᱢᱟᱜ ᱯᱟᱸᱡᱟ ᱨᱮ ᱟᱹᱭᱫᱟᱹᱨ ᱦᱚᱸ ᱵᱟᱹᱱᱩᱜ ᱠᱟᱜ ᱛᱤᱧᱟᱹ ᱥᱮ ᱟᱢᱟᱜ ᱯᱟᱸᱡᱟ ᱯᱟᱛᱮ ᱨᱮ ᱞᱟᱹᱠᱛᱤ ᱦᱚᱸ ᱵᱟᱹᱱᱩᱜ ᱠᱟᱜ ᱛᱤᱧᱟᱹ᱾ ᱢᱟᱥᱮ ᱞᱟᱹᱭ ᱢᱮ᱾ ᱚᱱᱟ ᱛᱮᱜᱮ ᱛᱚᱧ ᱞᱟᱹᱭᱫᱟ, ᱟᱢ ᱞᱮᱠᱟᱱ ᱫᱩᱸᱫᱷᱤ ᱫᱚ ᱫᱩᱱᱤᱭᱟᱹ ᱨᱮ ᱵᱟᱹᱱᱩᱜ ᱟᱠᱟᱫ ᱠᱚᱣᱟ᱾ ᱟᱨ ᱵᱟᱵᱟ, ᱟᱢ ᱦᱚᱸ ᱟᱸᱡᱚᱢ ᱛᱟᱨᱟ ᱠᱟᱜ ᱢᱮ ᱡᱮ ᱤᱧ ᱫᱚ ᱠᱟᱹᱴᱤᱡ ᱜᱤᱫᱟᱹᱨ ᱫᱩᱧ ᱵᱟᱝ ᱠᱟᱱᱟ ᱡᱮᱧ ᱟᱫᱚᱜᱼᱟ ᱢᱮᱱᱛᱮ᱾ ᱟᱵᱮᱱᱟᱜ ᱵᱚᱦᱚᱜ ᱨᱮᱫᱚ ᱜᱤᱫᱷᱤ ᱵᱮᱜᱚᱨ ᱜᱩᱨᱤᱡ ᱜᱮ ᱦᱮᱱᱟᱜᱼᱟ᱾ ᱵᱮᱴᱟ, ᱛᱟᱦᱞᱮ ᱪᱮᱫ ᱟᱢ ᱛᱮᱦᱮᱧ ᱟᱢᱨᱮᱱ ᱟᱯᱟᱛ ᱥᱟᱢᱟᱝ ᱨᱮ ᱱᱩᱱ ᱢᱟᱨᱟᱝ ᱠᱟᱛᱷᱟ? ᱮᱭᱟ, ᱟᱢ ᱫᱚ ᱚᱠᱚᱭ ᱠᱷᱟᱹᱛᱤᱨ ᱛᱮ ᱛᱮᱦᱮᱧ ᱚᱞᱚᱜ ᱯᱟᱲᱦᱟᱜ ᱮᱢ ᱥᱮᱬᱟ ᱟᱠᱟᱫᱟ ᱟᱨ ᱤᱱᱟᱹ ᱛᱟᱭᱚᱢ ᱪᱟᱹᱠᱨᱤᱢ ᱧᱟᱢ ᱟᱠᱟᱫ ᱛᱮ ᱱᱤᱛᱚᱜ ᱪᱟᱹᱠᱨᱤ ᱧᱟᱢ ᱠᱟᱛᱮ ᱚᱱᱟ ᱨᱮᱭᱟᱜ ᱜᱩᱱᱮᱢ ᱜᱟᱦᱟᱣᱤᱧ ᱠᱟᱱᱟ? ᱟᱢ ᱥᱟᱢᱟᱝ ᱨᱤᱧ ᱢᱮᱱ ᱮᱫᱟ ᱵᱟᱵᱟ, ᱚᱞᱚᱜ ᱯᱟᱲᱦᱟᱜ ᱨᱮᱱᱟᱜ ᱜᱩᱱ ᱫᱩᱧ ᱜᱟᱦᱟᱣ ᱜᱮᱭᱟ᱾ ᱪᱮᱫᱟᱜ ᱥᱮ ᱤᱧᱟᱹᱜ ᱵᱩᱫᱽᱫᱷᱤ ᱛᱮ ᱤᱧᱤᱧ ᱯᱟᱲᱦᱟᱣ ᱠᱟᱱᱟ ᱟᱨ ᱤᱧᱟᱹᱜ ᱡᱳᱜᱽᱜᱚᱛᱟ ᱛᱮ ᱤᱧ ᱪᱟᱹᱠᱨᱤᱧ ᱧᱟᱢ ᱟᱠᱟᱫᱟ᱾ I don't care. ᱛᱟᱦᱞᱮ ᱪᱮᱫ ᱟᱢ ᱫᱚ ᱚᱠᱚᱭᱟᱜ ᱴᱟᱠᱟ ᱯᱚᱭᱥᱟ ᱠᱷᱚᱨᱪᱟ ᱠᱟᱛᱮ ᱛᱮᱦᱮᱧ ᱚᱞᱚᱜ ᱯᱟᱲᱦᱟᱢ ᱥᱮᱬᱟ ᱠᱮᱫ ᱛᱮ ᱪᱟᱹᱠᱨᱤᱢ ᱧᱟᱢ ᱟᱠᱟᱫᱟ? ᱩᱱ ᱢᱟᱨᱟᱝ ᱠᱟᱛᱷᱟ ᱛᱟᱢ, ᱮᱱᱛᱮ ᱨᱮᱦᱚᱸ᱾ ᱴᱟᱠᱟ ᱯᱚᱭᱥᱟ ᱨᱮᱱᱟᱜ ᱫᱷᱟᱨ ᱵᱟᱹᱧ ᱫᱷᱟᱨᱟᱣᱟ ᱵᱟᱵᱟ, ᱴᱟᱠᱟ ᱫᱚ ᱥᱟᱱᱟᱢ ᱯᱷᱟᱸᱠᱟ ᱜᱮᱭᱟ᱾ ᱪᱮᱫᱟᱜ ᱥᱮ ᱟᱵᱚ ᱟᱛᱳ ᱨᱮᱱ ᱟᱸᱰᱮᱞ ᱟᱸᱰᱮᱞ ᱠᱤᱥᱟᱹᱬ ᱦᱚᱲᱟᱜ ᱴᱟᱠᱟ ᱯᱚᱭᱥᱟ ᱢᱮᱱᱟᱜ ᱟᱠᱟᱫᱟ, ᱢᱮᱱᱠᱷᱟᱱ ᱩᱠᱩᱨ, ᱩᱠᱩᱨ ᱩᱱᱠᱩ ᱨᱮᱱ ᱜᱤᱫᱟᱹᱨ ᱫᱚ ᱤᱧ ᱞᱮᱠᱟ ᱰᱤᱜᱽᱨᱤ ᱫᱷᱟᱨᱤ ᱫᱚ ᱵᱟᱠᱚ ᱵᱮᱱᱟᱣ ᱞᱮᱱᱟ᱾ ᱵᱟᱝᱟ ᱵᱮᱴᱟ, ᱵᱟᱝ᱾ ᱫᱷᱮᱴ, ᱢᱩᱨᱩᱠᱷ ᱦᱚᱲ ᱞᱮᱠᱟ ᱟᱵᱮᱱ ᱥᱚᱸᱜᱮ ᱜᱟᱞᱢᱟᱨᱟᱣ ᱠᱟᱛᱮ ᱠᱳᱱᱳ ᱞᱟᱵᱷ ᱵᱟᱹᱱᱩᱜᱼᱟ᱾ ᱚᱯᱷᱤᱥ ᱠᱷᱚᱱ ᱞᱚᱜᱚᱱ ᱠᱚ ᱯᱷᱳᱱ ᱟᱠᱟᱫᱤᱧᱟᱹ, ᱱᱤᱛᱚᱜ ᱜᱮ ᱥᱟᱹᱛ ᱥᱟᱯᱲᱟᱣ ᱠᱟᱛᱮ ᱪᱟᱞᱟᱜ ᱞᱟᱜᱟᱣ ᱤᱧᱟᱹ᱾ ᱵᱟᱝ, ᱤᱧ ᱫᱚ ᱵᱟᱹᱧ ᱥᱮᱱ ᱦᱚᱪᱚᱣᱟᱢᱟ᱾ ᱮᱱ ᱦᱤᱞᱳᱜ ᱦᱮᱡ ᱠᱟᱛᱮ ᱢᱮᱱ ᱠᱮᱫᱟ, 7 ᱢᱟᱦᱟ ᱪᱷᱩᱴᱤ ᱦᱟᱛᱟᱣ ᱠᱟᱛᱮᱧ ᱦᱮᱡ ᱠᱟᱱᱟ, ᱟᱨ ᱛᱮᱦᱮᱧ ᱫᱚ ᱚᱠᱟ ᱠᱷᱟᱹᱛᱤᱨᱮᱢ ᱪᱟᱞᱟᱜ ᱞᱟᱹᱜᱤᱫ? ᱟᱨ ᱡᱩᱫᱤᱢ ᱪᱟᱞᱟᱜ ᱠᱷᱟᱱ, ᱤᱧ ᱦᱚᱸ ᱟᱨ ᱵᱟᱹᱵᱩ ᱦᱚᱸ ᱟᱢ ᱥᱟᱶ ᱛᱮᱞᱤᱧ ᱪᱟᱞᱟᱣ ᱛᱚᱨᱟᱜᱼᱟ᱾ ᱦᱮᱸᱭᱟ ᱵᱮᱴᱟ, ᱵᱟᱹᱦᱩ ᱫᱚ ᱴᱷᱤᱠ ᱠᱟᱛᱷᱟ ᱜᱮᱭ ᱢᱮᱱᱮᱜᱼᱟ᱾ ᱪᱮᱫᱟᱜ ᱥᱮ ᱟᱯᱮ ᱫᱚ ᱥᱟᱱᱟᱢ ᱠᱚ ᱢᱤᱫ ᱛᱮᱯᱮ ᱪᱟᱞᱟᱣ ᱞᱮᱱᱠᱷᱟᱱ ᱚᱸᱰᱮ ᱫᱚ ᱥᱩᱠ ᱛᱮ ᱥᱟᱱᱛᱤ ᱛᱮᱯᱮ ᱛᱟᱦᱮᱱᱟ ᱵᱮᱴᱟ᱾ ᱟᱯᱮ ᱫᱚ ᱢᱤᱫ ᱛᱮᱜᱮ ᱪᱟᱞᱟᱜ ᱯᱮ᱾ ᱵᱟᱨ ᱵᱟᱨᱤᱧ ᱢᱮᱛᱟᱢ ᱠᱟᱱᱟ ᱵᱟᱵᱟ, ᱟᱞᱮ ᱩᱱᱟᱹᱜ ᱦᱚᱲ ᱛᱟᱦᱮᱱ ᱞᱮᱠᱟ ᱠᱳᱣᱟᱴᱟᱨ ᱵᱟᱹᱧ ᱧᱟᱢ ᱟᱠᱟᱫᱟ᱾ ᱚᱱᱟᱛᱤᱧ ᱢᱮᱛᱟᱢ ᱠᱟᱱᱟ, ᱱᱤᱭᱟᱹ ᱵᱟᱨ ᱫᱚ ᱮᱠᱞᱟ ᱜᱮ ᱪᱟᱞᱟᱜ ᱞᱟᱜᱟᱣ ᱤᱧᱟᱹ᱾ ᱵᱟᱝ, ᱵᱟᱝ, ᱛᱤᱦᱤᱧ ᱫᱚ ᱵᱟᱹᱧ ᱥᱮᱱ ᱦᱚᱪᱚ ᱟᱢᱟ᱾ ᱡᱩᱫᱤ ᱪᱟᱞᱟᱜ ᱜᱮ ᱦᱩᱭᱩᱜᱼᱟ, ᱤᱧ ᱦᱚᱧ ᱪᱟᱞᱟᱣ ᱛᱚᱨᱟᱜᱼᱟ᱾ ᱦᱳᱭ ᱵᱮᱴᱟ, ᱟᱯᱮ ᱫᱚ ᱢᱤᱫ ᱛᱮᱜᱮ ᱪᱟᱞᱟᱜ ᱯᱮ᱾ ᱟᱢ ᱫᱚ ᱱᱤᱝᱠᱟᱹ ᱠᱟᱛᱮ ᱫᱚᱢ ᱞᱟᱡᱟᱣ ᱚᱯᱚᱢᱟᱱ ᱠᱤᱫᱤᱧᱟ, ᱞᱟᱡᱟᱣ ᱚᱯᱚᱢᱟᱱ ᱠᱤᱫᱤᱧᱟᱢ᱾ ᱵᱟᱝ᱾ ᱛᱮᱦᱮᱧ ᱢᱟᱹᱡᱷᱤ ᱢᱟᱹᱱ ᱰᱟᱦᱟᱨ ᱫᱷᱩᱲᱤ ᱨᱮᱢ ᱠᱚᱞᱥᱟ ᱞᱚᱴᱚᱢ ᱠᱮᱫ ᱛᱤᱧᱟᱹ᱾ ᱟᱹᱛᱩ ᱚᱲᱟᱜ ᱦᱚᱲ ᱥᱟᱢᱟᱝ ᱨᱮ ᱪᱤᱠᱟᱹ ᱠᱟᱛᱮ, ᱦᱮᱸ, ᱪᱤᱠᱟᱹ ᱠᱟᱛᱮ ᱛᱤᱸᱜᱩ ᱠᱮᱴᱮᱡ ᱠᱟᱛᱮ ᱩᱱᱠᱩ ᱟᱹᱛᱩ ᱚᱲᱟᱜ ᱦᱚᱲ ᱛᱟᱞᱟᱨᱤᱧ ᱵᱚᱦᱚᱜ ᱛᱩᱞ ᱠᱟᱛᱮᱧ ᱨᱚᱲᱟ? ᱚᱱᱟᱛᱤᱧ ᱢᱮᱱ ᱮᱫᱟ, ᱵᱟᱹᱦᱩ ᱜᱚ, ᱟᱵᱮᱱ ᱦᱚᱸ ᱥᱟᱹᱛᱚᱜ ᱵᱮᱱ ᱜᱚ᱾ ᱦᱳᱭ ᱵᱟᱵᱟ, ᱟᱨ ᱪᱟᱞᱟᱜ ᱟᱹᱞᱤᱧ᱾ ᱥᱟᱹᱛᱚᱜ ᱛᱮ ᱦᱚᱯᱚᱱᱤᱧ ᱥᱟᱶ ᱟᱵᱮᱱ ᱦᱚᱸ ᱪᱟᱞᱟᱜ ᱵᱮᱱ᱾ ᱦᱳᱭ ᱵᱟᱵᱟ᱾ ᱟᱨ ᱜᱚᱲᱚᱢᱤᱧ ᱠᱷᱟᱱ ᱥᱠᱩᱞ ᱠᱷᱚᱱ ᱟᱹᱜᱩ ᱠᱟᱛᱮ ᱜᱟᱯᱟ ᱢᱮᱭᱟᱝ ᱜᱮᱞᱤᱧ ᱤᱫᱤ ᱥᱮᱴᱮᱨ ᱦᱚᱴᱚ ᱠᱟᱭᱟ ᱜᱚ, ᱜᱟᱯᱟ ᱢᱮᱭᱟᱝ ᱜᱮᱞᱤᱧ ᱤᱫᱤ ᱥᱮᱴᱮᱨ ᱦᱚᱴᱚ ᱠᱟᱭᱟ᱾ ᱵᱟᱨ ᱵᱟᱨᱤᱧ ᱢᱮᱛᱟᱢ ᱠᱟᱱᱟ ᱵᱟᱵᱟ, ᱚᱯᱷᱤᱥ ᱠᱷᱚᱱ ᱮᱢᱟᱨᱡᱮᱱᱥᱤ ᱠᱚ ᱯᱷᱳᱱ ᱟᱠᱟᱫᱤᱧᱟᱹ, ᱛᱮᱦᱮᱧ ᱫᱚ ᱮᱠᱞᱟ ᱜᱮ ᱪᱟᱞᱟᱜ ᱞᱟᱜᱟᱣ ᱤᱧᱟᱹ᱾ ᱵᱟᱝ, ᱵᱟᱹᱧ ᱥᱮᱱ ᱦᱚᱪᱚ ᱟᱢᱟ᱾ ᱵᱟᱢ ᱥᱮᱱ ᱦᱚᱪᱚᱣᱟᱹᱧᱟ? ᱵᱟᱝ, ᱫᱮᱠᱷᱤ, ᱤᱧ ᱫᱚ ᱟᱢ ᱥᱟᱶ ᱛᱮᱜᱮᱧ ᱧᱮᱞ ᱮᱫᱟᱹᱧ ᱪᱮᱫ ᱞᱮᱠᱟᱢ ᱟᱹᱛᱩ ᱠᱟᱱᱟ᱾ ᱵᱟᱹᱧ ᱪᱟᱞᱟᱜᱼᱟ᱾ ᱵᱟᱹᱧ ᱥᱮᱱ ᱦᱚᱪᱚ ᱟᱢᱟ᱾ ᱵᱟᱢ ᱥᱮᱱ ᱦᱚᱪᱚᱣᱟᱹᱧᱟ? ᱵᱟᱝ, ᱵᱟᱝ᱾ ᱧᱮᱞᱮᱫ ᱢᱮᱭᱟᱹᱧ ᱪᱮᱫ ᱞᱮᱠᱟ ᱠᱟᱛᱮᱢ ᱟᱴᱚᱠᱤᱧ ᱠᱟᱱᱟ᱾ ᱟᱢ ᱥᱟᱶ ᱛᱮᱜᱮᱧ ᱦᱮᱸ ᱵᱮᱴᱟ, ᱦᱮᱸ ᱵᱮᱴᱟ, ᱱᱚᱣᱟ ᱫᱚ ᱪᱮᱫ ᱦᱩᱭᱩᱜ ᱠᱟᱱᱟ? ᱵᱟᱢ ᱧᱮᱧᱮᱞ ᱠᱟᱱᱟ ᱪᱮᱫ ᱦᱩᱭᱩᱜ ᱠᱟᱱᱟ? ᱪᱮᱫ ᱦᱩᱭᱩᱜ ᱠᱟᱱᱟ ᱵᱮᱴᱟ? ᱵᱟᱝ, ᱱᱚᱝᱠᱟ ᱵᱟᱹᱦᱩ ᱜᱤᱫᱟᱹᱨ ᱵᱟᱹᱧ ᱠᱚᱭᱚᱜ ᱜᱚᱫ ᱠᱟᱭᱟ᱾ ᱦᱚᱨ ᱵᱤᱨ ᱨᱮ ᱪᱮᱫ ᱠᱚᱪᱚᱝ ᱦᱩᱭ ᱮᱢᱟᱱ ᱠᱚᱜᱼᱟ᱾ ᱞᱚᱜᱚᱱ ᱵᱟᱹᱦᱩ ᱜᱤᱫᱽᱨᱟᱹ ᱵᱩᱡᱷᱟᱹᱣ ᱥᱩᱡᱷᱟᱹᱣ ᱠᱟᱛᱮ ᱩᱱᱤᱜᱤᱧ ᱨᱩᱣᱟᱹᱲ ᱟᱹᱜᱩᱭᱮᱭᱟ, ᱩᱱᱤᱜᱤᱧ ᱨᱩᱣᱟᱹᱲ ᱟᱹᱜᱩᱭᱮᱭᱟ᱾ ᱛᱟᱭ ᱛᱚ, ᱛᱟᱭ ᱛᱚ, ᱪᱮᱫ ᱨᱮ ᱪᱤᱠᱟᱹᱭᱮᱱᱟ? ᱪᱮᱫ ᱨᱮ ᱪᱤᱠᱟᱹᱭᱮᱱ ᱛᱮ ᱫᱟᱥᱚᱫᱟᱨ ᱫᱚ ᱵᱟᱭ ᱥᱮᱴᱮᱨ ᱞᱮᱱᱟ? ᱩᱢᱤᱱ ᱫᱤᱱ ᱢᱟ ᱟᱡ ᱜᱮ ᱞᱟᱦᱟᱛᱮ ᱥᱮᱴᱮᱨ ᱠᱟᱛᱮ ᱛᱟᱺᱜᱤ ᱛᱟᱲᱟᱜ ᱟᱹᱧᱟ᱾ ᱛᱚᱵᱮ ᱠᱤ ᱵᱟᱝᱟ? ᱤᱧ ᱡᱟᱦᱟᱸᱧ ᱢᱚᱱᱮᱭᱮᱫᱟ, ᱚᱱᱟ ᱫᱚ ᱛᱤᱥ ᱦᱚᱸ ᱵᱟᱝ ᱦᱩᱭ ᱫᱟᱲᱮᱭᱟᱜᱼᱟ᱾ ᱤᱧ ᱴᱷᱮᱱ ᱡᱟᱦᱟᱸ ᱫᱩᱞᱟᱹᱲᱮ ᱧᱟᱢ ᱠᱟᱫᱟ, ᱚᱱᱟ ᱫᱚ ᱮᱭᱟᱭ ᱡᱟᱱᱟᱢ ᱨᱮᱦᱚᱸ ᱵᱟᱭ ᱧᱟᱢᱟ᱾ ᱪᱮᱫᱟᱜ ᱥᱮ ᱤᱧ ᱫᱚ ᱵᱟᱭ ᱩᱨᱩᱢ ᱟᱠᱟᱫᱤᱧᱟᱹ᱾ ᱤᱧ ᱫᱚ ᱵᱟᱨ ᱪᱷᱟᱰᱣᱤ ᱠᱩᱲᱤ ᱠᱟᱹᱱᱟᱹᱧ᱾ ᱫᱩᱞᱟᱹᱲ ᱨᱮᱱᱟᱜ ᱚᱱᱟᱨᱥ ᱰᱤᱜᱽᱨᱤ ᱦᱚᱸ ᱦᱮᱱᱟᱜ ᱛᱤᱧᱟᱹ᱾ ᱤᱧᱟᱹᱜ ᱫᱩᱞᱟᱹᱲ ᱫᱚ ᱟᱹᱰᱤ ᱦᱮᱢᱟᱞ ᱜᱮᱭᱟ, ᱟᱹᱰᱤ ᱜᱟᱹᱦᱤᱨ ᱜᱮᱭᱟ, ᱟᱹᱰᱤ ᱠᱷᱟᱸᱫᱽᱨᱤᱝ ᱜᱮᱭᱟ᱾ ᱢᱮᱱᱠᱷᱟᱱ ᱛᱮᱛᱟᱝ ᱡᱟᱞᱟ ᱫᱟᱜ ᱧᱩᱢ ᱟᱬᱜᱚ ᱟᱠᱟᱱᱟ᱾ ᱢᱮᱱᱠᱷᱟᱱ ᱤᱧᱟᱹᱜ ᱫᱩᱞᱟᱹᱲ ᱨᱮᱱᱟᱜ ᱞᱟᱣᱴᱟ ᱛᱮᱞᱟᱝ ᱛᱟᱯᱚᱜ ᱮᱥᱮᱫ ᱜᱚᱫ ᱠᱟᱱᱟ᱾ ᱵᱟᱝᱟ, ᱦᱟᱯᱮ ᱱᱚᱣᱟ ᱵᱟᱹᱨᱩ ᱩᱢᱩᱞ ᱦᱮᱢᱟᱞ ᱨᱮᱜᱮᱧ ᱫᱩᱲᱩᱵ ᱡᱤᱨᱟᱹᱣ ᱧᱚᱜ ᱞᱮᱱ᱾ ᱢᱟᱞᱟ, ᱮᱭ ᱢᱟᱞᱟ, ᱛᱤᱨᱮᱢ ᱦᱮᱡ ᱟᱠᱟᱱᱟ? ᱵᱟᱢ ᱨᱚᱲ ᱠᱟᱱᱟ ᱪᱮᱫᱟᱜ? ᱳ, ᱵᱩᱡᱷᱟᱹᱣ ᱠᱟᱫᱟᱹᱧ᱾ ᱠᱟᱹᱴᱤᱡ ᱤᱧ ᱞᱮᱴ ᱟᱠᱟᱱᱟ ᱛᱚ, ᱚᱱᱟᱛᱮ ᱟᱢ ᱫᱚᱢ ᱨᱟᱹᱜᱤ ᱟᱠᱟᱱᱟ, ᱵᱟᱝ ᱥᱮ? ᱳ, ᱵᱟᱝ, ᱵᱟᱝ, ᱟᱢ ᱫᱚᱢ ᱨᱟᱜᱟᱜ ᱠᱟᱱᱟ᱾ ᱨᱟᱜ ᱵᱟᱠᱷᱟᱱᱤᱧ ᱪᱮᱫᱟ? ᱟᱢ ᱠᱷᱟᱹᱛᱤᱨ ᱧᱩᱛ ᱧᱤᱫᱟᱹ ᱵᱤᱧ ᱠᱤᱫᱤᱧ ᱰᱟᱹᱱ ᱵᱷᱩᱛ ᱵᱮᱲᱟᱣ ᱠᱟᱛᱮ ᱡᱟᱹᱱᱩᱢ ᱡᱷᱟᱹᱱᱴᱤ ᱞᱮᱵᱮᱫ ᱯᱟᱨᱚᱢ ᱠᱟᱛᱮ ᱟᱭᱳ ᱵᱟᱵᱟ ᱫᱟᱫᱟ ᱦᱤᱞᱤᱭᱟᱜ ᱠᱟᱛᱷᱟ ᱢᱟᱹᱱ ᱯᱟᱨᱚᱢ ᱠᱟᱛᱮ ᱟᱢ ᱡᱟᱦᱟᱸ ᱛᱤᱨᱮᱢ ᱢᱮᱱ ᱠᱷᱟᱱ ᱩᱱ ᱨᱮᱜᱮ ᱟᱢᱟᱜ ᱚᱱᱛᱚᱨ ᱠᱩᱥᱤᱧ ᱜᱚᱥᱟᱲ ᱟᱠᱟᱫ ᱛᱟᱢᱟ᱾ ᱟᱨ ᱟᱢ ᱠᱷᱟᱱ ᱫᱚ ᱥᱚᱨᱤ ᱢᱟᱞᱟ, ᱥᱚᱨᱤ᱾ I don't mind. ᱟᱢᱟᱜ ᱠᱟᱛᱷᱟ ᱠᱚ ᱟᱸᱡᱚᱢ ᱠᱟᱛᱮ ᱟᱹᱰᱤ ᱫᱩᱠᱤᱧ ᱵᱩᱡᱷᱟᱹᱣ ᱠᱮᱫᱟ ᱢᱟᱞᱟ᱾ ᱤᱧ ᱫᱚ ᱟᱢ ᱵᱮᱜᱚᱨ ᱢᱤᱫ ᱵᱮᱲᱟ ᱛᱟᱨᱟ ᱵᱮᱲᱟ ᱦᱚᱸ ᱩᱢᱤᱧ ᱛᱟᱦᱮᱸ ᱠᱚᱜᱼᱟ ᱢᱟᱞᱟ᱾ ᱟᱢ ᱜᱮ ᱤᱧ ᱨᱮᱱ ᱦᱚᱴᱚᱜ ᱨᱮᱱ ᱦᱟᱨ ᱢᱟᱞᱟ᱾ ᱚᱱᱟ ᱛᱮᱜᱮ ᱛᱚ ᱤᱧᱟᱹᱜ ᱥᱟᱱᱟᱢᱟᱜ ᱚᱴᱟᱜ ᱡᱟᱞᱟ᱾ ᱚᱱᱟ ᱛᱮᱜᱮ ᱛᱚᱧ ᱢᱮᱱᱟ ᱫᱟᱥᱚᱫᱟ, ᱟᱞᱟᱝ ᱫᱚ ᱟᱞᱟᱝ ᱜᱮ, ᱮᱭᱟᱭ ᱡᱟᱱᱟᱢ ᱫᱷᱟᱹᱵᱤᱡ ᱟᱞᱟᱝ ᱜᱮ᱾ ᱟᱨ ᱫᱩᱞᱟᱹᱲ ᱨᱮᱱᱟᱜ ᱛᱚᱱᱚᱞ ᱥᱤᱠᱲᱤ ᱡᱚᱲᱟᱣ ᱢᱤᱫ ᱠᱟᱛᱮ ᱛᱟᱦᱮᱱᱟᱞᱟᱝ ᱨᱤᱞᱟᱹᱢᱟᱞᱟ᱾ ᱟᱢᱟᱜ ᱠᱟᱛᱷᱟ ᱠᱚ ᱟᱸᱡᱚᱢ ᱠᱟᱛᱮ ᱤᱧᱟᱹᱜ ᱚᱱᱛᱚᱨ ᱯᱚᱪᱟ ᱜᱚᱥᱟᱲ ᱜᱚᱫ ᱮᱱ ᱛᱤᱧᱟᱹ ᱢᱟᱞᱟ᱾ ᱚᱱᱟᱛᱤᱧ ᱠᱩᱠᱞᱤ ᱠᱟᱱᱟ, ᱟᱞᱟᱝᱟᱜ ᱫᱩᱞᱟᱹᱲ ᱫᱚ ᱛᱤᱱᱟᱹᱜ ᱜᱟᱹᱦᱤᱨᱟ? ᱟᱞᱟᱝᱟᱜ ᱫᱩᱞᱟᱹᱲ ᱫᱚ ᱥᱚᱨᱚᱜ ᱥᱮᱨᱢᱟ ᱠᱷᱚᱱ ᱠᱷᱚᱱ ᱦᱚᱸ ᱥᱟᱺᱜᱤᱧᱟ, ᱚᱜᱚᱢ ᱫᱚᱨᱭᱟ ᱠᱷᱚᱱ ᱦᱚᱸ ᱠᱷᱟᱸᱫᱽᱨᱤᱝᱟ, ᱡᱚᱠᱷᱟ ᱛᱮᱦᱚᱸ ᱢᱚᱠᱷᱟ ᱛᱮᱦᱚᱸ ᱵᱟᱝ ᱯᱩᱨᱟᱹᱜᱼᱟ᱾ ᱦᱚᱲ ᱠᱚ ᱢᱮᱱᱟ, ᱵᱟᱦᱟ ᱠᱟᱨᱟᱢ ᱨᱮᱜᱮ ᱛᱟᱦᱮᱱ ᱠᱟᱱ, ᱟᱞᱟᱝ ᱫᱚ ᱟᱫᱚ ᱫᱤᱱ ᱜᱮ ᱛᱟᱦᱮᱱ᱾ ᱚᱠᱟ ᱠᱟᱛᱷᱟ ᱞᱟᱹᱭ ᱠᱟᱛᱮ ᱤᱧ ᱥᱟᱨᱦᱟᱣ ᱢᱮᱭᱟ ᱢᱟᱞᱟ, ᱚᱱᱠᱟᱱ ᱟᱹᱲᱟᱹ ᱜᱨᱟᱦᱚᱠ ᱛᱮᱜᱮ ᱵᱟᱹᱧ ᱧᱟᱢ ᱫᱟᱲᱮᱭᱟᱜ ᱠᱟᱱᱟ᱾ ᱚᱱᱟ ᱛᱮᱜᱮ ᱛᱚᱧ ᱢᱮᱱᱟ ᱫᱚᱥᱮᱫᱟ᱾ ᱪᱮᱫ ᱮᱢ ᱢᱮᱱᱟ ᱢᱟᱞᱟ? ᱟᱢ ᱫᱚ ᱛᱤᱸᱜᱩ ᱫᱟᱨᱮ, ᱤᱧ ᱫᱚ ᱡᱟᱯᱟᱜ ᱱᱟᱹᱲᱤ ᱜᱟᱛᱮ ᱨᱮ᱾ ᱜᱟᱛᱮ ᱨᱮ ᱫᱩᱞᱟᱹᱲᱟᱹᱧ ᱢᱮ, ᱜᱟᱛᱮ ᱟᱞᱚᱢ ᱟᱹᱲᱤᱥ᱾ ᱥᱚᱨᱚᱜᱽ ᱥᱮᱨᱢᱟ ᱨᱤᱢᱤᱞ ᱫᱟᱜ ᱨᱟᱥᱟᱛᱮ ᱞᱚᱦᱚᱫ ᱥᱚᱨᱚᱜ ᱯᱚᱴᱚᱜ ᱥᱟᱱᱟᱧ ᱠᱟᱱᱟ ᱟᱢᱟᱜ ᱫᱩᱞᱟᱹᱲ ᱨᱟᱥᱟᱛᱮ᱾ ᱚᱱᱟ ᱛᱮᱜᱮ ᱛᱚᱧ ᱢᱮᱱᱟ, ᱛᱤᱢᱤᱱ ᱫᱤᱱ ᱫᱚ ᱟᱫᱚ ᱡᱟᱛᱟᱨ ᱠᱟᱛᱟᱨ, ᱴᱟᱺᱰᱤ ᱴᱤᱠᱩᱨ, ᱮᱴᱟᱜ ᱦᱚᱲᱟᱜ ᱥᱟᱛᱮ ᱞᱟᱛᱟᱨ᱾ ᱚᱱᱟ ᱟᱞᱟᱝᱟᱜ ᱠᱩᱠᱢᱩ ᱟᱥᱟ ᱯᱩᱨᱟᱹᱣ ᱞᱟᱹᱜᱤᱫ ᱛᱮᱜᱮ ᱛᱚ 7 ᱢᱟᱦᱟ ᱪᱷᱩᱴᱤ ᱦᱟᱛᱟᱣ ᱠᱟᱛᱮ ᱤᱧ ᱦᱮᱡ ᱟᱠᱟᱱᱟ᱾ ᱟᱨ ᱡᱟᱦᱟᱸ ᱠᱳᱨᱴ ᱢᱮᱨᱮᱡᱽ ᱞᱟᱹᱜᱤᱫ ᱮᱯᱞᱤᱠᱮᱥᱚᱱ ᱞᱟᱝ ᱮᱢ ᱟᱠᱟᱫᱟ, ᱚᱱᱟ ᱫᱚ ᱛᱮᱦᱮᱧ ᱜᱮ ᱦᱩᱭ ᱥᱟᱹᱨᱤᱜᱼᱟ᱾ ᱟᱨ ᱚᱱᱟ ᱠᱳᱨᱴ ᱢᱮᱨᱮᱡᱽ ᱠᱟᱛᱮ ᱤᱧᱟᱹᱜ ᱢᱚᱞᱚᱝ ᱦᱚᱨᱟᱥᱤ ᱨᱮ ᱰᱤᱜᱤᱨ ᱰᱤᱜᱤᱨ ᱥᱤᱸᱫᱩᱨ ᱠᱟᱛᱮ ᱱᱚᱣᱟ ᱜᱷᱟᱨᱚᱸᱡᱽ ᱞᱟᱝ ᱢᱟᱨᱥᱟᱞᱟ᱾ ᱟᱨ ᱚᱱᱟ ᱛᱮᱜᱮ ᱱᱚᱣᱟ ᱠᱷᱮᱨᱣᱟᱞ ᱥᱟᱶᱛᱟ ᱦᱚᱸ ᱟᱨᱥᱟᱞᱚᱜᱼᱟ᱾ ᱟᱫᱚ ᱛᱚᱵᱮ ᱵᱮᱥᱤ ᱵᱟᱝ ᱵᱤᱞᱚᱢ ᱠᱟᱛᱮ ᱪᱚᱞᱚ ᱚᱱᱟ ᱠᱩᱴᱱᱤ ᱦᱟᱴ ᱛᱚᱞᱟ ᱨᱮ ᱵᱟᱥ ᱞᱟᱝ ᱥᱟᱵᱟ᱾ ᱦᱳᱭ ᱛᱚᱵᱮ ᱪᱚᱞᱚ᱾ ᱛᱟᱭ ᱛᱚ, ᱛᱤᱦᱤᱧ ᱫᱚ ᱚᱠᱟ ᱞᱮᱠᱟᱧ ᱠᱩᱠᱢᱩ ᱠᱮᱫᱟ? ᱱᱚᱣᱟ ᱠᱩᱠᱢᱩ ᱫᱚ ᱦᱟᱯᱮ ᱥᱟᱨ ᱥᱟᱹᱜᱩᱱᱚᱜ ᱛᱤᱧ ᱜᱮᱭᱟ᱾ ᱦᱟᱯᱮ ᱥᱮ ᱦᱚᱧᱦᱟᱨᱤᱧ ᱦᱚᱦᱚ ᱦᱚᱦᱚᱣᱟᱭ ᱜᱮ᱾ ᱮ ᱵᱟᱵᱟ, ᱦᱮᱡ ᱞᱮᱱ ᱵᱮᱱ ᱥᱮ᱾ ᱵᱟᱹᱦᱩ ᱜᱚ, ᱪᱮᱫ ᱵᱮᱱ ᱦᱚᱦᱚᱭᱮᱜᱼᱟ? ᱢᱟ᱾ ᱞᱟᱹᱭ ᱫᱟᱞᱤᱧ ᱵᱟᱵᱟ, ᱛᱤᱦᱤᱧ ᱧᱤᱫᱟᱹ ᱠᱩᱠᱢᱩ ᱛᱮ ᱢᱟᱨᱟᱝᱤᱡ ᱞᱤᱧ ᱧᱟᱢ ᱞᱮᱫᱮᱭᱟ᱾ ᱢᱟᱨᱟᱝᱤᱡ ᱵᱮᱱ ᱧᱟᱢ ᱞᱮᱫᱮᱭᱟ? ᱦᱳᱭ ᱵᱟᱵᱟ, ᱟᱹᱰᱤ ᱠᱩᱥᱤ ᱨᱟᱹᱥᱠᱟᱹ ᱛᱮ ᱚᱲᱟᱜ ᱮ ᱦᱤᱡᱩᱜ ᱠᱟᱱᱟ᱾ ᱟᱨ ᱦᱮᱡ ᱠᱟᱛᱮ ᱟᱭᱟᱜ ᱦᱤᱲᱤᱡ ᱮ ᱵᱩᱡᱷᱟᱹᱣ ᱧᱟᱢ ᱠᱮᱫᱟ᱾ ᱟᱵᱮᱱᱟᱜ ᱡᱟᱸᱜᱟ ᱨᱮ ᱱᱮᱦᱚᱨ ᱡᱚᱦᱟᱨᱚᱜ ᱠᱟᱱᱟ ᱵᱟᱵᱟ᱾ ᱵᱟᱹᱦᱩ ᱜᱚ, ᱤᱱᱟᱹ ᱛᱟᱭᱚᱢ ᱟᱨ ᱪᱮᱫ ᱮ ᱢᱮᱱᱫᱟ ᱜᱚ? ᱚᱱᱟ ᱠᱟᱛᱷᱟ ᱜᱮ ᱞᱟᱹᱭ ᱫᱟᱭ ᱵᱟᱵᱟ᱾ ᱵᱟᱨ ᱵᱟᱨ ᱮ ᱢᱮᱱᱫᱟ, ᱟᱵᱮᱱᱟᱜ ᱠᱟᱴᱟᱭ ᱱᱮᱦᱚᱨ ᱡᱚᱦᱟᱨᱚᱜ ᱠᱟᱱᱟ ᱵᱟᱵᱟ᱾ ᱱᱮᱦᱚᱨ ᱡᱚᱦᱟᱨᱚᱜ ᱠᱟᱱᱟᱭ ᱜᱚ? ᱦᱳᱭ ᱵᱟᱵᱟ, ᱱᱮᱦᱚᱨ ᱡᱚᱦᱟᱨᱚᱜ ᱠᱟᱱᱟ᱾ ᱛᱟᱦᱞᱮ ᱟᱡ ᱛᱮ ᱟᱭᱟᱜ ᱦᱤᱲᱤᱡ ᱫᱚ ᱡᱟᱹᱱᱤᱡ ᱮ ᱵᱩᱡᱷᱟᱹᱣ ᱧᱟᱢ ᱟᱠᱟᱫᱟᱭ ᱜᱚ᱾ ᱦᱳᱭ ᱵᱟᱵᱟ᱾ ᱦᱳᱭ᱾ ᱡᱚᱦᱟᱨ ᱜᱮ ᱵᱟᱵᱟ, ᱡᱚᱦᱟᱨ ᱜᱮ᱾ ᱟᱹᱞᱤᱧ ᱞᱤᱧ ᱥᱮᱴᱮᱨ ᱟᱠᱟᱱᱟ᱾ ᱟᱵᱮᱱ ᱵᱮᱱ ᱥᱮᱴᱮᱨ ᱟᱠᱟᱱᱟ? ᱦᱳᱭ ᱵᱟᱵᱟ᱾ ᱟᱵᱮᱱ ᱫᱚ ᱟᱵᱟᱨ ᱚᱠᱚᱭ? ᱦᱮᱸ ᱵᱟᱵᱟ, ᱟᱹᱞᱤᱧ ᱜᱮ ᱵᱟᱹᱦᱩᱧ ᱟᱹᱜᱩ ᱟᱠᱟᱫᱮᱭᱟ᱾ ᱚᱠᱚᱭ ᱦᱚᱲ ᱨᱮᱱ ᱵᱟᱹᱦᱩ ᱫᱚᱢ ᱟᱹᱜᱩ ᱟᱠᱟᱫᱮᱭᱟ ᱫᱟᱥᱚ? ᱱᱩᱭ ᱟᱢ ᱨᱮᱱ ᱵᱟᱹᱦᱩ ᱢᱟ ᱦᱳᱭ ᱚᱲᱟᱜ ᱨᱮ, ᱛᱟᱞᱟ ᱚᱲᱟᱜ ᱨᱮ ᱡᱟᱡᱤᱱ ᱢᱟ ᱛᱤᱸᱜᱩ ᱠᱮᱴᱮᱡ ᱢᱮᱱᱟᱭ ᱟᱠᱟᱫᱟ᱾ ᱦᱚᱲ ᱨᱮᱱ ᱵᱟᱹᱦᱩ ᱫᱚ ᱵᱟᱝᱟ ᱵᱟᱵᱟ, ᱢᱟᱱᱮ ᱪᱷᱩᱴᱠᱤᱧ ᱟᱹᱜᱩ ᱛᱟᱨᱟ ᱟᱠᱟᱫᱮᱭᱟ᱾ ᱪᱮᱫ? ᱪᱷᱩᱴᱠᱤᱢ ᱟᱹᱜᱩ ᱟᱠᱟᱫᱮᱭᱟ? ᱟᱢᱟᱜ ᱫᱚ ᱞᱟᱡ ᱞᱩᱡᱽᱡᱟ ᱵᱟᱹᱱᱩᱜ ᱛᱟᱢᱟ? ᱠᱚᱠᱚᱨ ᱢᱟᱢ ᱠᱟᱭ ᱠᱟᱱ? ᱜᱤᱫᱟᱹᱨ ᱵᱟᱹᱦᱩ ᱛᱟᱦᱮᱸ ᱛᱩᱞᱩᱡ ᱟᱨᱚ ᱵᱟᱹᱦᱩᱢ ᱟᱹᱜᱩ ᱠᱮᱫᱮᱭᱟ? ᱠᱩᱲᱤ ᱞᱩᱵᱤ ᱠᱟᱭ ᱠᱟᱱ? ᱚᱱᱟ ᱛᱮᱜᱮ ᱫᱟᱠᱟ ᱩᱛᱩ ᱠᱟᱥᱟᱭᱮᱱ ᱢᱮ ᱛᱟᱦᱮᱸᱫ᱾ ᱥᱩᱨᱤ, ᱟᱢ ᱨᱮᱱ ᱫᱚ ᱵᱟᱹᱦᱩ ᱜᱤᱫᱟᱹᱨ ᱢᱮᱱᱟᱜ ᱠᱚᱛᱟᱢᱟ? ᱥᱩᱨᱤᱢ ᱢᱮᱱ ᱠᱟᱱᱟ? ᱢᱮᱫ ᱫᱚ ᱵᱟᱹᱱᱩᱜ ᱟᱠᱟᱫ ᱛᱟᱢᱟ, ᱢᱮᱫ ᱵᱟᱹᱱᱩᱜ ᱛᱟᱢ ᱠᱷᱟᱱ ᱢᱮᱫ ᱜᱟᱱᱟ ᱦᱚᱸ ᱵᱟᱹᱱᱩᱜ ᱛᱟᱢᱟ᱾ ᱠᱩᱥᱵᱤ, ᱱᱟᱪᱱᱤ, ᱪᱷᱤᱱᱟᱥ, ᱵᱤᱡᱽᱞᱤ ᱠᱚ ᱜᱚᱴᱟᱢ ᱱᱟᱞᱠᱟ ᱵᱟᱲᱟᱭ ᱠᱟᱱᱟ᱾ ᱫᱤᱥᱚᱢ ᱨᱮ ᱞᱟᱴᱟ ᱪᱷᱟᱹᱰᱩᱣᱟ ᱵᱟᱭ ᱡᱩᱴᱟᱹᱣ ᱢᱮᱭᱟ᱾ ᱟᱫᱚᱧ ᱪᱤᱠᱟᱹᱭᱟ? ᱱᱩᱭ ᱜᱮᱛᱚᱭ ᱟᱹᱜᱩ ᱟᱠᱟᱫ᱾ ᱟᱫᱚᱧ ᱪᱤᱠᱟᱹᱭᱟ? ᱟᱹᱰᱤ ᱥᱟᱵᱟᱥ ᱟᱠᱟᱱᱟ᱾ ᱱᱩᱭ ᱪᱩᱰᱩ ᱛᱟᱦᱮᱸ ᱠᱟᱱ᱾ ᱟᱯᱮᱭᱟᱜ ᱚᱠᱛᱚ ᱫᱚ ᱟᱨ 5 ᱢᱤᱱᱤᱴ᱾ ᱟᱯᱮᱭᱟᱜ ᱚᱠᱛᱚ ᱫᱚ ᱟᱨ 5 ᱢᱤᱱᱤᱴ᱾ ᱮᱭ, ᱮᱭ, ᱵᱟᱹᱵᱩ ᱮᱸᱜᱟᱛ, ᱱᱚᱣᱟ ᱠᱚᱫᱚ ᱪᱮᱫ ᱦᱩᱭᱩᱜ ᱠᱟᱱᱟ? ᱟᱯᱮᱭᱟᱜ ᱚᱠᱛᱚ ᱫᱚ ᱟᱨ 5 ᱢᱤᱱᱤᱴ ᱢᱮᱱᱟᱜ ᱛᱟᱯᱮᱭᱟ᱾ ᱱᱤᱛᱚᱜ ᱫᱚ ᱵᱟᱹᱵᱩ ᱜᱮᱛᱚ ᱧᱮᱞ ᱧᱟᱢᱮ ᱠᱟᱱᱟ᱾ ᱴᱷᱤᱠ ᱜᱮᱛᱚ, ᱴᱷᱤᱠ ᱜᱮᱛᱚ ᱢᱮᱛᱟᱢ ᱠᱟᱱᱟ᱾ ᱟᱢ ᱫᱚ ᱚᱠᱚᱭ ᱮᱸᱜᱟᱛ ᱟᱯᱟᱛ ᱟᱜ ᱠᱚᱞᱮ ᱠᱷᱚᱱ ᱥᱮ ᱚᱠᱚᱭ ᱢᱟᱹᱡᱷᱤ ᱢᱟᱯᱟᱡᱤᱭᱟᱜ ᱥᱟᱹᱠᱷᱤ ᱥᱚᱵᱷᱟ ᱠᱟᱛᱮ ᱛᱮᱦᱮᱧᱮᱢ ᱟᱹᱜᱩ ᱟᱠᱟᱫᱟ? ᱟᱢ ᱫᱚ ᱩᱥᱟᱹᱨᱟ ᱥᱟᱺᱦᱤᱡ ᱚᱸᱰᱮ ᱜᱮ ᱤᱫᱤᱭᱮᱢ᱾ ᱟᱞᱚᱢ ᱪᱟᱞᱟᱜ ᱫᱚ, ᱟᱫᱚ ᱟᱞᱚᱢ ᱫᱚᱫᱚᱱᱟ᱾ ᱟᱫᱚᱢ ᱪᱤᱠᱟᱹᱭᱟ? ᱥᱟᱦᱟᱣ ᱠᱟᱛᱮ ᱢᱮᱱᱟᱜ ᱟᱠᱟᱫ ᱠᱚᱜᱮᱭᱟ᱾ ᱱᱚᱣᱟ ᱫᱚ ᱴᱷᱤᱠ ᱠᱟᱛᱷᱟ ᱠᱟᱱ ᱜᱮᱭᱟ ᱵᱟᱵᱟ᱾ ᱟᱵᱚ ᱫᱤᱥᱚᱢ ᱨᱮ ᱠᱳᱨᱴ ᱢᱮᱨᱮᱡᱽ ᱨᱮᱱᱟᱜ ᱥᱤᱥᱴᱮᱢ ᱢᱮᱱᱟᱜ ᱟᱠᱟᱫᱟ ᱛᱚ, ᱚᱱᱟ ᱞᱮᱠᱟᱛᱮ᱾ ᱥᱤᱥᱴᱮᱢ ᱠᱟᱛᱷᱟ ᱫᱚ ᱟᱞᱚᱢ ᱩᱫᱩᱜ ᱤᱧᱟ ᱫᱟᱥᱚ᱾ ᱛᱮᱦᱮᱧ ᱤᱧᱟᱹᱜ ᱢᱟᱹᱡᱷᱤ ᱢᱟᱹᱱ ᱥᱩᱫᱽᱫᱷᱟᱹ ᱰᱟᱦᱟᱨ ᱫᱷᱩᱲᱤ ᱨᱮᱢ ᱞᱮᱵᱮᱫ ᱞᱚᱴᱚᱢ ᱠᱮᱫ ᱛᱤᱧᱟᱹ᱾ ᱚᱱᱟᱛᱤᱧ ᱢᱮᱱᱫᱟ, ᱟᱢ ᱫᱚ ᱱᱚᱰᱮ ᱠᱷᱚᱱ ᱥᱟᱦᱟ ᱜᱚᱫᱚᱜ ᱢᱮ, ᱪᱟᱞᱟᱣ ᱜᱚᱫᱚᱜ ᱢᱮ ᱮᱠᱫᱚᱢ᱾ ᱵᱟᱝᱟ ᱵᱟᱵᱟ, ᱩᱱᱠᱤᱱ ᱫᱚ ᱢᱟᱲᱟᱝ ᱛᱟᱦᱮᱸ ᱦᱚᱪᱚ ᱠᱤᱱ ᱢᱮ᱾ ᱟᱹᱰᱤ ᱠᱩᱥᱤ ᱨᱟᱹᱥᱠᱟᱹ ᱛᱮᱠᱤᱱ ᱦᱮᱡ ᱟᱠᱟᱱᱟ᱾ ᱥᱩᱠ ᱛᱮ ᱥᱚᱝᱥᱟᱨ ᱦᱚᱪᱚ ᱠᱤᱱ ᱢᱮ᱾ ᱟᱹᱞᱤᱧ ᱫᱚ ᱡᱟᱦᱟᱸ ᱞᱤᱧ ᱫᱚ ᱡᱟᱦᱟᱸ ᱥᱮᱱ ᱜᱮ ᱢᱮᱫ ᱞᱩᱛᱩᱨ ᱪᱟᱞᱟᱜ ᱠᱟᱱᱟ, ᱚᱱᱛᱮ ᱜᱮᱞᱤᱧ ᱩᱰᱩᱠ ᱠᱟᱱᱟ᱾ ᱟᱹᱞᱤᱧ ᱫᱚᱞᱤᱧ ᱮᱭ, ᱮᱭ, ᱟᱢ ᱫᱚ ᱚᱠᱚᱭ? ᱟᱨ ᱱᱚᱰᱮ ᱫᱚ ᱪᱮᱫ ᱟᱹᱛᱷᱟᱹᱲᱟᱢ ᱜᱟᱨᱡᱟᱜ ᱠᱟᱱᱟ? ᱧᱮᱞᱟᱢ, ᱢᱤᱫ ᱛᱷᱟᱯᱟ ᱨᱮ ᱛᱩᱲᱤ ᱵᱟᱦᱟ ᱜᱮᱞᱟᱝ ᱵᱮᱸᱜᱮᱫ ᱦᱚᱪᱚ ᱢᱮᱭᱟ᱾ ᱛᱷᱟᱯᱟ ᱛᱷᱟᱯᱟ ᱫᱚ ᱵᱟᱝᱟ, ᱤᱧ ᱫᱚ ᱡᱚᱡᱚ᱾ ᱛᱮᱛᱟᱝ ᱡᱟᱞᱟᱛᱮ, ᱢᱟᱱᱮ ᱫᱟᱜ ᱛᱮᱛᱟᱝ ᱢᱟᱨᱠᱚᱛᱚᱜ ᱞᱟᱹᱜᱤᱫ ᱛᱮᱜᱮ ᱛᱚ ᱱᱚᱰᱮ ᱵᱚᱱ ᱵᱚᱞᱚ ᱦᱮᱡ ᱟᱠᱟᱱᱟ᱾ ᱫᱟᱥᱚ, ᱱᱩᱭ ᱵᱟᱹᱵᱩ ᱜᱤᱫᱟᱹᱨ ᱫᱚ ᱵᱟᱝ ᱛᱷᱟᱯᱟ ᱞᱟᱜᱟᱣ ᱟᱠᱟᱫ ᱢᱮᱭᱟ᱾ ᱟᱢ ᱫᱚᱧ ᱢᱮᱛᱟᱢ ᱠᱟᱱᱟ, ᱱᱩᱭ ᱫᱚ ᱫᱟᱜ ᱛᱮᱛᱟᱝ ᱡᱟᱞᱟ ᱱᱚᱰᱮ ᱦᱮᱡ ᱟᱠᱟᱱᱟ᱾ ᱢᱮᱛᱟᱢ ᱠᱟᱹᱱᱟᱹᱧ ᱵᱟᱹᱵᱩ, ᱚᱠᱟ ᱥᱮᱫ ᱪᱟᱞᱟᱣ ᱮᱱᱟ? ᱩᱥᱟᱹᱨᱟ ᱥᱟᱺᱦᱤᱡ ᱯᱟᱸᱡᱟ ᱟᱹᱜᱩᱭᱮᱢ ᱫᱩ᱾ ᱦᱳᱭ, ᱦᱳᱭ ᱵᱟᱵᱟ, ᱪᱟᱞᱟᱜ ᱠᱟᱹᱱᱟᱹᱧ, ᱯᱟᱸᱡᱟᱭᱮ ᱠᱟᱹᱱᱟᱹᱧ᱾ ᱤᱧ ᱦᱚᱸ ᱟᱫᱚ ᱵᱟᱹᱧ ᱯᱚᱞᱚᱢᱟ᱾ ᱟᱢ ᱛᱟᱭᱚᱢ ᱛᱟᱭᱚᱢ ᱛᱮᱜᱤᱧ ᱪᱟᱞᱟᱜ ᱠᱟᱱᱟ᱾ ᱵᱟᱹᱦᱩ ᱛᱤᱱ ᱥᱟᱺᱜᱤᱧᱮ ᱪᱟᱞᱟᱣ ᱮᱱᱟ? ᱳᱭᱟ, ᱮᱸᱜᱟᱛᱮ, ᱡᱚᱛᱚ ᱠᱚ ᱪᱟᱞᱟᱣ ᱪᱟᱵᱟᱭᱮᱱᱟ᱾ ᱳᱦᱳ ᱨᱮ, ᱟᱢ ᱫᱚ ᱢᱮᱱᱟᱜ ᱟᱠᱟᱫ ᱢᱮᱜᱮᱭᱟ ᱤᱧᱟᱹᱜ ᱫᱟᱜ ᱛᱮᱛᱟᱝ ᱢᱟᱨᱠᱚᱛᱚᱜ ᱞᱟᱹᱜᱤᱫ ᱛᱮ᱾ ᱫᱮ, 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 ᱚᱱᱟ ᱠᱚᱛᱮ ᱫᱟᱜ ᱮᱢᱟᱹᱧ ᱢᱮᱥᱮ᱾ ᱡᱚᱢᱟ᱾ ᱧᱩᱧᱩ ᱥᱟᱱᱟᱭᱤᱧ ᱠᱟᱱᱟ, ᱤᱧ ᱫᱚ ᱡᱚᱡᱚ᱾ ᱪᱚᱯᱚᱡᱟᱢ, ᱪᱚᱯᱚᱡᱟᱢ, ᱪᱚᱯᱚᱡᱟᱢ ᱡᱚᱡᱚ᱾ ᱚᱠᱚᱭ ᱫᱚ ᱱᱚᱣᱟ ᱥᱟᱶᱛᱟ ᱟᱹᱨᱤ ᱪᱮᱫᱟᱜ ᱱᱚᱝᱠᱟᱱ ᱥᱤᱭᱟᱹᱡᱟᱹᱨᱤ? ᱥᱟᱹᱨᱤᱜᱮ ᱡᱩᱫᱤ ᱢᱟᱹᱱᱢᱤ ᱠᱟᱹᱨᱤᱜᱚᱞ ᱫᱷᱚᱨᱚᱢ ᱯᱩᱛᱷᱤ ᱨᱮ ᱪᱮᱫᱟᱜ ᱵᱟᱹᱱᱩᱜ ᱚᱞ? ᱨᱟᱜ ᱠᱟᱱᱟᱹᱧ ᱤᱧ ᱫᱚ ᱛᱤᱨᱞᱟᱹ, ᱦᱚᱨ ᱵᱤᱨ ᱜᱮ ᱤᱧ ᱛᱤᱨᱞᱟᱹ᱾ ᱦᱟᱫᱟᱨ ᱦᱚᱭᱛᱮ ᱪᱟᱸᱜᱟᱱ ᱦᱤᱨᱞᱟᱹ, ᱫᱩᱠ ᱡᱤᱣᱤ ᱫᱚ ᱪᱤᱠᱟᱹᱧ ᱛᱤᱨᱞᱟᱹ᱾ ᱵᱟᱝ, ᱱᱚᱣᱟ ᱟᱢ ᱨᱚᱲ ᱢᱟᱹᱡᱷᱤ ᱫᱚ ᱡᱚᱞᱟ ᱠᱟᱱ ᱛᱤᱧᱟ᱾ ᱟᱫᱚ ᱵᱟᱹᱧ ᱥᱟᱦᱟᱣ, ᱱᱚᱜᱼᱚᱭ ᱛᱚ ᱤᱧᱟᱹᱜ ᱥᱟᱹᱲᱤ ᱟᱸᱪᱚᱞ᱾ ᱦᱚᱯᱚᱱ ᱢᱟᱹᱭ, ᱦᱚᱯᱚᱱ ᱢᱟᱹᱭ, ᱱᱚᱣᱟ ᱫᱚ ᱪᱮᱫ ᱮᱢ ᱪᱤᱠᱟᱹ ᱞᱟᱹᱜᱤᱫᱚᱜ ᱠᱟᱱᱟ ᱦᱚᱯᱚᱱ ᱢᱟᱹᱭ? ᱟᱢ ᱢᱤᱫᱴᱟᱝ ᱥᱤᱠᱠᱷᱤᱛᱚ ᱵᱟᱹᱦᱩᱲᱤᱭᱟᱹ ᱦᱩᱭ ᱠᱟᱛᱮ ᱛᱤᱦᱤᱧ ᱱᱚᱝᱠᱟ ᱪᱤᱠᱟᱹᱛᱮᱢ ᱠᱟᱹᱢᱤ ᱞᱟᱹᱜᱤᱫᱚᱜ ᱠᱟᱱᱟ ᱦᱚᱯᱚᱱ ᱢᱟᱹᱭ? ᱪᱤᱠᱟᱹᱛᱮᱢ ᱠᱟᱹᱢᱤ ᱞᱟᱹᱜᱤᱫᱚᱜ ᱠᱟᱱᱟ ᱦᱚᱯᱚᱱ ᱢᱟᱹᱭ? ᱚᱠᱚᱭ? ᱪᱤᱛᱨᱟᱹᱭ ᱫᱟ? ᱤᱧ ᱵᱩᱫᱷᱤᱨᱟᱢ ᱠᱩᱲᱤ ᱥᱮᱴᱮᱨ ᱟᱠᱟᱱᱟ᱾ ᱤᱧ ᱫᱚ ᱵᱚᱦᱚᱜ ᱵᱟᱹᱲᱤᱡ ᱟᱠᱟᱱ ᱛᱤᱧᱟᱹ᱾ ᱟᱢ ᱫᱚ ᱵᱟᱢ ᱵᱟᱲᱟᱭᱟ ᱫᱟᱫᱟ, ᱤᱧ ᱵᱮᱜᱚᱨ ᱟᱨ ᱢᱤᱫᱴᱮᱱ ᱡᱚᱲ ᱜᱮ ᱠᱚ ᱟᱫ ᱵᱮᱨᱮᱫ ᱠᱟᱫᱟ᱾ ᱱᱚᱣᱟ ᱥᱮᱸᱜᱮᱞ ᱫᱚ ᱪᱮᱫᱟᱜ ᱤᱧ ᱧᱮᱞ ᱮᱫᱟ? ᱟᱨ ᱡᱩᱫᱤ ᱥᱟᱶᱛᱟ ᱟᱹᱨᱤ ᱠᱟᱱ ᱜᱮᱭᱟ, ᱛᱟᱦᱞᱮ ᱚᱱᱟ ᱨᱮᱠᱚ ᱟᱫ ᱥᱮᱸᱜᱮᱞ᱾ ᱟᱞᱚᱢ ᱨᱟᱜᱟ ᱦᱚᱯᱚᱱ ᱢᱟᱹᱭ, ᱟᱞᱚᱢ ᱨᱟᱜᱟ᱾ ᱥᱟᱱᱟᱢ ᱞᱮᱠᱟᱱ ᱠᱟᱛᱷᱟᱧ ᱵᱩᱡᱽ ᱵᱟᱲᱟᱭ ᱠᱮᱫ ᱛᱟᱢᱟ᱾ ᱪᱚᱞᱚ, ᱟᱢ ᱫᱚ ᱚᱲᱟᱜ ᱛᱮ ᱨᱩᱣᱟᱹᱲ ᱪᱟᱞᱟᱜ ᱢᱮ, ᱪᱚᱞᱚ᱾ ᱟᱨ ᱛᱤᱦᱤᱧ ᱚᱱᱟ ᱨᱮᱱᱟᱜ ᱥᱟᱹᱨᱤ ᱵᱤᱪᱟᱹᱨᱤᱧ ᱯᱟᱸᱡᱟᱭᱟ, ᱥᱟᱹᱨᱤ ᱵᱤᱪᱟᱹᱨᱤᱧ ᱯᱟᱸᱡᱟᱭᱟ, ᱥᱟᱹᱨᱤ ᱵᱤᱪᱟᱹᱨᱤᱧ ᱯᱟᱸᱡᱟᱭᱟ᱾ ᱮᱭ ᱞᱚᱢᱯᱚᱴ ᱡᱤᱛᱨᱟᱹᱭ, ᱱᱚᱣᱟ ᱠᱩᱞᱦᱤ ᱢᱩᱪᱟᱹᱫ ᱠᱩᱫ ᱩᱢᱩᱞ ᱨᱮᱫᱚ ᱤᱧ ᱵᱟᱹᱦᱩ ᱫᱚᱭᱟ ᱚᱠᱟ ᱞᱮᱠᱟᱭᱟᱢ ᱥᱩᱥᱟᱹᱨᱮ ᱠᱟᱱᱟ? ᱦᱮᱭ ᱫᱟᱥᱚ, ᱢᱚᱪᱟ ᱥᱟᱢᱴᱟᱣ ᱠᱟᱛᱮ ᱠᱟᱛᱷᱟᱢ ᱢᱮᱱᱟᱭᱟ᱾ ᱛᱮᱦᱮᱧ ᱟᱹᱞᱤᱧ ᱪᱮᱫ ᱞᱤᱧ ᱪᱤᱠᱟᱹᱭᱮᱫ ᱛᱟᱦᱮᱸ ᱠᱟᱱᱟ, ᱱᱩᱠᱩ ᱫᱤᱥᱚᱢ ᱦᱚᱲ ᱠᱚ ᱧᱮᱧᱮᱞ ᱠᱟᱱᱟ᱾ ᱛᱮᱦᱮᱧ ᱟᱢᱟᱜ ᱠᱟᱹᱨᱫᱷᱟᱹᱱᱤ ᱛᱮ ᱥᱟᱱᱟᱢ ᱞᱮᱠᱟᱱ ᱦᱚᱲ ᱠᱚ ᱵᱟᱲᱟᱭ ᱠᱟᱫᱟ᱾ ᱟᱢ ᱡᱮ ᱢᱤᱫᱴᱟᱝ ᱫᱤᱠᱩ ᱠᱩᱲᱤ ᱠᱳᱨᱴ ᱢᱮᱨᱮᱡᱽ ᱠᱟᱛᱮᱢ ᱟᱹᱜᱩ ᱠᱟᱫᱟ, ᱥᱟᱱᱟᱢ ᱦᱚᱲ ᱠᱚ ᱵᱟᱲᱟᱭ ᱠᱟᱫᱟ᱾ ᱚᱱᱟᱛᱤᱧ ᱢᱮᱛᱟᱢ ᱠᱟᱱᱟᱭᱟ, ᱢᱚᱪᱟ ᱥᱟᱢᱴᱟᱣ ᱠᱟᱛᱮ ᱠᱟᱛᱷᱟᱢ ᱢᱮᱱᱟ, ᱟᱨ ᱵᱟᱝᱠᱷᱟᱱ, ᱟᱨ ᱵᱟᱝᱠᱷᱟᱱ, ᱟᱨ ᱵᱟᱝᱠᱷᱟᱱ ᱟᱢᱟᱜ ᱢᱚᱪᱟ ᱠᱷᱚᱱ ᱟᱞᱟᱝ ᱚᱰᱩᱠ ᱠᱟᱛᱮ ᱩᱱᱠᱩ ᱦᱚᱨ ᱫᱷᱟᱨᱮ ᱥᱮᱛᱟᱧ ᱮᱢᱟ ᱠᱚᱣᱟ, ᱥᱮᱛᱟ᱾ ᱪᱮᱫ ᱱᱩᱱᱟᱹᱜ ᱢᱟᱨᱟᱝ ᱠᱟᱛᱷᱟ? ᱮᱭᱟ ᱡᱤᱛᱨᱟᱹᱭ, ᱤᱧᱟᱹᱜ ᱢᱩᱨᱟᱹᱫ ᱛᱮ, ᱤᱧᱟᱹᱜ ᱫᱟᱲᱮ ᱛᱮ 10 ᱜᱚᱴᱟᱝ ᱤᱧ ᱵᱟᱹᱦᱩ ᱡᱚᱱ ᱫᱟᱲᱮᱭᱟᱜᱼᱟ᱾ ᱟᱫᱚ ᱟᱢᱟᱜ ᱫᱚ ᱪᱮᱫ ᱫᱟᱹᱞ ᱜᱟᱞᱟᱜ ᱠᱟᱱ ᱛᱟᱢᱟ ᱥᱮ ᱵᱟᱹᱴᱤ ᱵᱚᱠᱟ ᱦᱮᱲᱚᱜ ᱠᱟᱱ ᱛᱟᱢᱟ? ᱞᱩᱛᱩᱨ ᱵᱤᱫ ᱠᱟᱛᱮ ᱟᱸᱡᱚᱢ ᱢᱮ, ᱥᱮᱫᱟᱭ ᱨᱟᱡᱟ ᱠᱚ, ᱢᱚᱦᱟᱨᱟᱡᱟ ᱠᱚ ᱥᱟᱭ ᱥᱟᱭ ᱠᱚ ᱵᱟᱹᱦᱩ ᱡᱚᱝ ᱠᱟᱱ ᱛᱟᱦᱮᱸᱫ, ᱟᱨ ᱤᱧ ᱢᱟ ᱛᱚᱭᱟ ᱢᱤᱫᱴᱟᱝ ᱪᱷᱩᱴᱠᱤᱧ ᱟᱹᱜᱩ ᱟᱠᱟᱫᱮᱭᱟ, ᱚᱱᱟ ᱛᱮᱫᱚ ᱪᱮᱫ ᱪᱤᱠᱟᱹᱣ ᱟᱠᱟᱱᱟ ᱟᱫᱚ? ᱦᱮᱸ, ᱪᱤᱠᱟᱹᱭᱮᱱᱟ? ᱮ, ᱟᱢ ᱫᱚ ᱟᱹᱰᱤ ᱵᱟᱹᱲᱤᱡ ᱮᱢ ᱠᱟᱹᱢᱤ ᱟᱠᱟᱫᱮᱭᱟ᱾ ᱟᱸᱡᱚᱢ ᱤᱫᱤ ᱢᱮ ᱨᱟᱡᱟ ᱢᱚᱦᱟᱨᱟᱡᱟ ᱠᱚᱣᱟᱜ ᱠᱟᱛᱷᱟ, ᱥᱟᱛ ᱨᱟᱱᱤ ᱠᱚᱣᱟᱜ ᱠᱟᱛᱷᱟ, ᱱᱤᱛᱚᱜ ᱨᱮᱦᱚᱸ ᱵᱟᱢ ᱵᱩᱡᱷᱟᱹᱣ ᱫᱟᱲᱮᱭᱟᱫᱮᱭᱟ᱾ ᱫᱤᱥᱚᱢ ᱫᱩᱱᱤᱭᱟᱹ ᱡᱮᱜᱮᱛ ᱡᱟᱠᱟᱛ ᱨᱮ ᱨᱟᱡᱽᱛᱚᱱᱛᱨᱚ ᱨᱟᱹᱯᱩᱫ ᱪᱷᱟᱠᱟ ᱪᱷᱩᱱ ᱠᱟᱛᱮ ᱜᱚᱱᱚᱛᱚᱱᱛᱨᱚ ᱨᱮ ᱟᱹᱨᱩ ᱯᱷᱮᱨᱟᱣ ᱟᱠᱟᱱᱟ ᱢᱮᱱᱛᱮ ᱱᱤᱛᱚᱜ ᱫᱚ ᱨᱟᱡᱟ ᱞᱤᱪᱟᱹᱲ ᱫᱚ ᱵᱟᱝ ᱪᱟᱞᱟᱜᱼᱟ᱾ ᱦᱚᱯᱚᱱ ᱢᱟᱹᱭ, ᱪᱚᱞᱚ, ᱪᱚᱞᱚ, ᱟᱫᱚ ᱚᱲᱟᱜ ᱛᱮᱵᱚᱱ ᱨᱩᱣᱟᱹᱲ ᱪᱟᱞᱟᱜᱼᱟ, ᱪᱚᱞᱚ᱾ ᱵᱟᱹᱧ ᱪᱟᱞᱟᱜᱼᱟ ᱫᱟᱫᱟ, ᱤᱧ ᱫᱚ ᱩᱱᱠᱩ ᱞᱮᱠᱟᱱ ᱜᱮᱭᱟᱱ ᱯᱟᱹᱯᱤᱭᱟ ᱥᱟᱶ ᱫᱚ ᱤᱧ ᱫᱚ ᱵᱟᱹᱧ ᱪᱟᱞᱟᱜᱼᱟ᱾ ᱱᱚᱣᱟ ᱨᱮᱱᱟᱜ ᱡᱚᱛᱷᱟᱛ ᱵᱤᱪᱟᱹᱨᱤᱧ ᱠᱷᱚᱡᱚᱜ ᱠᱟᱱᱟ᱾ ᱴᱷᱤᱠ ᱜᱮᱭᱟ ᱦᱚᱯᱚᱱ ᱢᱟᱹᱭ, ᱵᱤᱪᱟᱹᱨ ᱠᱷᱟᱱ ᱵᱤᱪᱟᱹᱨ ᱜᱮ᱾ ᱭᱟ, ᱟᱢ ᱦᱚᱸ ᱵᱟᱰᱟᱭ ᱫᱚᱦᱚ ᱠᱟᱜ ᱢᱮᱭᱟ, ᱱᱩᱭ ᱡᱤᱛᱨᱟᱹᱭ ᱫᱚ ᱦᱟᱹᱨᱩᱞᱚᱜ ᱵᱮᱜᱚᱨ ᱡᱤᱛᱠᱟᱹᱨᱚᱜ ᱜᱮᱭ ᱵᱟᱰᱟᱭᱟ, ᱡᱤᱛᱠᱟᱹᱨᱚᱜ ᱜᱮᱭ ᱵᱟᱰᱟᱭᱟ᱾ ᱪᱚᱞᱚ ᱦᱚᱯᱚᱱ ᱢᱟᱹᱭ, ᱪᱚᱞᱚ᱾ ᱵᱟᱨᱮ ᱵᱟᱨᱮ ᱡᱤᱛᱨᱟᱹᱭ, ᱮᱭᱟ, ᱤᱧ ᱫᱚ ᱵᱟᱢ ᱩᱨᱩᱢ ᱞᱤᱫᱤᱧᱟ ᱱᱤᱛ ᱦᱚᱸ ᱚᱠᱚᱭ? ᱮᱭᱟ, ᱤᱧ ᱫᱚ ᱦᱩᱭᱩᱜ ᱠᱟᱱᱟ ᱫᱟᱥᱚ ᱫᱚ ᱵᱟᱝᱟ, ᱫᱚᱥᱚᱢᱚᱛ ᱢᱟᱱᱰᱤ᱾ ᱮᱭᱟ, ᱤᱧᱟᱹᱜ ᱫᱚ ᱴᱟᱠᱟ ᱢᱮᱱᱟᱜ ᱟᱠᱟᱫ ᱛᱤᱧᱟᱹ, ᱴᱟᱠᱟ᱾ ᱵᱟᱝᱞᱟ ᱠᱟᱛᱷᱟ ᱛᱮᱠᱚ ᱞᱟᱹᱭᱟ, ᱮᱭ ᱯᱨᱤᱛᱷᱤᱵᱤ ᱴᱟᱠᱟᱨ ᱜᱳᱞᱟ᱾ ᱟᱪᱪᱷᱟ ᱛᱟᱞᱟᱵᱟ, ᱛᱮᱦᱮᱧ ᱫᱚ ᱱᱚᱰᱮ ᱪᱮᱫ ᱞᱟᱹᱜᱤᱫ ᱮᱢ ᱦᱚᱦᱚ ᱡᱟᱣᱨᱟ ᱠᱮᱫ ᱱᱚᱣᱟ ᱢᱟᱜᱽᱲᱤ ᱢᱟᱹᱡᱷᱤ ᱟᱠᱷᱲᱟ ᱨᱮ? ᱢᱟ ᱚᱱᱟ ᱜᱮ ᱩᱥᱟᱹᱨᱟ ᱞᱟᱹᱭ ᱥᱚᱫᱚᱨ ᱟᱞᱮ ᱢᱮ᱾ ᱟᱪᱪᱷᱟ ᱵᱟᱹᱦᱩ ᱜᱚ, ᱢᱟ ᱟᱹᱞᱤᱧ ᱴᱷᱮᱱ ᱢᱟᱵᱮᱱ ᱞᱟᱹᱭ ᱥᱚᱫᱚᱨ ᱟᱠᱟᱫ ᱜᱮ, ᱢᱟ ᱚᱱᱟᱜᱮ ᱱᱩᱠᱩ ᱫᱤᱥᱚᱢ ᱨᱮᱱ ᱢᱟᱹᱡᱷᱤ ᱢᱚᱬᱮ ᱦᱚᱲ ᱴᱷᱮᱱ ᱞᱟᱹᱭ ᱥᱚᱫᱚᱨ ᱟᱠᱚ ᱵᱮᱱ ᱵᱟᱹᱦᱩ ᱜᱚ᱾ ᱦᱳᱭ ᱛᱟᱞᱟᱵᱟ, ᱞᱟᱹᱭ ᱫᱟᱞᱤᱧ᱾ ᱥᱟᱱᱟᱢ ᱜᱮᱯᱮ ᱵᱟᱲᱟᱭᱟ ᱟᱵᱚᱣᱟᱜ ᱟᱹᱱ ᱟᱹᱨᱤ ᱞᱮᱠᱟᱛᱮ᱾ ᱥᱟᱸᱜᱮ ᱵᱟᱹᱨᱭᱟᱹᱛ ᱟᱛᱮ᱾ ᱟᱹᱞᱤᱧ ᱫᱚᱯᱮ ᱵᱟᱯᱞᱟ ᱟᱹᱜᱩ ᱟᱠᱟᱫ ᱞᱤᱧᱟ ᱰᱷᱟᱠ ᱴᱟᱢᱟᱠ ᱥᱟᱸᱜᱮ ᱵᱟᱹᱨᱭᱟᱹᱛ ᱟᱛᱮ᱾ ᱢᱤᱫ ᱥᱮᱨᱢᱟ ᱫᱤᱱ ᱱᱟᱯᱟᱭ ᱜᱮᱞᱤᱧ ᱛᱟᱦᱮᱸ ᱠᱟᱱᱟ᱾ ᱚᱱᱟ ᱠᱚ ᱜᱤᱫᱽᱨᱟᱹ ᱪᱟᱸᱫᱚ ᱥᱩᱦᱟᱜ ᱛᱮ ᱦᱮᱢ ᱦᱚᱵᱚᱨ ᱨᱮ ᱥᱚᱱᱟ ᱵᱮᱴᱟᱭ ᱮᱢᱟᱜ ᱞᱤᱧᱟᱹ᱾ ᱚᱱᱟ ᱯᱮ ᱪᱟᱸᱫᱚ ᱜᱟᱱ ᱛᱟᱭᱱᱚᱢ ᱱᱟᱯᱟᱭ ᱜᱮᱞᱤᱧ ᱛᱟᱦᱮᱸ ᱠᱟᱱᱟ᱾ ᱟᱨ ᱚᱱᱟ ᱛᱟᱭᱱᱚᱢ ᱛᱮ ᱪᱟᱹᱠᱨᱤᱭ ᱧᱟᱢ ᱠᱮᱫᱟ᱾ ᱫᱤᱱ ᱯᱟᱨᱚᱢᱮᱱᱟ, ᱵᱚᱪᱷᱚᱨ ᱯᱟᱨᱚᱢᱮᱱᱟ᱾ ᱡᱟᱦᱟᱸ ᱛᱤᱥ ᱠᱚᱨᱮ ᱦᱤᱡᱩᱜᱼᱟ, ᱢᱤᱫ ᱫᱤᱱᱮ ᱛᱟᱦᱮᱱᱟ᱾ ᱟᱫᱚ ᱟᱹᱞᱤᱧ ᱦᱚᱸ ᱪᱟᱞᱟᱜ ᱞᱤᱧ ᱢᱮᱱ ᱞᱮᱠᱷᱟᱱ ᱠᱷᱟᱹᱞᱤ ᱢᱮᱱᱟᱭ, "ᱠᱣᱟᱴᱟᱨ ᱜᱮ ᱵᱟᱹᱧ ᱧᱟᱢ ᱟᱠᱟᱫᱟ᱾" ᱱᱩᱭ ᱛᱚ ᱥᱟᱢᱟᱝ ᱨᱮᱜᱮ ᱦᱚᱧᱦᱟᱨᱤᱧ ᱢᱮᱱᱟᱭᱟ, ᱢᱟᱥᱮ ᱠᱩᱞᱤᱭᱮ ᱯᱮ ᱥᱟᱹᱨᱤ ᱥᱮ ᱮᱲᱮ? ᱟᱪᱪᱷᱟ, ᱞᱟᱹᱭ ᱢᱮ ᱢᱟᱹᱡᱷᱤ ᱵᱟᱵᱟ᱾ ᱪᱮᱫ ᱤᱧ ᱞᱟᱹᱭᱟ ᱢᱚᱬᱮ ᱦᱚᱲ ᱠᱚ, ᱛᱮᱦᱮᱧ ᱵᱟᱹᱦᱩ ᱜᱤᱫᱽᱨᱟᱹ ᱡᱟᱦᱟᱸ ᱠᱚ ᱠᱟᱛᱷᱟᱭ ᱞᱟᱹᱭᱮᱜᱼᱟ, ᱚᱱᱟ ᱫᱚ ᱥᱟᱱᱟᱢ ᱥᱟᱹᱨᱤ ᱜᱮᱭᱟ, ᱥᱟᱱᱟᱢ ᱜᱮ ᱥᱟᱹᱨᱤ ᱜᱮᱭᱟ᱾ ᱵᱟᱹᱦᱩ ᱜᱚ, ᱞᱟᱹᱭ ᱛᱮᱱᱟᱜ ᱪᱟᱵᱟᱭᱮᱱ ᱛᱟᱵᱤᱱᱟ ᱥᱮ ᱟᱨᱦᱚᱸ ᱟᱨ ᱠᱟᱹᱴᱤᱡ ᱢᱮᱱᱟᱜ ᱜᱮᱭᱟ? ᱟᱨ ᱠᱟᱹᱴᱤᱡ ᱢᱮᱱᱟᱜ ᱟᱠᱟᱫ ᱛᱟᱹᱞᱤᱧᱟ᱾ ᱚᱱᱠᱟ ᱜᱮ ᱱᱤᱭᱟᱹ ᱵᱟᱨ ᱫᱚ ᱛᱩᱨᱩᱭ ᱪᱟᱸᱫᱚ ᱛᱟᱭᱱᱚᱢ ᱚᱲᱟᱜ ᱮ ᱦᱮᱡ ᱮᱱᱟ ᱟᱨ ᱮ ᱞᱟᱹᱭ ᱠᱮᱫᱟ, "ᱮᱭᱟᱭ ᱢᱟᱦᱟ ᱪᱷᱩᱴᱤ ᱦᱟᱛᱟᱣ ᱠᱟᱛᱮᱧ ᱦᱮᱡ ᱟᱠᱟᱱᱟ᱾" ᱢᱤᱫ ᱜᱷᱟᱹᱲᱤᱡ ᱡᱤᱨᱟᱹᱣ ᱛᱟᱭᱱᱚᱢ ᱡᱟᱢᱛᱩᱲᱤ ᱵᱟᱡᱟᱨ ᱞᱟᱹᱭ ᱛᱮ ᱥᱮᱱ ᱮᱱᱟ᱾ ᱵᱟᱨ ᱯᱮ ᱢᱟᱦᱟ ᱢᱟᱲᱟᱝ ᱚᱲᱟᱜ ᱮ ᱦᱮᱡ ᱮᱱᱟ᱾ ᱟᱨ ᱚᱱᱟ ᱛᱟᱭᱱᱚᱢ ᱚᱱᱟ ᱛᱟᱭᱱᱚᱢ ᱫᱚ ᱪᱮᱫ ᱪᱤᱠᱟᱹᱭᱮᱱᱟ ᱵᱟᱹᱦᱩ ᱜᱚ? ᱚᱱᱟ ᱛᱟᱭᱱᱚᱢ ᱛᱟᱭᱱᱚᱢ ᱫᱚᱭ ᱢᱮᱱ ᱠᱮᱫᱟ, "ᱚᱯᱷᱤᱥ ᱠᱷᱚᱱ ᱮᱢᱟᱨᱡᱮᱱᱥᱤ ᱯᱷᱳᱱ ᱦᱮᱡ ᱟᱠᱟᱫᱤᱧᱟ, ᱛᱮᱦᱮᱧ ᱜᱮ ᱪᱟᱞᱟᱜ ᱞᱟᱜᱟᱣ ᱤᱧᱟᱹ᱾" ᱟᱨ ᱟᱹᱞᱤᱧ ᱞᱤᱧ ᱢᱮᱱ ᱠᱮᱫᱟ, "ᱵᱟᱝ, ᱤᱧ ᱦᱚᱸ ᱪᱟᱞᱟᱜ ᱤᱧ᱾ ᱛᱚᱵᱮ ᱠᱷᱟᱱ ᱡᱩᱫᱤ ᱟᱹᱞᱤᱧ ᱦᱚᱸᱞᱤᱧ ᱪᱟᱞᱟᱣ ᱛᱚᱨᱟᱜᱼᱟ᱾" ᱚᱱᱟᱜᱮ ᱦᱚᱧᱦᱟᱨᱤᱧ ᱦᱚᱸ ᱚᱱᱟ ᱠᱟᱛᱷᱟ ᱜᱮᱭ ᱞᱟᱹᱭ ᱠᱮᱫᱟ᱾ ᱟᱨ ᱨᱟᱹᱜᱤ ᱛᱮᱭ ᱢᱮᱱ ᱠᱮᱫᱟ, "ᱪᱮᱫ ᱨᱮᱱᱟᱜ ᱚᱵᱷᱟᱵᱚᱜ ᱠᱟᱱᱛᱮ? ᱟᱵᱚ ᱫᱚ ᱢᱟᱱᱰᱤ ᱠᱤᱥᱟᱹᱬ, ᱟᱱᱮ ᱫᱷᱟᱱᱮ ᱦᱩᱲᱩ ᱪᱟᱣᱞᱮ ᱥᱟᱶᱛᱮ ᱛᱚᱣᱟ ᱫᱟᱦᱮ ᱡᱚᱢ ᱠᱟᱛᱮ ᱟᱢ ᱫᱚ ᱛᱟᱦᱮᱱ ᱢᱮ᱾ ᱵᱟᱵᱟ ᱠᱚ, ᱛᱟᱦᱞᱮ ᱤᱧ ᱫᱚ ᱱᱚᱣᱟ ᱠᱚ ᱡᱚᱢ ᱞᱟᱹᱜᱤᱫ ᱯᱮ ᱟᱹᱜᱩ ᱟᱠᱟᱫᱤᱧᱟ?" ᱥᱩᱵᱷᱟ! ᱛᱚᱵᱮ ᱠᱷᱟᱱ ᱟᱯᱮᱭᱟᱜ ᱚᱠᱛᱚ ᱫᱚ ᱪᱟᱵᱟᱣ ᱠᱟᱱᱟ᱾ ᱟᱯᱮᱭᱟᱜ ᱚᱠᱛᱚ ᱫᱚ ᱪᱟᱵᱟᱣ ᱠᱟᱱᱟ᱾ ᱪᱮᱫ? ᱱᱩᱱᱟᱹᱜ ᱵᱮᱵᱟᱹᱲᱤᱡ ᱚᱯᱚᱢᱟᱱ, ᱱᱩᱱᱟᱹᱜ ᱵᱮᱵᱟᱹᱲᱤᱡ ᱠᱟᱛᱷᱟ, ᱱᱩᱱᱟᱹᱜ ᱵᱮᱵᱟᱹᱲᱤᱡ ᱡᱚᱦᱟᱨ᱾ ᱦᱮᱸᱫᱟᱭᱟ, ᱪᱮᱫ ᱞᱮᱠᱟ ᱱᱚᱣᱟ ᱫᱚᱢ ᱠᱟᱹᱢᱤ ᱠᱮᱫᱟᱭᱟ? ᱫᱟᱲᱮ ᱵᱟᱝ, ᱱᱚᱝᱠᱟ᱾ ᱮᱭ, ᱮᱭ ᱵᱟᱹᱵᱩ ᱠᱚ, ᱦᱟᱯᱮ ᱠᱟᱹᱴᱤᱡ ᱛᱷᱤᱨ ᱞᱮᱱ ᱛᱟᱵᱚᱱ ᱯᱮ᱾ ᱠᱟᱛᱷᱟ ᱟᱸᱡᱚᱢ ᱯᱮ᱾ ᱢᱟᱹᱡᱷᱤ ᱵᱟᱵᱟ, ᱱᱚᱣᱟ ᱫᱚ ᱛᱤᱱᱟᱹᱜ ᱥᱟᱹᱨᱤ ᱥᱮ ᱱᱟᱥᱮ? ᱟᱪᱪᱷᱟ, ᱱᱤᱛᱚᱜ ᱫᱚ ᱚᱱᱟᱜᱮ ᱫᱟᱥᱚ ᱵᱟᱹᱵᱩ ᱜᱮᱵᱚᱱ ᱠᱩᱞᱤ ᱞᱮᱜᱮ᱾ ᱢᱟ ᱞᱟᱹᱭ ᱥᱚᱫᱚᱨ ᱢᱮ, ᱛᱤᱱᱟᱹᱜ ᱥᱟᱹᱨᱤ ᱥᱮ ᱱᱟᱥᱮ? ᱦᱮᱸ, ᱦᱮᱸ, ᱢᱟᱱᱮ, ᱢᱟᱱᱮ᱾ ᱪᱮᱫ ᱮᱢ ᱢᱟᱱᱮ ᱢᱟᱱᱮᱜ ᱠᱟᱱᱟ ᱭᱟ? ᱞᱟᱡᱟᱣ ᱵᱟᱢ ᱵᱩᱡᱷᱟᱹᱣ ᱞᱮᱫᱟ? ᱮᱭ, ᱟᱢ ᱥᱤᱠᱠᱷᱤᱛᱚ ᱦᱚᱲ ᱦᱩᱭ ᱠᱟᱛᱮ ᱱᱚᱜᱼᱚ ᱱᱚᱝᱠᱟᱱ ᱠᱟᱹᱢᱤ ᱛᱟᱢ ᱢᱤᱫᱴᱟᱝ᱾ ᱟᱢ ᱠᱷᱟᱹᱛᱤᱨ ᱩᱠᱩᱨ ᱤᱧ ᱫᱤᱥᱚᱢ ᱦᱚᱲ ᱥᱟᱢᱟᱝ ᱨᱮ ᱱᱤᱛᱚᱜ ᱪᱮᱫ ᱞᱮᱠᱟᱧ ᱵᱩᱡᱷᱟᱹᱣᱮᱫᱼᱟ? ᱦᱮᱸ, ᱦᱮᱸ, ᱢᱟᱱᱮ, ᱫᱤᱥᱚᱢ ᱨᱮ ᱱᱚᱝᱠᱟ ᱢᱤᱫ ᱵᱟᱨ ᱠᱚ ᱵᱟᱹᱦᱩ ᱡᱚᱝ ᱠᱟᱱ ᱜᱮᱭᱟ ᱛᱚ, ᱚᱱᱟ ᱞᱮᱠᱟᱛᱮ᱾ ᱚᱱᱟ ᱞᱮᱠᱟᱛᱮ ᱮᱱᱦᱤᱞᱳᱜ ᱫᱚ ᱥᱤᱥᱴᱮᱢ ᱢᱤᱥᱴᱮᱢ ᱨᱮᱭᱟᱜ ᱠᱟᱛᱷᱟᱢ ᱞᱟᱹᱭ ᱟᱹᱫᱤᱧ ᱛᱟᱦᱮᱸᱫ᱾ ᱚᱱᱟ ᱫᱚ ᱚᱠᱟ ᱥᱮᱭᱟ ᱥᱟᱶᱛᱟ ᱨᱮᱭᱟᱜ ᱠᱟᱛᱷᱟᱢ ᱞᱟᱹᱭ ᱟᱹᱫᱤᱧᱟ ᱵᱟᱹᱵᱩ? ᱚᱠᱟ ᱥᱮᱭᱟ ᱥᱟᱶᱛᱟ ᱨᱮᱭᱟᱜ ᱠᱟᱛᱷᱟᱢ ᱞᱟᱹᱭ ᱟᱹᱫᱤᱧ ᱛᱟᱦᱮᱸᱫ? ᱤᱠᱟᱹ, ᱤᱠᱟᱹ, ᱤᱠᱟᱹ ᱢᱤᱭᱟᱹᱧ᱾ ᱟᱢ ᱠᱷᱟᱹᱛᱤᱨ ᱫᱤᱥᱚᱢ ᱦᱚᱲ ᱴᱷᱮᱱ ᱵᱚᱦᱚᱜ ᱛᱩᱞ ᱠᱟᱛᱮ ᱵᱟᱹᱧ ᱠᱟᱱ ᱜᱮᱭᱟ᱾ ᱦᱮᱸ᱾ ᱟᱢ ᱫᱚ ᱩᱱᱠᱩ ᱢᱚᱬᱮ ᱦᱚᱲ ᱠᱚ ᱤᱠᱟᱹ ᱢᱮᱭᱟ᱾ ᱤᱠᱟᱹ ᱫᱚ ᱤᱠᱟᱹ ᱜᱮ᱾ ᱦᱮᱸ, ᱢᱮᱱᱠᱷᱟᱱ ᱥᱟᱱᱟᱢ ᱞᱮᱠᱟᱱ ᱫᱤᱥ ᱦᱩᱫᱤᱥ ᱧᱟᱢ ᱠᱟᱛᱮᱫ ᱜᱮ ᱤᱠᱟᱹ᱾ ᱚᱱᱟᱛᱮ ᱤᱧᱟᱹᱜ ᱥᱟᱱᱟᱢ ᱠᱚᱴᱷᱮᱱ ᱤᱧᱟᱹᱜ ᱠᱩᱠᱞᱤ, ᱟᱨ ᱯᱟᱨᱜᱟᱱᱟ ᱵᱟᱵᱟ ᱦᱚᱸ ᱟᱵᱚ ᱥᱟᱢᱟᱝ ᱨᱮᱜᱮ ᱢᱮᱱᱟᱭᱟ᱾ ᱩᱱᱤ ᱫᱚ ᱥᱟᱶᱛᱟ ᱨᱮᱱᱟᱜ ᱮ ᱪᱟᱨᱪᱟᱣᱮᱜᱼᱟ᱾ ᱟᱹᱱ ᱟᱹᱨᱤ ᱨᱤᱦᱤᱲ ᱫᱚᱦᱚᱭ ᱞᱟᱹᱜᱤᱫ, ᱫᱷᱚᱨᱚᱢ ᱠᱚᱨᱚᱢ ᱞᱟᱹᱭ ᱞᱟᱠᱪᱟᱨ ᱡᱤᱭᱟᱹᱣ ᱫᱚᱦᱚᱭ ᱞᱟᱹᱜᱤᱫ ᱞᱟᱣᱲᱤᱭᱟᱹ ᱵᱚᱱ ᱛᱮᱭᱟᱨ ᱟᱠᱟᱫᱮᱭᱟ᱾ ᱚᱱᱟᱛᱮ ᱤᱧᱟᱹᱜ ᱢᱮᱱ ᱫᱚ, ᱜᱤᱫᱟᱹᱨ ᱵᱟᱹᱦᱩ ᱛᱟᱦᱮᱱ ᱛᱩᱞᱩᱡ ᱪᱷᱩᱴᱠᱤ ᱵᱟᱹᱦᱩ ᱡᱚᱝ ᱫᱚ ᱟᱹᱰᱤ ᱵᱟᱹᱲᱤᱡ ᱜᱮᱭᱟ᱾ ᱟᱨ ᱚᱱᱟᱛᱮ ᱤᱧ ᱦᱚᱸ ᱯᱟᱨᱜᱟᱱᱟ ᱵᱟᱵᱟ ᱴᱷᱮᱱ ᱛᱮᱦᱮᱧ ᱠᱩᱠᱞᱤᱧ ᱫᱚᱦᱚᱭᱮᱫ ᱠᱟᱱᱟ, ᱟᱵᱚᱣᱟᱜ ᱫᱷᱚᱨᱚᱢ ᱯᱩᱛᱷᱤ ᱡᱚᱢᱥᱤᱢ ᱵᱤᱱᱛᱤ ᱨᱮ ᱟᱵᱚ ᱱᱚᱣᱟ ᱠᱚ ᱚᱞ ᱢᱮᱱᱟᱜ ᱟᱠᱟᱫ, ᱯᱟᱨᱜᱟᱱᱟ ᱵᱟᱵᱟ? ᱟᱵᱚᱣᱟᱜ ᱡᱚᱢᱥᱤᱢ ᱵᱤᱱᱛᱤ ᱨᱮᱫᱚ ᱱᱚᱣᱟ ᱠᱚᱫᱚ ᱢᱟᱱᱟᱣ ᱵᱟᱛᱟᱣ ᱵᱟᱹᱱᱩᱜ ᱟᱠᱟᱫᱟ᱾ ᱱᱚᱣᱟ ᱠᱚᱫᱚ ᱥᱮᱫᱟᱭᱟᱜ ᱥᱤᱸᱦᱟᱹᱡᱟᱹᱨᱤ, ᱨᱟᱡᱽᱟᱹᱨᱤ ᱠᱟᱱᱟ, ᱡᱤᱛᱨᱟᱹᱭ ᱵᱟᱹᱵᱩ᱾ ᱱᱚᱣᱟ ᱫᱚ ᱨᱟᱡᱽᱟᱹᱨᱤ ᱠᱟᱱᱟ, ᱱᱚᱣᱟ ᱫᱚ ᱨᱟᱡᱽᱟᱹᱨᱤ ᱪᱟᱹᱞ ᱠᱟᱱᱟ᱾ ᱪᱮᱫᱟᱜ ᱛᱟᱦᱞᱮ ᱦᱚᱨ ᱵᱤᱨ ᱨᱮ ᱠᱚ ᱮᱨᱟᱜ ᱠᱟᱱᱟ? ᱤᱧ ᱫᱩᱧ ᱢᱮᱱᱫᱟ ᱱᱚᱣᱟ ᱜᱮ ᱵᱟᱹᱧ ᱛᱟᱦᱮᱱᱟ᱾ ᱵᱟᱝ ᱜᱚ, ᱵᱟᱝ᱾ ᱚᱱᱠᱟᱱ ᱠᱟᱛᱷᱟ ᱫᱚ ᱵᱟᱝ ᱠᱟᱱᱟ᱾ ᱥᱟᱶᱛᱟ ᱨᱮᱱ ᱫᱟᱹᱭ ᱢᱟᱹᱭ ᱵᱟᱹᱦᱩ ᱛᱟᱠᱚ ᱴᱷᱮᱱ ᱜᱮ ᱤᱠᱟᱹ ᱫᱚ ᱦᱟᱛᱟᱣ ᱢᱮ᱾ ᱢᱟ, ᱱᱚᱣᱟ ᱫᱚ ᱴᱷᱤᱠ ᱜᱮᱢ ᱞᱟᱹᱭ ᱟᱠᱟᱫᱟ ᱵᱟᱹᱵᱩ ᱮᱸᱜᱟᱛ᱾ ᱥᱟᱶᱛᱟ ᱨᱮᱱ ᱫᱟᱹᱭ, ᱢᱟᱹᱭ, ᱵᱟᱹᱦᱩ, ᱟᱭᱳ ᱛᱟᱠᱚ ᱥᱟᱱᱟᱢ ᱠᱚ ᱤᱧ ᱫᱚ ᱤᱠᱟᱹ ᱠᱟᱹᱧ ᱯᱮ᱾ ᱟᱨ ᱵᱚᱭᱦᱟ ᱠᱚ, ᱫᱟᱫᱟ ᱠᱚ, ᱤᱧ ᱞᱮᱠᱟ ᱵᱟᱹᱲᱤᱡ ᱫᱚ ᱟᱞᱚᱯᱮ ᱠᱟᱹᱢᱤᱭᱟ᱾ ᱵᱟᱹᱦᱩ ᱠᱚ, ᱵᱟᱝ ᱛᱟᱦᱮᱱ ᱠᱟᱛᱷᱟ ᱫᱚ ᱟᱞᱚᱵᱮᱱ ᱢᱮᱱᱟ, ᱪᱮᱫᱟᱜ ᱥᱮ ᱪᱷᱟᱹᱰᱣᱤ ᱠᱟᱛᱮ ᱛᱟᱦᱮᱸ ᱫᱚ ᱱᱚᱣᱟ ᱥᱟᱶᱛᱟ ᱨᱮ ᱠᱚᱞᱚᱝᱠᱚ᱾ ᱚᱱᱟᱛᱮ ᱟᱹᱞᱤᱧᱟᱜ ᱞᱟᱹᱭ ᱫᱚ, ᱱᱚᱣᱟ ᱥᱟᱶᱛᱟ ᱨᱮ ᱟᱵᱮᱱ ᱜᱮᱛᱚ ᱥᱟᱹᱨᱤ ᱵᱟᱹᱦᱩ ᱫᱚ᱾ ᱛᱟᱦᱞᱮ ᱵᱟᱵᱟ ᱠᱚ, ᱤᱧᱟᱹᱜ ᱫᱚ ᱪᱮᱫ ᱦᱩᱭᱩᱜᱼᱟ? ᱛᱟᱦᱞᱮ ᱵᱟᱵᱟ ᱠᱚ, ᱤᱧᱟᱹᱜ ᱫᱚ ᱟᱫᱚ ᱪᱮᱫ ᱦᱩᱭᱩᱜᱼᱟ? ᱡᱟᱦᱟᱸᱭ ᱥᱟᱶᱛᱟ ᱟᱹᱨᱤ ᱞᱮᱵᱮᱫ ᱞᱚᱴᱚᱢ ᱟᱠᱟᱫᱟ, ᱢᱟᱹᱡᱷᱤ ᱢᱟᱯᱟᱡᱤ ᱠᱚᱣᱟᱜ ᱢᱟᱱᱟᱣ ᱵᱟᱛᱟᱣ ᱵᱟᱹᱱᱩᱜ ᱟᱠᱟᱫ ᱛᱟᱭᱟ, ᱩᱱᱤ ᱫᱚ ᱵᱟᱹᱦᱩ ᱫᱚᱭ ᱵᱟᱝ ᱠᱟᱱᱟ, ᱩᱱᱤ ᱫᱚ ᱢᱤᱫᱴᱟᱝ ᱦᱮᱸᱫᱮ ᱠᱟᱞᱴᱤ ᱠᱟᱹᱦᱩ ᱠᱟᱱᱟᱭ᱾ ᱪᱚᱯᱚᱡᱟᱢ ᱡᱚᱡᱚ᱾ ᱮᱭ, ᱮᱭ ᱡᱚᱡᱚ, ᱪᱮᱫ ᱠᱚ ᱡᱟᱦᱟᱸ ᱢᱟᱱ ᱛᱟᱦᱟᱸ ᱫᱚᱢ ᱵᱚᱠᱟᱜ ᱠᱟᱱᱟ? ᱠᱟᱛᱷᱟ ᱠᱚ ᱟᱸᱡᱚᱢ ᱞᱮᱢ, ᱞᱟᱦᱟᱣᱟᱜ ᱫᱚ ᱞᱟᱦᱟ ᱜᱮ, ᱛᱟᱭᱚᱢᱟᱜ ᱫᱚ ᱛᱟᱭᱚᱢ ᱜᱮ᱾ ᱪᱮᱫᱟᱜ ᱥᱮ ᱟᱵᱚ ᱥᱟᱱᱛᱟᱲ ᱥᱚᱢᱟᱡᱽ ᱨᱮᱱᱟᱜ ᱢᱟᱨᱟᱝ ᱠᱚᱞᱚᱝᱠᱚ ᱰᱟᱹᱱ ᱰᱟᱹᱯᱟᱹᱱ ᱟᱸᱫᱷᱟ ᱯᱟᱹᱛᱭᱟᱹᱣ ᱛᱮᱵᱚᱱ ᱰᱷᱟᱱ ᱰᱷᱟᱱᱟᱣ ᱞᱮᱱ᱾ ᱵᱚᱭᱦᱟ ᱵᱚᱭᱦᱟ, ᱟᱛᱳ ᱨᱮ ᱥᱟᱱᱟᱢ ᱦᱚᱲ ᱠᱚ ᱢᱟᱯᱟᱜ ᱜᱚᱯᱚᱡ, ᱥᱩᱞᱩᱠ ᱥᱟᱹᱜᱟᱹᱭ ᱛᱚᱯᱟᱜ ᱠᱟᱛᱮ ᱫᱤᱥᱚᱢ ᱫᱤᱥᱚᱢ ᱱᱟᱢᱟᱞ ᱠᱟᱪᱷᱟᱲ ᱛᱮᱵᱚᱱ ᱪᱷᱤᱛᱤᱨ ᱵᱤᱛᱤᱨ ᱞᱮᱱᱟ᱾ ᱚᱱᱠᱟᱱ ᱢᱩᱦᱤᱢ ᱫᱚᱥᱟ ᱠᱷᱚᱱ ᱨᱟᱲᱟ ᱫᱩᱜ ᱞᱟᱹᱜᱤᱫ 1984 ᱥᱟᱞ ᱨᱮ ᱠᱚᱵᱤ ᱥᱟᱨᱚᱫᱟ ᱯᱨᱚᱥᱟᱫᱽ ᱠᱤᱥᱠᱩᱣᱟᱜ ᱟᱹᱭᱩᱨ ᱥᱩᱛᱩᱜ ᱛᱮ ᱚᱱᱟ ᱠᱚ ᱛᱮᱦᱮᱧ ᱥᱩᱫᱷᱟᱹᱨ ᱥᱩᱥᱟᱹᱨ ᱟᱠᱟᱱᱟ᱾ ᱚᱱᱟᱛᱮ ᱢᱮᱱᱫᱚ ᱟᱵᱚ ᱦᱚᱸ ᱥᱟᱱᱟᱢ ᱠᱚ ᱡᱩᱢᱤᱫ ᱠᱟᱛᱮ ᱚᱱᱠᱟᱱ ᱥᱤᱭᱟᱹᱡᱟᱹᱨᱤ ᱠᱚ ᱵᱤᱨᱩᱫᱽ ᱨᱮ ᱟᱵᱚ ᱦᱚᱸ ᱞᱟᱲᱟᱣᱟᱱ ᱛᱮᱭᱟᱨ ᱞᱟᱹᱜᱩ ᱵᱚᱱᱟ᱾ ᱚᱱᱟ ᱛᱮᱜᱮ ᱛᱚ ᱚᱱᱚᱞᱤᱭᱟᱹᱭ ᱢᱮᱢᱮᱱ ᱠᱟᱱᱟ᱾ ᱪᱮᱫ ᱮ ᱢᱮᱢᱮᱱ ᱠᱟᱱᱟ ᱯᱟᱨᱜᱟᱱᱟ ᱵᱟᱵᱟ? ᱢᱮᱢᱮᱱ ᱠᱟᱱᱟᱭ ᱡᱚᱡᱚ ᱵᱟᱹᱵᱩ, ᱥᱮᱫᱟᱭ ᱢᱟᱨᱮ ᱦᱟᱯᱲᱟᱢ ᱠᱚ ᱛᱟᱜ ᱠᱟᱛᱷᱟ ᱞᱮᱠᱟᱛᱮ, ᱫᱮᱥ ᱪᱚᱝ ᱟᱹᱪᱩᱨᱮᱱ ᱡᱟ ᱜᱚᱸᱥᱟᱭ ᱛᱩᱫᱮ ᱫᱚᱭ ᱨᱟᱜᱮ ᱠᱟᱱ, ᱫᱤᱥᱚᱢ ᱪᱚᱝ ᱵᱤᱦᱩᱨᱮᱱ ᱡᱟ ᱜᱚᱸᱥᱟᱭ ᱜᱩᱛᱨᱩᱫ ᱫᱚᱭ ᱥᱟᱦᱮᱫᱟ᱾ ᱟᱹᱪᱩᱨ ᱵᱤᱦᱩᱨ ᱛᱮᱜᱮ ᱥᱟᱱᱟᱢᱟᱜ ᱜᱮ ᱟᱹᱨᱩ ᱯᱷᱮᱨᱟ, ᱞᱟᱲᱟᱣᱟᱱ ᱛᱮᱜᱮ ᱡᱟᱹᱛᱤ ᱫᱷᱚᱨᱚᱢ, ᱟᱹᱱ ᱟᱹᱨᱤ, ᱞᱟᱹᱭ ᱞᱟᱠᱪᱟᱨ ᱛᱚᱨᱟ᱾ ᱮᱦᱳ ᱠᱷᱮᱨᱣᱟᱞ, ᱫᱮᱥᱮ ᱫᱮᱵᱚᱱ ᱡᱩᱢᱤᱫᱚᱜᱼᱟ ᱩᱥᱟᱹᱨᱟ, ᱥᱟᱶᱛᱟ ᱫᱮᱵᱚᱱ ᱥᱩᱥᱟᱹᱨᱟ᱾ ᱥᱟᱶᱛᱟ ᱫᱮᱵᱚᱱ ᱥᱩᱥᱟᱹᱨᱟ᱾